ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱚᱣᱟ ᱫᱚ ᱥᱴᱟᱨ ᱥᱳ ᱦᱚᱸ ᱵᱟᱝ ᱠᱟᱱᱟ, ᱥᱮ ᱚᱱᱞᱟᱭᱤᱱ ᱴᱚᱠ ᱥᱳ ᱦᱚᱸ ᱵᱟᱝ ᱠᱟᱱᱟ᱾ ᱱᱚᱣᱟ ᱫᱚ ᱢᱤᱫᱴᱟᱝ ᱱᱚᱝᱠᱟᱱ ᱜᱟᱯᱟᱞᱢᱟᱨᱟᱣ ᱠᱟᱱᱟ, ᱚᱲᱟᱜ ᱦᱚᱲ ᱵᱷᱤᱛᱤᱨ ᱨᱮ, ᱟᱯᱱᱟᱨ ᱵᱷᱤᱛᱤᱨ ᱨᱮ, ᱡᱟᱦᱟᱸ ᱫᱚ ᱢᱚᱱᱮ ᱠᱮᱜᱼᱟ ᱞᱤᱧ ᱟᱯᱮ ᱠᱚ ᱵᱟᱰᱟᱭ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱫᱚ ᱱᱚᱣᱟ ᱜᱟᱞᱢᱟᱨᱟᱣ ᱨᱮ ᱥᱟᱶ ᱨᱮ ᱛᱟᱦᱮᱱ ᱠᱟᱱᱟᱭ ᱤᱧᱤᱡ ᱵᱚᱠᱚᱧ ᱜᱮ ᱨᱤᱢᱤᱞ ᱥᱚᱨᱮᱱ᱾ ᱫᱮᱞᱟᱝ ᱛᱚᱵᱮ ᱵᱚᱱ ᱮᱛᱚᱦᱚᱵ ᱞᱮᱜᱮ᱾ ᱡᱚᱦᱟᱨ ᱜᱮ᱾ ᱡᱚᱦᱟᱨ ᱜᱮ᱾ ᱛᱚ ᱡᱟᱦᱟᱸᱭ ᱵᱚᱭᱦᱟ ᱢᱤᱥᱤ ᱠᱚ 2000 ᱥᱟᱞ ᱠᱷᱚᱱᱟᱜ 2010 ᱵᱷᱤᱛᱤᱨ ᱨᱮ ᱟᱵᱚ ᱥᱟᱱᱛᱟᱲᱤ ᱥᱮᱨᱮᱧ ᱫᱩᱱᱤᱭᱟᱹ ᱥᱟᱞᱟᱜ ᱡᱚᱯᱲᱟᱣ ᱯᱮ ᱛᱟᱦᱮᱸ ᱠᱟᱱᱟ, ᱩᱱᱠᱩ ᱞᱟᱹᱜᱤᱫ ᱫᱚ ᱩᱯᱨᱩᱢ ᱮᱢ ᱨᱮᱱᱟᱜ ᱞᱟᱹᱠᱛᱤ ᱵᱟᱝ ᱠᱟᱱᱟ᱾ ᱟᱨ ᱡᱟᱦᱟᱸᱭ ᱵᱚᱭᱦᱟ ᱢᱤᱥᱤ ᱠᱚ ᱚᱱᱟ ᱛᱟᱭᱚᱢ ᱨᱤᱱ ᱠᱟᱱᱟ ᱵᱚᱱ, ᱚᱱᱟ ᱫᱚᱧ ᱞᱟᱹᱭ ᱫᱚᱦᱚ ᱟᱵᱚᱱ ᱜᱮ᱾ ᱫᱚ ᱤᱧ ᱵᱚᱠᱚᱧ ᱟᱨ ᱟᱹᱞᱤᱧᱟᱜ ᱵᱷᱤᱛᱤᱨ ᱨᱮ ᱢᱤᱫᱴᱟᱝ ᱥᱤᱢᱤᱞᱟᱨᱤᱴᱤ ᱢᱮᱱᱟᱜᱼᱟ, ᱟᱹᱰᱤ ᱦᱚᱲ ᱜᱮ ᱵᱟᱵᱚᱱ ᱵᱟᱲᱟᱭᱟ ᱥᱮᱵᱚᱱ ᱵᱟᱲᱟᱭ ᱜᱮᱭᱟ᱾ ᱚᱱᱟ ᱫᱚ ᱦᱩᱭᱩᱜ ᱠᱟᱱᱟ, ᱟᱹᱞᱤᱧᱟᱜ ᱟᱲᱟᱝ ᱟᱹᱰᱤ ᱜᱟᱱ ᱜᱮ ᱢᱤᱫ ᱜᱮ ᱛᱟᱹᱞᱤᱧᱟ᱾ ᱛᱚ ᱚᱱᱟ ᱠᱷᱟᱹᱛᱤᱨ ᱛᱮ ᱟᱭᱢᱟ ᱦᱚᱲ ᱜᱮ ᱱᱚᱝᱠᱟ ᱯᱮ ᱢᱚᱱᱮ ᱟᱠᱟᱫ ᱜᱮ ᱛᱟᱵᱚᱱᱟ ᱡᱮ ᱚᱠᱟ ᱫᱚ ᱨᱤᱢᱤᱞ ᱥᱚᱨᱮᱱᱟᱜ ᱟᱲᱟᱝ ᱠᱟᱱᱟ ᱟᱨ ᱚᱠᱟ ᱫᱚ ᱥᱤᱝᱨᱟᱹᱭ ᱥᱚᱨᱮᱱᱟᱜ ᱟᱲᱟᱝ ᱠᱟᱱᱟ, ᱟᱹᱰᱤ ᱦᱚᱲ ᱜᱮ ᱵᱟᱵᱚᱱ ᱴᱷᱤᱠᱟᱹ ᱟᱠᱟᱫᱼᱟ᱾ ᱛᱚ ᱚᱱᱟ ᱵᱷᱤᱛᱤᱨ ᱨᱮ ᱵᱟᱨᱭᱟ ᱯᱮᱭᱟ ᱠᱟᱛᱷᱟ ᱠᱟᱹᱴᱤᱡ ᱤᱧ ᱞᱟᱹᱭᱟ᱾ ᱚᱱᱟ ᱫᱚ ᱡᱮᱞᱮᱠᱟ ᱮᱵᱷᱮᱱ ᱛᱟᱨᱟ ᱥᱟᱥᱟᱝ ᱯᱤᱭᱳ ᱪᱮᱬᱮ, ᱥᱩᱥᱚᱢᱟ ᱥᱟᱞᱟᱜ ᱛᱮ ᱢᱮᱞ ᱥᱤᱝᱜᱟᱨ ᱡᱟᱦᱟᱸᱭ ᱠᱟᱱᱟᱭ, ᱚᱱᱟ ᱫᱚ ᱵᱚᱠᱚᱧᱟᱜ ᱟᱲᱟᱝ ᱠᱟᱱ ᱜᱮᱭᱟ᱾ ᱪᱤᱨᱜᱟᱹᱞ ᱪᱤᱨᱜᱟᱹᱞ ᱡᱟᱦᱟᱸ ᱥᱮᱨᱮᱧ, ᱚᱱᱟ ᱦᱚᱸ ᱵᱚᱠᱚᱧᱟᱜ ᱟᱲᱟᱝ ᱠᱟᱱ ᱜᱮᱭᱟ᱾ ᱟᱨ ᱩᱭᱦᱟᱹᱨ ᱫᱚᱦᱚ ᱠᱟᱹᱧ ᱢᱮ ᱜᱟᱛᱮ ᱟᱞᱚᱢ ᱦᱤᱲᱤᱧᱟ, ᱱᱚᱝᱠᱟ ᱜᱮ ᱟᱭᱢᱟ ᱥᱮᱨᱮᱧ ᱢᱮᱱᱟᱜᱼᱟ ᱡᱟᱦᱟᱸ ᱫᱚ ᱵᱚᱠᱚᱧᱮ ᱥᱮᱨᱮᱧ ᱟᱠᱟᱫᱼᱟ ᱟᱨ ᱚᱱᱟ ᱫᱚ ᱟᱹᱰᱤ ᱦᱚᱲ ᱜᱮᱠᱚ ᱵᱟᱰᱟᱭᱟ, ᱚᱱᱟ ᱫᱚ ᱤᱧᱟᱹᱜ ᱠᱟᱱᱟ᱾ ᱛᱚ ᱦᱳᱭ, ᱚᱱᱟᱨᱮ ᱢᱤᱭᱩᱡᱤᱠ ᱠᱚᱫᱚ ᱤᱧ ᱜᱤᱧ ᱵᱮᱱᱟᱣ ᱟᱠᱟᱫᱼᱟ ᱟᱨ ᱟᱲᱟᱝ ᱫᱚ ᱵᱚᱠᱚᱧᱟᱜ ᱠᱟᱱᱟ᱾ ᱛᱚ ᱚᱱᱟᱜᱮ, ᱚᱱᱟ ᱦᱚᱸ ᱢᱤᱫᱴᱟᱝ ᱟᱯᱮ ᱴᱷᱮᱱ ᱥᱚᱫᱚᱨ ᱨᱮᱱᱟᱜ ᱞᱟᱹᱠᱛᱤ ᱠᱟᱱᱟ, ᱥᱮ ᱟᱯᱮ ᱦᱚᱸ ᱱᱚᱣᱟ ᱯᱮ ᱟᱭ ᱩᱢᱟᱹᱱᱮᱫ ᱜᱮᱭᱟ, ᱩᱱᱟᱹᱜ ᱱᱟᱯᱟᱭ ᱥᱮᱨᱮᱧ ᱞᱟᱭᱤᱱ ᱨᱮ ᱟᱹᱞᱤᱧ ᱵᱟᱱᱟ ᱦᱚᱲ ᱛᱟᱦᱮᱱ ᱛᱩᱞᱩᱡ ᱴᱟᱴᱠᱟ ᱜᱮ ᱥᱮᱨᱮᱧ ᱫᱩᱱᱤᱭᱟᱹ ᱠᱷᱚᱱᱟᱜ ᱮ ᱥᱟᱦᱟᱭᱮᱱᱟ, ᱚᱱᱟ ᱠᱚᱜᱮ ᱵᱚᱱ ᱜᱟᱞᱢᱟᱨᱟᱣᱟ ᱱᱟᱦᱟᱜ ᱛᱮᱦᱮᱧ᱾ ᱟᱨ ᱚᱱᱟ ᱥᱟᱶᱛᱮ ᱛᱮᱦᱮᱧᱟᱜ ᱜᱟᱞᱢᱟᱨᱟᱣ ᱨᱮ ᱱᱚᱣᱟ ᱠᱷᱟᱹᱛᱤᱨ ᱟᱯᱮ ᱴᱷᱮᱱ ᱦᱤᱡᱩᱜ ᱞᱟᱹᱠᱛᱤ ᱢᱚᱱᱮ ᱦᱩᱭᱱᱟ, ᱡᱟᱦᱟᱸ ᱫᱚ 2018 ᱨᱮᱱᱟᱜ WBCS exam ᱨᱮ ᱮᱠᱡᱤᱠᱤᱭᱩᱴᱤᱵᱷ ᱨᱮᱝᱠ ᱨᱮ ᱥᱤᱞᱮᱠᱴ ᱟᱠᱟᱱᱟᱭ᱾ ᱟᱫᱚ ᱛᱚ ᱚᱱᱟ ᱠᱚ ᱤᱫᱤ ᱠᱟᱛᱮ ᱜᱮ ᱜᱟᱞᱚᱪ, ᱪᱤᱠᱟᱹᱛᱮ ᱱᱚᱣᱟ ᱥᱮᱨᱮᱧ ᱫᱩᱱᱤᱭᱟᱹ ᱠᱷᱚᱱᱟᱜ ᱠᱚᱱᱵᱷᱟᱨᱴ ᱠᱟᱛᱮ ᱱᱚᱣᱟ ᱨᱮ ᱦᱮᱡ ᱠᱟᱛᱮ ᱛᱮᱦᱮᱧ ᱱᱩᱱᱟᱹᱜ ᱥᱟᱠᱥᱮᱥ, ᱚᱱᱟ ᱠᱚᱜᱮ ᱵᱚᱱ ᱜᱟᱞᱢᱟᱨᱟᱣᱟ᱾ ᱟᱫᱚ ᱯᱩᱭᱞᱩ ᱠᱩᱠᱞᱤ ᱞᱮᱠᱟᱛᱮ ᱱᱚᱣᱟ ᱜᱮᱧ ᱫᱚᱦᱚ ᱠᱮᱜᱼᱟ ᱡᱮ ᱚᱱᱮ ᱡᱮ ᱥᱮᱫᱟᱭ ᱥᱮ ᱯᱟᱹᱦᱤᱞ ᱥᱮ ᱢᱟᱲᱟᱝ 2000 ᱠᱷᱚᱱᱟᱜ 2010 ᱵᱷᱤᱛᱤᱨ ᱨᱮ ᱡᱟᱦᱟᱸ ᱥᱮᱨᱮᱧ ᱫᱩᱱᱤᱭᱟᱹ ᱥᱟᱞᱟᱜ ᱡᱚᱯᱲᱟᱣ ᱛᱟᱦᱮᱸ ᱠᱟᱱ ᱨᱮ ᱠᱚᱢ ᱥᱚᱢᱚᱭ ᱨᱮ ᱟᱭᱢᱟ ᱚᱰᱤᱭᱮᱱᱥ ᱥᱮ ᱟᱭᱢᱟ ᱥᱮᱨᱮᱧ ᱨᱩᱥᱤᱠᱟ ᱠᱚ ᱡᱟᱦᱟᱸᱭ ᱫᱚ ᱟᱢ ᱯᱷᱚᱞᱳ ᱨᱮᱠᱚ ᱛᱟᱦᱮᱸ ᱠᱟᱱᱟ ᱥᱮ ᱟᱢᱨᱤᱱ ᱯᱷᱮᱱ ᱠᱚ ᱛᱟᱦᱮᱸ ᱠᱟᱱᱟ, ᱟᱫᱚ ᱩᱱᱠᱩ ᱡᱟᱹᱱᱤᱡ ᱠᱷᱟᱱ ᱱᱤᱛ ᱫᱷᱟᱹᱵᱤᱡ ᱟᱠᱚ ᱴᱷᱮᱱ ᱛᱮᱞᱟ ᱵᱟᱹᱱᱩᱜ ᱟᱱᱟ, ᱴᱟᱴᱠᱟ ᱜᱮ ᱚᱠᱟᱭᱮᱱᱟᱭ, ᱨᱤᱢᱤᱞ ᱥᱚᱨᱮᱱ ᱚᱠᱟᱭᱮᱱᱟ, ᱩᱱᱤᱭᱟᱜ ᱥᱮᱨᱮᱧ ᱪᱮᱫᱟᱜ ᱵᱟᱝ ᱩᱰᱩᱠᱚᱜ ᱠᱟᱱᱟ ᱢᱟᱨᱠᱮᱴ ᱨᱮ, ᱛᱟᱦᱞᱮ ᱩᱱᱤ ᱫᱚ ᱪᱮᱫ ᱠᱟᱨᱚᱱ ᱛᱮ ᱩᱱᱤ ᱱᱚᱣᱟᱭ ᱚᱯᱷ ᱠᱮᱜᱼᱟ, ᱪᱮᱫ ᱪᱤᱠᱟᱹᱭᱮᱱᱟ, ᱚᱱᱟ ᱩᱱᱠᱩ ᱴᱷᱮᱱ ᱠᱞᱤᱭᱟᱨ ᱵᱟᱹᱱᱩᱜ ᱟᱹᱱᱤᱡ᱾ ᱛᱚ ᱩᱱᱠᱩ ᱯᱷᱮᱱ ᱠᱚ ᱞᱟᱹᱜᱤᱫ ᱥᱮ ᱩᱱᱠᱩ ᱚᱰᱤᱭᱮᱱᱥ ᱠᱚ ᱞᱟᱹᱜᱤᱫ ᱵᱟᱨ ᱯᱮ ᱠᱟᱛᱷᱟ ᱥᱚᱫᱚᱨ ᱛᱟᱵᱚᱱ ᱢᱮ᱾ ᱦᱳᱭ, ᱟᱫᱚ ᱥᱟᱱᱟᱢ ᱠᱷᱚᱱ ᱞᱟᱦᱟᱨᱮ ᱡᱚᱛᱚ ᱦᱚᱲ ᱴᱷᱮᱱ ᱜᱮ ᱠᱟᱹᱴᱤᱡ ᱤᱠᱟᱹᱧ ᱠᱷᱚᱡᱚᱜᱼᱟ, ᱡᱮᱦᱮᱛᱩ ᱢᱤᱫᱴᱮᱱ ᱥᱚᱢᱚᱭ ᱛᱟᱦᱮᱸ ᱞᱮᱱᱟ ᱟᱯᱮ ᱠᱚᱧ ᱮᱱᱴᱟᱨᱴᱮᱱᱢᱮᱱᱴ ᱯᱮ ᱛᱟᱦᱮᱸᱫ, ᱛᱚ ᱦᱚᱴᱟᱛ ᱜᱮ ᱥᱟᱰᱮᱱᱞᱤ ᱚᱠᱚᱭ ᱦᱚᱸ ᱵᱟᱝ ᱵᱟᱲᱟᱭ ᱦᱚᱪᱚ ᱠᱟᱛᱮ, ᱡᱮᱦᱮᱛᱩ ᱥᱳᱥᱟᱞ ᱢᱤᱰᱤᱭᱟ ᱩᱱᱟᱹᱜ ᱵᱟᱝ ᱛᱟᱦᱮᱸ ᱞᱮᱱᱟ ᱩᱱ ᱥᱚᱢᱚᱭ, ᱰᱟᱭᱨᱮᱠᱴ ᱢᱟᱱᱮ ᱥᱤᱱᱟᱨᱤᱭᱳ ᱠᱷᱚᱱ ᱜᱤᱧ ᱟᱣᱩᱴ ᱩᱛᱟᱹᱨ ᱮᱱᱟ᱾ ᱛᱚ ᱟᱹᱰᱤ ᱜᱟᱱ ᱦᱚᱲᱟᱜ ᱠᱩᱠᱞᱤ ᱛᱟᱦᱮᱸ ᱞᱮᱱᱟ, ᱪᱮᱫᱟᱜ, ᱚᱠᱟᱭᱮᱱᱟᱭ? ᱛᱚ ᱚᱱᱟᱜᱮ ᱛᱮᱦᱮᱧ ᱵᱚᱱ ᱵᱟᱲᱟᱭ ᱧᱟᱢᱟ ᱦᱚᱭᱛᱳ ᱱᱟᱜ᱾ ᱡᱟᱠ ᱜᱮ, ᱟᱫᱚ ᱜᱷᱚᱴᱚᱱᱟ ᱦᱩᱭᱩᱜ ᱠᱟᱱᱟ, ᱟᱞᱮᱭᱟᱜ ᱯᱷᱮᱢᱤᱞᱤ ᱵᱮᱠᱜᱨᱟᱣᱩᱱᱰ ᱨᱮ ᱢᱮᱱ ᱡᱟᱦᱟᱸ ᱥᱮᱨᱮᱧ, ᱮᱱᱮᱡ, ᱠᱟᱞᱪᱟᱨ, ᱚᱱᱟ ᱠᱚᱫᱚ ᱯᱩᱨᱟᱹ ᱢᱟᱭᱟᱢ ᱨᱮᱜᱮ ᱦᱮᱱᱟᱜ ᱛᱟᱞᱮᱭᱟ᱾ ᱛᱚ ᱯᱷᱮᱢᱤᱞᱤ ᱨᱮᱱ ᱢᱮᱠᱥᱤᱢᱟᱢ ᱡᱷᱚᱛᱚ ᱢᱮᱢᱵᱟᱨ ᱜᱮ ᱚᱞᱢᱳᱥᱴ ᱠᱚᱢ ᱵᱮᱥᱤ ᱱᱚᱣᱟ ᱥᱟᱞᱟᱜ ᱟᱞᱮ ᱫᱚ ᱡᱚᱯᱲᱟᱣ ᱢᱮᱱᱟᱜ ᱞᱮᱭᱟ᱾ ᱛᱚ ᱩᱱ ᱥᱚᱢᱚᱭ ᱡᱟᱦᱟᱸ ᱯᱷᱮᱢᱤᱞᱤ ᱨᱮᱱᱟᱜ ᱥᱤᱪᱩᱭᱮᱥᱚᱱ ᱛᱟᱦᱮᱸ ᱞᱮᱱ ᱛᱟᱞᱮᱭᱟ, ᱚᱱᱟ ᱦᱤᱥᱟᱹᱵ ᱛᱮ ᱡᱚᱠᱷᱚᱱ ᱤᱧᱟᱹᱜ ᱢᱮᱪᱩᱨᱤᱴᱤ ᱦᱮᱡ ᱤᱫᱤᱭᱮᱱᱟ ᱵᱟᱹᱭ ᱵᱟᱹᱭᱛᱮ, ᱟᱫᱚᱧ ᱪᱤᱱᱛᱟᱹ ᱵᱟᱲᱟ ᱠᱮᱜᱼᱟ, ᱫᱟᱫᱟ ᱛᱟᱹᱞᱤᱧ ᱵᱟᱱᱟ ᱦᱚᱲ ᱜᱮ ᱢᱤᱫᱴᱟᱝ ᱯᱨᱚᱯᱷᱮᱥᱚᱱ ᱨᱮ ᱛᱟᱦᱮᱱ, ᱢᱟᱱᱮ ᱫᱚᱨᱭᱟ ᱛᱟᱞᱟᱨᱮ ᱢᱤᱫᱴᱟᱝ ᱞᱟᱹᱣᱠᱟᱹ ᱨᱮ ᱵᱟᱱᱟ ᱦᱚᱲᱮᱢ ᱫᱮᱡ ᱟᱠᱟᱱ ᱞᱮᱠᱟᱱ ᱥᱤᱪᱩᱭᱮᱥᱚᱱ ᱵᱮᱱᱟᱜ ᱠᱟᱱ ᱞᱮᱠᱟᱧ ᱵᱩᱡᱷᱟᱹᱣ ᱠᱮᱜᱼᱟ ᱩᱱ ᱥᱚᱢᱚᱭ᱾ ᱟᱫᱚ ᱡᱮᱦᱮᱛᱩ ᱢᱮᱪᱩᱨᱤᱴᱤ ᱦᱮᱡ ᱟᱠᱟᱱᱟ, ᱵᱩᱡᱷᱟᱹᱣ ᱤᱫᱤᱜ ᱠᱟᱱᱟ ᱥᱤᱪᱩᱭᱮᱥᱚᱱ, ᱟᱨ ᱛᱟᱪᱷᱟᱲᱟ ᱟᱵᱚᱣᱟᱜ ᱥᱟᱱᱛᱟᱲᱤ ᱤᱱᱰᱟᱥᱴᱨᱤ ᱨᱮ, ᱵᱤᱥᱮᱥ ᱠᱚᱨᱮ ᱱᱚᱣᱟ ᱯᱷᱤᱞᱢ ᱤᱱᱰᱟᱥᱴᱨᱤ ᱦᱩᱭᱮᱱ ᱵᱟ ᱢᱤᱭᱩᱡᱤᱠ ᱤᱱᱰᱟᱥᱴᱨᱤ ᱦᱩᱭᱮᱱ, ᱚᱱᱟᱨᱮ ᱩᱱ ᱥᱚᱢᱚᱭ ᱩᱱᱟᱹᱝ ᱡᱟᱹᱥᱛᱤ ᱱᱤᱛᱚᱜ ᱛᱤᱱᱟᱹᱝ ᱴᱟᱜ ᱱᱚᱣᱟ ᱠᱷᱚᱱ ᱢᱟᱱᱮ ᱥᱤᱠᱤᱭᱩᱨᱤᱴᱤ ᱵᱚᱱ ᱧᱟᱢᱮᱜᱼᱟ, ᱩᱱᱟᱹᱝ ᱫᱚ ᱵᱟᱝ ᱛᱟᱦᱮᱸ ᱠᱟᱱᱟ ᱩᱱ ᱥᱚᱢᱚᱭ ᱫᱚ᱾ ᱛᱚ ᱚᱱᱟ ᱠᱷᱟᱹᱛᱤᱨ ᱛᱮ ᱤᱧᱟᱹᱜ ᱪᱤᱱᱛᱟᱹ ᱵᱷᱟᱵᱽᱱᱟ ᱨᱮ ᱦᱮᱡ ᱞᱮᱱᱟ, ᱡᱮᱦᱮᱛᱩ ᱫᱟᱫᱟ ᱟᱹᱰᱤ ᱚᱞᱯᱚ ᱵᱚᱭᱮᱥ ᱠᱷᱚᱱ ᱜᱮ, ᱫᱟᱫᱟ ᱫᱚ ᱠᱷᱩᱵ ᱚᱞᱯᱚ ᱵᱚᱭᱮᱥ ᱠᱷᱚᱱ, ᱢᱟᱱᱮ ᱟᱡᱟᱜ ᱦᱚᱭᱛᱳ ᱩᱱ ᱥᱚᱢᱚᱭ ᱮᱨᱟᱣᱩᱱᱰ 16 ᱤᱭᱟᱨᱥ ᱞᱮᱠᱟ ᱮᱡᱽ ᱛᱟᱦᱮᱸ ᱞᱮᱱ ᱛᱟᱭᱟ, ᱤᱱᱟᱹ ᱠᱷᱚᱱ ᱜᱮ ᱩᱱᱤ ᱫᱚ ᱴᱳᱴᱟᱞᱤ ᱯᱨᱚᱯᱷᱮᱥᱚᱱ ᱨᱮ ᱱᱚᱣᱟ ᱨᱮ ᱵᱚᱞᱚ ᱟᱠᱟᱱᱟ᱾ ᱚᱱᱟ ᱯᱤᱪᱷᱚᱱ ᱨᱮ ᱟᱹᱰᱤᱜᱟᱱ ᱠᱟᱨᱚᱱ ᱛᱟᱦᱮᱸ ᱞᱮᱱᱟ, ᱡᱮ ᱰᱟᱭᱨᱮᱠᱴᱞᱤ ᱡᱮ ᱟᱡ ᱱᱤᱡᱮᱨᱟᱜ ᱥᱚᱠ ᱛᱮ ᱵᱚᱞᱚᱱᱟ ᱚᱱᱟ ᱦᱚᱸ ᱵᱟᱝ, ᱩᱱᱤᱭᱟᱜ ᱥᱴᱟᱰᱤ ᱦᱚᱸ ᱡᱚᱛᱷᱮᱥᱴᱚ, ᱥᱴᱩᱰᱮᱱᱴ ᱞᱟᱭᱤᱯᱷ ᱦᱚᱸ ᱠᱷᱩᱵ ᱜᱮ ᱵᱷᱟᱹᱜᱤ ᱥᱴᱩᱰᱮᱱᱴ ᱮ ᱛᱟᱦᱮᱸ ᱞᱮᱱᱟ᱾ ᱮᱱ ᱨᱮᱦᱚᱸ ᱯᱷᱮᱢᱤᱞᱤ ᱨᱮᱱᱟᱜ ᱢᱤᱫᱴᱟᱝ ᱥᱤᱪᱩᱭᱮᱥᱚᱱ ᱜᱮ ᱚᱱᱠᱟ ᱛᱟᱦᱮᱸ ᱞᱮᱱ ᱛᱟᱞᱮᱭᱟ, ᱟᱨ ᱟᱡᱟᱜ ᱦᱚᱸ ᱱᱚᱣᱟ ᱨᱮ ᱢᱤᱫᱴᱟᱝ ᱟᱞᱟᱫᱟ ᱠᱷᱚᱡᱽ ᱦᱚᱸ ᱛᱟᱦᱮᱸ ᱞᱮᱱᱟ, ᱟᱡᱟᱜ ᱫᱩᱯᱞᱟᱹᱲ ᱛᱟᱦᱮᱸ ᱞᱮᱱᱟ, ᱫᱩᱞᱟᱹᱲ ᱛᱟᱦᱮᱸ ᱞᱮᱱᱟ ᱱᱚᱣᱟ ᱪᱮᱛᱟᱱ ᱨᱮ᱾ ᱚᱱᱟ ᱠᱷᱟᱹᱛᱤᱨ ᱛᱮ ᱠᱷᱩᱵ ᱚᱞᱯᱚ ᱵᱚᱭᱮᱥ ᱨᱮᱜᱮ ᱱᱚᱣᱟ ᱯᱨᱚᱯᱷᱮᱥᱚᱱ ᱨᱮ ᱵᱚᱞᱚ ᱞᱮᱱᱟ, ᱮᱵᱚᱝ ᱥᱳᱨᱥ ᱚᱯᱷ ᱤᱱᱠᱟᱢ ᱦᱤᱥᱟᱹᱵ ᱛᱮ ᱵᱟᱵᱟ ᱫᱟᱫᱟ ᱵᱟᱱᱟ ᱦᱚᱲ ᱛᱮ ᱛᱤᱱᱟᱹᱜ ᱴᱩᱠᱩ ᱠᱤᱱ ᱫᱟᱲᱮᱭᱟᱜ ᱠᱟᱱ ᱛᱟᱦᱮᱸᱫ ᱠᱚᱨᱟᱣᱮᱫ ᱛᱟᱦᱮᱸᱫ ᱠᱤᱱ᱾ ᱛᱚ ᱤᱧ ᱩᱱ ᱥᱚᱢᱚᱭ ᱪᱤᱱᱛᱟᱹ ᱵᱷᱟᱵᱽᱱᱟ ᱠᱮᱜᱼᱟ ᱡᱮ ᱢᱤᱫᱴᱟᱝ ᱥᱤᱠᱤᱭᱩᱨᱤᱴᱤ ᱢᱤᱫᱴᱟᱝ ᱫᱚᱨᱠᱟᱨ ᱠᱟᱱᱟ, ᱡᱟᱦᱟᱸ ᱞᱮᱠᱟ ᱛᱮᱜᱮ ᱢᱟᱱᱮ ᱯᱷᱤᱱᱟᱱᱥᱤᱭᱟᱞ ᱥᱤᱠᱤᱭᱩᱨᱤᱴᱤ ᱪᱷᱟᱲᱟ ᱫᱚ ᱡᱟᱦᱟᱸ ᱛᱤᱱᱟᱹᱜ ᱵᱚᱱ ᱡᱟᱦᱟᱱᱟᱜ ᱵᱚᱱ ᱪᱟᱹᱭ ᱜᱮ, ᱯᱷᱤᱱᱟᱱᱥᱤᱭᱟᱞ ᱥᱤᱠᱤᱭᱩᱨᱤᱴᱤ ᱡᱩᱫᱤ ᱵᱟᱝ ᱛᱟᱦᱮᱱᱟ ᱛᱟᱦᱚᱞᱮ ᱠᱟᱹᱴᱤᱡ ᱢᱩᱥᱠᱤᱞ ᱧᱚᱜᱚᱜᱼᱟ᱾ ᱵᱤᱥᱮᱥ ᱠᱚᱨᱮ ᱱᱚᱣᱟ ᱡᱟᱦᱟᱸ ᱴᱟᱣᱩᱱᱥᱤᱯ ᱠᱚᱨᱮ ᱵᱚᱱ ᱛᱟᱦᱮᱱᱟ, ᱡᱮᱢᱚᱱ ᱱᱚᱣᱟ ᱠᱚᱞᱞᱟᱱᱤ ᱞᱮᱠᱟᱱ ᱡᱟᱭᱜᱟ ᱨᱮᱫᱚ ᱟᱹᱰᱤ ᱜᱮ ᱢᱩᱥᱠᱤᱞᱚᱜᱼᱟ᱾ ᱟᱫᱚ ᱩᱱ ᱥᱚᱢᱚᱭ ᱤᱧᱟᱹᱜ ᱵᱚᱦᱚᱜ ᱨᱮ ᱦᱮᱡ ᱞᱮᱱᱟ ᱡᱮ ᱢᱤᱫᱴᱟᱝ ᱯᱨᱚᱯᱷᱮᱥᱚᱱ ᱨᱮ ᱵᱟᱝ ᱛᱟᱦᱮᱸ ᱠᱟᱛᱮ ᱡᱟᱦᱟᱸ ᱞᱮᱠᱟᱛᱮ ᱢᱤᱫᱴᱟᱝ ᱦᱚᱯᱚᱱ ᱥᱟᱺᱦᱤᱡ ᱪᱟᱹᱠᱨᱤ ᱨᱮᱦᱚᱸ ᱡᱩᱫᱤ ᱡᱟᱦᱟᱸ ᱞᱮᱠᱟᱛᱮ ᱡᱚᱜᱟᱲ ᱜᱟᱱᱚᱜᱼᱟ, ᱛᱟᱦᱚᱞᱮ ᱠᱷᱟᱱ ᱠᱷᱩᱵ ᱵᱷᱟᱹᱜᱤᱜᱼᱟ᱾ ᱟᱫᱚ ᱚᱱᱟ ᱠᱷᱟᱹᱛᱤᱨ ᱛᱮ ᱧᱮᱞ ᱠᱮᱜᱼᱟᱹᱧ ᱡᱮ ᱱᱚᱣᱟ ᱯᱨᱚᱯᱷᱮᱥᱚᱱ ᱨᱮ ᱛᱟᱦᱮᱸ ᱞᱮᱱᱠᱷᱟᱱ ᱵᱟᱦᱨᱮ ᱠᱚᱨᱮ ᱯᱨᱳᱜᱨᱟᱢ ᱠᱚ ᱪᱟᱞᱟᱣ ᱵᱟᱲᱟ ᱦᱩᱭᱩᱜᱼᱟ, ᱛᱟᱨᱯᱚᱨᱮ ᱢᱚᱴᱟᱢᱩᱴᱤ ᱤᱱᱵᱷᱚᱞᱵᱷ ᱦᱩᱭᱩᱜᱼᱟ ᱵᱷᱟᱹᱜᱤ ᱜᱮ᱾ ᱱᱚᱣᱟ ᱦᱚᱸ ᱢᱟᱱᱮ ᱢᱚᱱᱮ ᱜᱚᱫ ᱠᱮᱜᱼᱟᱢ ᱢᱮᱱᱛᱮ ᱡᱮᱢ ᱥᱮᱨᱮᱧ ᱜᱚᱫᱟ, ᱚᱱᱟ ᱦᱚᱸ ᱵᱟᱝᱟ᱾ ᱨᱮᱭᱟᱡᱽ ᱨᱮ ᱛᱟᱦᱮᱸ ᱦᱩᱭᱩᱜᱼᱟ, ᱯᱨᱮᱠᱴᱤᱥ ᱨᱮ ᱛᱟᱦᱮᱸ ᱦᱩᱭᱩᱜᱼᱟ᱾ ᱦᱮᱸ, ᱱᱚᱣᱟ ᱫᱚ ᱚᱱᱮᱠᱴᱟ ᱵᱚᱸᱜᱟ ᱵᱩᱨᱩ ᱞᱮᱠᱟᱱ ᱵᱮᱯᱟᱨ ᱠᱟᱱᱟ᱾ ᱱᱚᱣᱟ ᱦᱚᱸ ᱢᱤᱫᱴᱟᱝ, ᱱᱚᱣᱟ ᱯᱤᱪᱷᱚᱱ ᱨᱮ ᱥᱚᱢᱚᱭ ᱮᱢ ᱦᱩᱭᱩᱜᱼᱟ, ᱦᱮᱸ, ᱜᱚᱰ ᱡᱚᱦᱟᱨᱚᱜ ᱦᱩᱭᱩᱜᱼᱟ, ᱛᱚᱵᱮᱱᱟ ᱨᱟᱦᱟ ᱠᱚᱦᱚᱸ ᱦᱤᱡᱩᱜᱼᱟ, ᱵᱟᱠᱷᱟᱱ ᱫᱚ ᱮᱢᱱᱤ ᱛᱮᱫᱚ ᱵᱟᱝ ᱦᱤᱡᱩᱜᱼᱟ᱾ ᱛᱚ ᱚᱱᱟ ᱠᱷᱟᱹᱛᱤᱨ ᱛᱮ ᱪᱤᱱᱛᱟᱹ ᱵᱟᱲᱟ ᱠᱮᱜᱼᱟᱹᱧ ᱡᱮ ᱡᱟᱦᱟᱱᱟᱜ ᱢᱤᱫᱴᱟᱝ ᱨᱤᱠᱤᱲ ᱢᱚᱱᱮᱛᱮ ᱠᱚᱨᱟᱣ ᱞᱟᱹᱜᱤᱫ ᱛᱮᱠᱷᱟᱱ ᱯᱷᱩᱞ ᱯᱷᱮᱡᱽ ᱛᱮ ᱚᱱᱟᱨᱮ ᱟᱬᱜᱚ ᱦᱩᱭᱩᱜᱼᱟ᱾ ᱛᱚ ᱚᱱᱟ ᱠᱷᱟᱹᱛᱤᱨ ᱛᱮ ᱤᱱᱟᱹ ᱢᱩᱦᱩᱨᱛᱚ ᱨᱮ ᱤᱧᱟᱹᱜ ᱢᱚᱱᱮᱨᱮ ᱡᱟᱦᱟᱸ ᱰᱤᱥᱤᱥᱚᱱ ᱤᱧ ᱦᱟᱛᱟᱣ ᱠᱮᱜᱼᱟ, ᱡᱮᱦᱮᱛᱩ ᱟᱞᱮᱭᱟᱜ ᱢᱟ ᱢᱟᱭᱟᱢ ᱨᱮᱜᱮ ᱢᱮᱱᱟᱜᱼᱟ ᱠᱟᱞᱪᱟᱨ ᱢᱟ, ᱥᱮᱨᱮᱧ ᱮᱱᱮᱡ ᱥᱮᱨᱮᱧ ᱨᱮᱱᱟᱜ ᱢᱟ, ᱚᱱᱟ ᱫᱚ ᱦᱟᱸᱜ ᱛᱟᱦᱮᱱ ᱜᱮᱭᱟ, ᱢᱟᱭᱟᱢ ᱠᱷᱚᱱ ᱫᱚ ᱚᱠᱚᱭ ᱦᱚᱸ ᱵᱟᱭ ᱚᱪᱚᱜ ᱫᱟᱲᱮᱭᱟᱜᱼᱟ᱾ ᱢᱮᱱᱠᱷᱟᱱ ᱱᱤᱭᱟᱹ ᱩᱱᱟᱹ ᱢᱩᱦᱩᱨᱛᱚ ᱨᱮ ᱫᱚᱨᱠᱟᱨ ᱛᱟᱦᱮᱸ ᱠᱟᱱᱟ ᱡᱮ ᱢᱤᱫᱴᱟᱝ ᱡᱟᱦᱟᱸ ᱞᱮᱠᱟᱛᱮ ᱢᱤᱫᱴᱟᱝ ᱪᱟᱹᱠᱨᱤ ᱧᱟᱢ ᱮᱵᱚᱝ ᱥᱤᱠᱩᱨᱤᱴᱤ, ᱯᱷᱤᱱᱟᱱᱥᱤᱭᱟᱞ ᱥᱤᱠᱩᱨᱤᱴᱤ ᱦᱤᱡᱩᱜ ᱢᱟ᱾ ᱛᱚ ᱚᱱᱟ ᱠᱚ ᱪᱤᱱᱛᱟᱹ ᱵᱷᱟᱵᱽᱱᱟ ᱠᱟᱛᱮ ᱜᱮ ᱩᱱ ᱥᱚᱢᱚᱭ ᱠᱳᱤᱱᱥᱤᱰᱮᱱᱴᱞᱤ ᱯᱨᱟᱭᱢᱟᱨᱤ ᱨᱮᱱᱟᱜ JBT training ᱤᱧ ᱧᱟᱢ ᱠᱮᱜᱼᱟ, ᱪᱟᱱᱥ᱾ ᱛᱚ ᱚᱱᱟᱨᱮ ᱵᱷᱚᱨᱛᱤ ᱦᱩᱭᱱᱟ, ᱡᱟᱜᱮ ᱚᱲᱟᱜ ᱦᱚᱲ ᱠᱚ ᱞᱟᱹᱭ ᱠᱟᱛᱮ᱾ ᱟᱫᱚ ᱪᱟᱞᱟᱣ ᱦᱩᱭᱱᱟ᱾ ᱚᱱᱟ ᱨᱮᱦᱚᱸ ᱟᱹᱰᱤᱜᱟᱱ ᱴᱩᱭᱤᱥᱴ ᱢᱮᱱᱟᱜᱼᱟ᱾ ᱛᱚ ᱤᱧ ᱢᱚᱱᱮ ᱜᱚᱫ ᱞᱤᱧ ᱦᱚᱭᱛᱳ ᱱᱟᱦᱟᱜ ᱯᱨᱟᱭᱢᱟᱨᱤ ᱴᱤᱪᱟᱨ ᱤᱧ ᱴᱨᱮᱱᱤᱝ ᱤᱧ ᱠᱚᱨᱟᱣ ᱞᱮᱠᱷᱟᱱ ᱯᱨᱟᱭᱢᱟᱨᱤ ᱴᱤᱪᱟᱨ ᱦᱤᱥᱟᱹᱵ ᱛᱮ ᱢᱤᱫᱴᱮᱱ ᱡᱚᱵ ᱤᱧ ᱧᱟᱢᱟ, ᱚᱱᱛᱚᱛᱚ ᱢᱤᱫᱴᱟᱝ 15-20 ᱦᱟᱡᱟᱨ ᱨᱮᱱᱟᱜ ᱢᱤᱫᱴᱟᱝ ᱥᱮᱞᱟᱨᱤ ᱦᱤᱡᱩᱜᱼᱟ, ᱚᱱᱛᱚᱛᱚ 15-20 ᱦᱟᱡᱟᱨ ᱨᱮᱱᱟᱜ ᱢᱤᱫᱴᱟᱝ ᱥᱤᱠᱩᱨᱤᱴᱤ ᱦᱤᱥᱟᱹᱵ ᱛᱮ ᱯᱟᱨ ᱢᱟᱱᱛᱷ ᱢᱤᱫᱴᱟᱝ ᱢᱟᱱᱤ ᱛᱟᱦᱮᱱᱟ᱾ ᱤᱱᱟᱹ ᱯᱚᱨᱮ ᱫᱚ ᱢᱤᱭᱩᱡᱤᱠ ᱞᱟᱭᱤᱱ ᱨᱮ ᱦᱮᱡ ᱨᱮᱦᱚᱸ ᱴᱷᱤᱠ ᱜᱮᱭᱟ, ᱡᱚᱛᱚᱱᱟᱜ ᱴᱷᱤᱠ ᱴᱷᱟᱠ ᱜᱮ ᱪᱟᱞᱟᱜᱼᱟ᱾ ᱵᱟᱴ ᱮᱢᱚᱱ ᱥᱤᱪᱩᱭᱮᱥᱚᱱ ᱛᱤᱸᱜᱩᱭᱮᱱᱟ, ᱴᱨᱮᱱᱤᱝ ᱠᱚ ᱠᱚᱢᱯᱞᱤᱴ ᱵᱟᱲᱟ ᱦᱩᱭᱮᱱ ᱠᱷᱟᱱ ᱡᱚᱠᱷᱚᱱ ᱮᱠᱡᱟᱢ ᱦᱩᱭᱩᱜ ᱞᱟᱹᱜᱤᱫ, ᱩᱱ ᱥᱚᱢᱚᱭ ᱜᱮ ᱦᱚᱴᱟᱛ ᱠᱳᱞᱠᱟᱛᱟ ᱦᱟᱭ ᱠᱳᱨᱴ ᱠᱷᱚᱱ ᱢᱤᱫᱴᱟᱝ ᱚᱨᱰᱟᱨ ᱩᱰᱩᱠ ᱮᱱᱟ ᱡᱮ ᱚᱱᱤᱨᱫᱤᱥᱴᱚ ᱠᱟᱞᱮᱨ ᱡᱚᱱᱱᱚ ᱚᱱᱟ ᱫᱚᱠᱚ ᱥᱴᱮ ᱚᱨᱰᱟᱨ ᱠᱚ ᱮᱢᱟᱜᱼᱟ᱾ ᱟᱫᱚ ᱤᱱᱟᱹ ᱠᱷᱟᱱ ᱢᱟ ᱯᱚᱨᱤᱥᱛᱷᱤᱛᱤ ᱢᱟ ᱮᱢᱚᱱ ᱮᱱᱟ, ᱤᱧ ᱢᱟ ᱱᱚᱛᱮ ᱢᱤᱭᱩᱡᱤᱠ ᱞᱟᱭᱤᱱ ᱦᱚᱸ ᱟᱲᱟᱜ ᱠᱟᱛᱮᱧ ᱪᱟᱞᱟᱣ ᱠᱟᱱᱟ, ᱡᱟᱦᱟᱸ ᱤᱧᱟᱹᱜ ᱯᱨᱚᱛᱷᱚᱢ ᱯᱚᱪᱷᱚᱱᱫᱚ ᱠᱟᱱᱟ, ᱤᱧᱟᱹᱜ ᱤᱭᱟᱹ ᱨᱮᱱᱟᱜ, ᱚᱱᱛᱚᱨ ᱵᱷᱤᱛᱤᱨ ᱨᱮᱱᱟᱜ ᱢᱤᱫᱴᱟᱝ ᱯᱷᱟᱥᱴ ᱪᱚᱭᱮᱥ ᱡᱟᱦᱟᱸ, ᱥᱤᱠᱩᱨᱤᱴᱤ ᱯᱟᱸᱡᱟ ᱠᱷᱟᱹᱛᱤᱨ ᱛᱤᱧ ᱪᱟᱞᱟᱣᱮᱱᱟ ᱚᱸᱰᱮ, ᱢᱮᱱᱠᱷᱟᱱ ᱚᱱᱟ ᱦᱚᱸ ᱵᱟᱝ ᱥᱟᱠᱥᱮᱥ ᱞᱮᱱᱟ᱾ ᱟᱫᱚ ᱱᱚᱜᱼᱚ ᱱᱚᱝᱠᱟᱱ ᱥᱤᱪᱩᱭᱮᱥᱚᱱ ᱨᱮ ᱮᱢᱚᱱ ᱢᱤᱫᱴᱟᱝ ᱯᱚᱨᱤᱥᱛᱷᱤᱛᱤ ᱛᱤᱸᱜᱩᱭᱮᱱᱟ, ᱟᱨ ᱫᱚᱦᱲᱟ ᱛᱮ ᱱᱚᱰᱮ ᱠᱟᱢ ᱵᱮᱠ ᱦᱚᱸ ᱦᱚᱴᱟᱛ ᱤᱧ ᱦᱮᱡ ᱜᱚᱫᱚᱜᱼᱟ, ᱚᱱᱟ ᱦᱚᱸ ᱤᱧᱟᱹᱜ ᱢᱚᱱᱮ ᱨᱮᱜᱮ ᱠᱮᱢᱚᱱ ᱡᱮᱱᱚ ᱢᱤᱫᱴᱟᱝ ᱠᱩᱠᱞᱤ ᱦᱮᱡ ᱮᱱᱟ ᱡᱮ ᱤᱧ ᱠᱤ ᱥᱩᱫᱷᱩ ᱤᱧᱟᱹᱜ ᱥᱟᱨᱛᱷᱚ ᱠᱷᱟᱹᱛᱤᱨ ᱤᱧ ᱪᱟᱞᱟᱜ ᱠᱟᱱ ᱛᱟᱦᱮᱸᱫ ᱚᱸᱰᱮ, ᱥᱮ ᱤᱧ ᱠᱤ ᱥᱟᱹᱨᱤ ᱥᱟᱹᱨᱤ ᱡᱟᱦᱟᱱᱟᱜ ᱠᱚᱨᱟᱣ ᱨᱮᱱᱟᱜ ᱪᱮᱥᱴᱟ ᱠᱷᱟᱹᱛᱤᱨ ᱛᱮ? ᱟᱫᱚ ᱚᱱᱟ ᱠᱚ ᱠᱷᱟᱹᱛᱤᱨ ᱛᱮ ᱟᱫᱚ ᱚᱲᱟᱜ ᱦᱚᱲ ᱠᱚ ᱞᱟᱹᱭᱮᱫ ᱨᱮᱦᱚᱸ, ᱫᱟᱫᱟ ᱟᱹᱰᱤ ᱡᱚᱠᱷᱟᱡ ᱞᱟᱹᱭ ᱜᱚᱫᱤᱧ ᱜᱮᱭᱟ ᱡᱮ ᱦᱤᱡᱩᱜ ᱢᱮ ᱢᱤᱭᱩᱡᱤᱠ ᱞᱟᱭᱤᱱ ᱨᱮ, ᱠᱚᱨᱟᱣ ᱟᱞᱟᱝ, ᱟᱢ ᱡᱮᱴᱩᱠᱩ ᱥᱚᱢᱚᱭᱮᱢ ᱧᱟᱢᱟ ᱚᱱᱟᱛᱮ᱾ ᱟᱨ ᱤᱧ ᱠᱷᱚᱡᱮᱫ ᱛᱟᱦᱮᱸᱫ ᱡᱮ ᱯᱩᱨᱟᱹ ᱰᱮᱰᱤᱠᱮᱴᱮᱰᱞᱤ ᱚᱱᱟ ᱯᱤᱪᱷᱚᱱ ᱨᱤᱧ ᱛᱟᱦᱮᱱ ᱢᱟ᱾ ᱟᱫᱚ ᱚᱱᱟ ᱠᱷᱟᱹᱛᱤᱨ ᱛᱮ ᱟᱫᱚ ᱩᱱᱟᱹᱝ ᱡᱟᱹᱥᱛᱤ ᱥᱚᱢᱚᱭ ᱦᱚᱸ ᱵᱟᱹᱧ ᱮᱢ ᱫᱟᱲᱮ ᱠᱟᱜᱼᱟ, ᱮᱵᱚᱝ ᱞᱟᱹᱭ ᱦᱚᱧ ᱞᱟᱹᱭ ᱠᱟᱫᱟ ᱡᱮ ᱵᱟᱝ ᱠᱷᱟᱱ ᱜᱮ ᱵᱷᱟᱹᱜᱤᱜᱼᱟ, ᱮᱴᱟᱜ ᱢᱤᱫᱴᱮᱱ ᱪᱮᱥᱴᱟ ᱨᱮ ᱦᱤᱱᱟᱹᱧᱟ, ᱧᱮᱞ ᱞᱮᱜᱤᱧ᱾ ᱟᱫᱚ ᱚᱱᱟ ᱠᱷᱟᱹᱛᱤᱨ ᱜᱮ ᱤᱧ ᱫᱚ, ᱟᱨ ᱟᱯᱮ ᱦᱚᱸ ᱵᱟᱹᱧ ᱵᱟᱰᱟᱭ ᱦᱚᱪᱚ ᱟᱠᱟᱫ ᱯᱮᱭᱟ, ᱵᱟ ᱩᱱ ᱥᱚᱢᱚᱭ ᱢᱤᱰᱤᱭᱟ, ᱥᱳᱥᱟᱞ ᱢᱤᱰᱤᱭᱟ ᱠᱚ ᱩᱱᱟᱹᱝ ᱮᱠᱴᱤᱵᱷ ᱵᱟᱝ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱥᱟᱱᱟᱢ ᱠᱚᱜᱮ ᱠᱚ ᱴᱷᱮᱱ ᱜᱮ ᱤᱧ ᱠᱟᱹᱴᱤᱡ ᱤᱠᱟᱹᱧ ᱠᱷᱚᱡᱚᱜ ᱠᱟᱱᱟ, ᱵᱟᱹᱧ ᱵᱟᱰᱟᱭ ᱦᱚᱪᱚ ᱫᱟᱲᱮ ᱟᱠᱟᱫ ᱯᱮᱭᱟ᱾ ᱛᱚ ᱟᱹᱰᱤ ᱥᱟᱨᱦᱟᱣ ᱨᱮᱱᱟᱜ ᱠᱟᱛᱷᱟ, ᱛᱚ ᱚᱱᱟ ᱥᱟᱶᱛᱮ ᱵᱟᱰᱟᱭ ᱨᱮᱱᱟᱜ ᱠᱟᱛᱷᱟ, ᱛᱮᱦᱮᱧ ᱡᱚᱠᱷᱚᱱ ᱚᱲᱟᱜ ᱨᱮᱱᱟᱜ ᱠᱟᱛᱷᱟ ᱦᱚᱸ ᱱᱟᱥᱮᱱᱟᱜ ᱨᱤᱵᱷᱤᱞ ᱟᱠᱟᱱᱟ, ᱞᱟᱹᱭ ᱨᱮᱱᱟᱜ ᱞᱟᱹᱠᱛᱤ ᱠᱟᱱ ᱜᱮᱭᱟ᱾ ᱚᱱᱠᱟ ᱫᱚ ᱟᱵᱚ ᱥᱟᱱᱛᱟᱲ ᱫᱚ ᱢᱮᱠᱥᱤᱢᱟᱢ ᱧᱮᱞ ᱟᱠᱟᱱᱟ ᱠᱷᱩᱵ ᱫᱚ ᱯᱷᱤᱱᱮᱱᱥᱤᱭᱟᱞᱤ ᱵᱟᱵᱚᱱ ᱥᱴᱨᱚᱝᱚᱜ ᱜᱮᱭᱟ᱾ ᱚᱱᱠᱟᱱ ᱵᱷᱤᱛᱤᱨ ᱨᱮᱱ ᱟᱞᱮ ᱦᱚᱸ ᱢᱤᱫᱴᱟᱝ ᱯᱷᱮᱢᱤᱞᱤ ᱠᱟᱱ ᱜᱮᱭᱟ᱾ ᱡᱩᱫᱤ ᱦᱚᱸ ᱵᱟᱵᱟᱭ ᱡᱚᱵ ᱛᱟᱦᱮᱸᱫ, ᱮᱱ ᱨᱮᱦᱚᱸ ᱚᱱᱟ ᱥᱚᱢᱚᱭ ᱨᱮᱭᱟᱜ ᱥᱤᱪᱩᱭᱮᱥᱚᱱ ᱨᱮ ᱪᱮᱫ ᱠᱚ ᱢᱮᱛᱟᱜᱼᱟ, ᱚᱱᱠᱟᱱ ᱯᱚᱨᱤᱥᱛᱷᱤᱛᱤ ᱵᱟᱝ ᱛᱟᱦᱮᱸ ᱠᱟᱱᱟ᱾ ᱪᱮᱫ ᱠᱚ ᱢᱮᱛᱟᱜᱼᱟ, ᱥᱚᱱᱟ ᱛᱷᱟᱹᱨᱤ ᱨᱮ ᱨᱩᱯᱟᱹ ᱪᱟᱢᱚᱪ ᱛᱮ ᱡᱚᱢ ᱦᱚᱲ ᱫᱚᱵᱚᱱ ᱵᱟᱝ ᱠᱟᱱᱟ᱾ ᱛᱚ ᱚᱱᱠᱟ ᱛᱟᱞᱟ ᱛᱮᱜᱮ ᱥᱴᱨᱟᱜᱟᱞ ᱪᱟᱹᱞᱩ ᱤᱫᱤ ᱦᱩᱭᱩᱜ ᱠᱟᱱᱟ᱾ ᱛᱚᱵᱮ ᱛᱮᱦᱮᱧ ᱡᱮᱦᱮᱛᱩ ᱟᱢ ᱢᱤᱫᱴᱟᱝ ᱨᱩᱴ ᱠᱷᱚᱱ ᱟᱨ ᱢᱤᱫᱴᱟᱝ ᱡᱟᱭᱜᱟ ᱨᱮ ᱦᱮᱡ ᱠᱟᱛᱮ ᱞᱟᱹᱭ ᱜᱟᱱᱚᱜᱼᱟ ᱵᱷᱟᱹᱜᱤ ᱥᱟᱠᱥᱮᱥ, ᱛᱚ ᱱᱚᱣᱟ ᱨᱮᱱᱟᱜ ᱥᱚᱯᱷᱚᱨ ᱩᱱᱟᱹᱜ ᱫᱚ ᱵᱟᱝ ᱥᱚᱦᱚᱡᱟ᱾ ᱛᱤᱱᱟᱹᱜ ᱨᱚᱠᱚᱢ ᱟᱱᱟᱴ ᱮᱴᱠᱮᱴᱚᱬᱮ ᱛᱟᱞᱟᱛᱮ ᱥᱮ ᱛᱤᱱᱟᱹᱜ ᱨᱚᱠᱚᱢᱟᱜ ᱟᱵᱚᱣᱟᱜ ᱱᱚᱝᱠᱟᱱ ᱥᱟᱱᱛᱟᱲ ᱥᱚᱢᱟᱡᱽ ᱠᱷᱚᱱᱟᱜ ᱩᱰᱩᱠ ᱪᱟᱞᱟᱜ ᱢᱟ ᱟᱹᱰᱤ ᱠᱚᱴᱷᱤᱱ ᱠᱟᱛᱷᱟ ᱠᱟᱱᱟ᱾ ᱮᱱ ᱨᱮᱦᱚᱸ ᱠᱷᱟᱴᱚ ᱢᱟᱪᱷᱟᱛᱮ ᱱᱟᱥᱮᱱᱟᱜ ᱛᱮᱦᱮᱧ ᱱᱚᱣᱟ ᱛᱮᱦᱮᱧ ᱫᱷᱟᱹᱵᱤᱡᱟᱜ ᱚᱠᱟ ᱢᱩᱠᱟᱹᱢ, ᱚᱱᱟ ᱨᱮᱱᱟᱜ ᱥᱚᱯᱷᱚᱨ ᱨᱮᱱᱟᱜ ᱱᱟᱥᱮᱱᱟᱜ ᱜᱟᱞᱚᱪ ᱞᱮᱠᱷᱟᱱ ᱱᱟᱯᱟᱭᱚᱜᱼᱟ᱾ ᱦᱳᱭ, ᱱᱚᱣᱟ ᱥᱚᱯᱷᱚᱨ ᱫᱚ ᱟᱹᱰᱤ ᱠᱟᱹᱴᱤᱡ ᱞᱚᱢᱵᱟ ᱥᱚᱯᱷᱚᱨ ᱠᱟᱱᱟ ᱟᱨᱠᱤ, ᱠᱷᱩᱵ ᱤᱡᱤ ᱫᱚ ᱵᱮᱯᱟᱨ ᱫᱚ ᱵᱟᱝ ᱛᱟᱦᱮᱸ ᱠᱟᱱᱟ, ᱟᱹᱰᱤ ᱜᱮ ᱴᱟᱯᱷ ᱛᱟᱦᱮᱸ ᱠᱟᱱᱟ ᱥᱤᱪᱩᱭᱮᱥᱚᱱ᱾ ᱚᱱᱮ ᱡᱟᱦᱟᱸᱧ ᱞᱟᱹᱭ ᱠᱮᱫ, ᱩᱱ ᱥᱚᱢᱚᱭ ᱡᱚᱠᱷᱚᱱ ᱡᱩᱱᱤᱭᱟᱨ ᱵᱤᱴᱤ ᱴᱨᱮᱱᱤᱝ, ᱢᱟᱱᱮ JBT training ᱨᱮᱱᱟᱜ ᱡᱚᱠᱷᱚᱱ ᱮᱠᱡᱟᱢ ᱵᱟᱝ ᱦᱩᱭ ᱞᱮᱱ ᱛᱟᱞᱮᱭᱟ, ᱤᱱᱟᱹ ᱢᱩᱦᱩᱨᱛᱚ ᱨᱮ ᱤᱧᱟᱹᱜ ᱵᱚᱦᱚᱜ ᱨᱮ ᱛᱤᱱᱟᱹᱜ ᱢᱟᱨᱟᱝ ᱯᱨᱮᱥᱟᱨ ᱦᱮᱡ ᱫᱟᱲᱮᱭᱟᱜᱼᱟ, ᱚᱱᱟ ᱫᱚ ᱦᱚᱭᱛᱳ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱ ᱜᱮᱭᱟ᱾ ᱡᱮ ᱤᱧ ᱫᱚ ᱚᱠᱟ ᱥᱮᱱ ᱤᱧ ᱪᱟᱞᱟᱜᱼᱟ, ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱱᱟ᱾ ᱤᱧ ᱢᱟ ᱢᱤᱫᱴᱟᱝ ᱰᱤᱥᱤᱥᱚᱱ ᱚᱞᱨᱮᱰᱤ ᱦᱟᱛᱟᱣ ᱦᱩᱭ ᱠᱟᱜᱼᱟ ᱡᱮ ᱤᱧ ᱡᱟᱦᱟᱸ ᱞᱮᱠᱟᱛᱮ ᱢᱤᱫᱴᱟᱝ ᱡᱚᱵ ᱧᱟᱢ ᱦᱩᱭᱩᱜᱼᱟ, ᱡᱟᱦᱟᱸ ᱢᱤᱫᱴᱟᱝ ᱯᱷᱤᱱᱟᱱᱥᱤᱭᱟᱞ ᱥᱤᱠᱩᱨᱤᱴᱤ ᱮᱢᱟ ᱞᱮᱭᱟ, ᱵᱤᱥᱮᱥ ᱠᱚᱨᱮ ᱟᱞᱮᱭᱟᱜ ᱯᱷᱮᱢᱤᱞᱤ ᱢᱟᱨᱟᱝ ᱯᱷᱮᱢᱤᱞᱤ ᱠᱟᱱ ᱛᱟᱞᱮᱭᱟ᱾ ᱚᱱᱟ ᱠᱷᱟᱹᱛᱤᱨ ᱛᱮ ᱡᱚᱠᱷᱚᱱ ᱚᱱᱟ ᱵᱟᱝ ᱦᱩᱭ ᱞᱮᱱᱟ, ᱞᱟᱭᱤᱯᱷ ᱨᱮ ᱟᱹᱰᱤ ᱜᱟᱱ ᱪᱮᱧᱡᱮᱥ ᱦᱤᱡᱩᱜᱼᱟ, ᱟᱹᱰᱤ ᱜᱟᱱ ᱴᱟᱨᱱᱥ ᱮᱱᱰ ᱴᱩᱭᱤᱥᱴ ᱦᱤᱡᱩᱜᱼᱟ᱾ ᱚᱱᱟ ᱥᱟᱶ ᱥᱟᱶ ᱛᱮᱜᱮ ᱟᱵᱚ ᱵᱟᱹᱭ ᱵᱟᱹᱭ ᱛᱮ ᱞᱟᱹᱲᱦᱟᱹᱭ ᱠᱟᱛᱮ ᱪᱟᱞᱟᱣ ᱤᱫᱤ ᱦᱩᱭᱩᱜ ᱛᱟᱵᱚᱱᱟ᱾ ᱛᱚ ᱤᱧᱟᱹᱜ ᱚᱯᱥᱚᱱ ᱛᱟᱦᱮᱸ ᱞᱮᱱ ᱜᱮᱭᱟ ᱱᱚᱰᱮ ᱢᱤᱭᱩᱡᱤᱠ ᱞᱟᱭᱤᱱ ᱨᱮ ᱦᱮᱡ ᱨᱮᱱᱟᱜ, ᱢᱮᱱᱠᱷᱟᱱ ᱤᱧ ᱵᱟᱹᱧ ᱠᱷᱚᱡᱮᱫ ᱛᱟᱦᱮᱸᱫ ᱡᱮ ᱤᱡᱤᱭᱮᱥᱴ ᱡᱟᱦᱟᱸ ᱚᱯᱥᱚᱱ ᱚᱱᱟᱧ ᱪᱩᱡᱟ᱾ ᱤᱧ ᱠᱷᱚᱡᱮᱫ ᱛᱟᱦᱮᱸᱫ ᱠᱟᱹᱴᱤᱡ ᱵᱮᱛᱤᱠᱨᱚᱢᱤ ᱠᱳᱱᱳ ᱚᱯᱥᱚᱱ, ᱫᱮᱠᱷᱟ ᱡᱟᱠ ᱛᱤᱱ ᱡᱷᱟᱹᱞ ᱪᱟᱞᱟᱣ ᱜᱟᱱᱚᱜᱼᱟ᱾ ᱛᱚ ᱚᱱᱟ ᱠᱷᱟᱹᱛᱤᱨ ᱛᱮ ᱵᱟᱫᱽᱫᱷᱚ ᱛᱮ ᱩᱱ ᱥᱚᱢᱚᱭ ᱢᱤᱫᱴᱟᱝ ᱡᱟᱦᱟᱸ ᱞᱮᱠᱟᱛᱮ ᱢᱤᱫᱴᱟᱝ ᱪᱟᱹᱠᱨᱤ ᱧᱟᱢ ᱦᱩᱭᱩᱜᱼᱟ, ᱚᱱᱟ ᱟᱥᱟᱛᱮ ITI, Kalyani ITI ᱨᱮ, ᱦᱚᱭᱛᱳ ᱡᱟᱦᱟᱸᱭ ᱯᱮ ᱟᱸᱡᱚᱢᱟ ᱢᱮᱱᱠᱷᱟᱱ ᱠᱷᱩᱵ ᱯᱷᱟᱱᱤ ᱵᱩᱡᱷᱟᱹᱜᱼᱟ ᱵᱮᱯᱟᱨᱴᱟ, ᱡᱮ ᱢᱤᱫᱴᱟᱝ ᱥᱚᱯᱱᱚ ᱤᱫᱤ ᱠᱟᱛᱮᱧ ᱦᱮᱡ ᱟᱠᱟᱱᱟ ᱪᱟᱹᱠᱨᱤ ᱧᱟᱢ ᱢᱟ, ᱥᱮ JBT training ᱦᱚᱸ ᱵᱟᱹᱧ ᱠᱚᱢᱯᱞᱤᱴ ᱫᱟᱲᱮᱭᱟᱫᱟ, ᱮᱠᱡᱟᱢ ᱵᱟᱝ ᱦᱩᱭ ᱞᱮᱱᱟ, ᱟᱞᱴᱤᱢᱮᱴᱞᱤ ITI ᱯᱚᱨᱡᱚᱱᱛᱚ ᱠᱚᱨᱟᱣ ᱦᱩᱭᱩᱜ ᱠᱟᱱ ᱛᱤᱧᱟᱹ᱾ ᱡᱟᱜᱮ ITI ᱩᱱ ᱥᱚᱢᱚᱭ ᱵᱷᱚᱨᱛᱤᱭᱮᱱᱟ᱾ ᱤᱧ ᱴᱷᱮᱱ ᱫᱚ ᱡᱷᱚᱛᱚ ᱢᱚᱱᱮ ᱜᱮ ᱡᱟᱦᱟᱸ ᱞᱮᱠᱟᱱᱟᱜ ᱜᱮ ᱢᱤᱫᱴᱟᱝ ᱪᱟᱹᱠᱨᱤ ᱧᱟᱢ ᱫᱚᱨᱠᱟᱨ᱾ ᱱᱚᱜᱼᱚ ᱱᱚᱝᱠᱟᱱ ᱥᱤᱪᱩᱭᱮᱥᱚᱱ ᱨᱮ ᱚᱱᱛᱚᱛᱚ ᱨᱮᱞ ᱨᱮᱱᱟᱜ, ᱦᱮᱸ, ᱡᱟᱦᱟᱱᱟᱜ ᱢᱤᱫᱴᱟᱝ ᱜᱨᱩᱯ D ᱛᱮᱱᱟᱜ ᱦᱚᱸ ᱧᱟᱢᱚᱜᱼᱟ, ᱮᱱ ᱨᱮᱦᱚᱸ ᱴᱷᱤᱠ ᱜᱮᱭᱟ, ᱟᱨᱠᱤ ᱢᱤᱫᱴᱟᱝ ᱯᱷᱤᱱᱟᱱᱥᱤᱭᱟᱞ ᱢᱤᱫᱴᱟᱝ ᱥᱤᱠᱩᱨᱤᱴᱤ ᱠᱷᱚᱡᱮᱫ ᱛᱟᱦᱮᱸᱫ᱾ ᱛᱚ ᱵᱷᱚᱨᱛᱤ ᱦᱩᱭᱱᱟ ᱚᱸᱰᱮ ᱯᱷᱤᱴᱟᱨ ᱴᱨᱮᱰ ᱛᱮ, ᱚᱸᱰᱮ ᱠᱷᱚᱱ ᱠᱚᱨᱟᱣ ᱦᱩᱭᱱᱟ, ᱛᱟᱨᱯᱚᱨᱮ ᱠᱮᱢᱯᱟᱥᱤᱝ ᱠᱚ ᱦᱩᱭᱱᱟ᱾ ᱡᱟᱠ ᱜᱮ ᱪᱟᱸᱫᱳ ᱵᱚᱸᱜᱟ ᱫᱟᱭᱟᱛᱮ, JBT ᱨᱮᱱᱟᱜ ᱴᱨᱮᱱᱤᱝ ᱨᱮ ᱮᱠᱡᱟᱢ ᱵᱟᱝ ᱦᱩᱭ ᱞᱮᱱ ᱨᱮᱦᱚᱸ, ᱩᱱ ᱥᱚᱢᱚᱭ ᱮᱠᱥᱪᱮᱧᱡᱽ ᱠᱚᱞ ᱛᱮ ᱯᱚᱨᱤᱠᱠᱷᱟ ᱮᱢ ᱦᱩᱭ ᱞᱮᱱ ᱛᱟᱦᱮᱸᱫ, ᱮᱠᱥᱪᱮᱧᱡᱽ ᱠᱷᱚᱱ ᱠᱚ ᱠᱚᱞ ᱞᱮᱫ ᱞᱮᱭᱟ᱾ ᱛᱚ ᱩᱱ ᱥᱚᱢᱚᱭ ᱫᱚ ᱴᱨᱮᱱᱰ ᱠᱚ ᱡᱮ ᱠᱚ ᱦᱟᱛᱟᱣ ᱠᱚᱣᱟ ᱚᱱᱠᱟ ᱫᱚ ᱵᱟᱝ, ᱵᱟᱝ ᱴᱨᱮᱱᱰ ᱠᱚ ᱦᱚᱸᱠᱚ ᱦᱟᱛᱟᱣᱮᱫ ᱠᱚ ᱛᱟᱦᱮᱸᱫ᱾ ᱛᱚ ᱩᱱ ᱥᱚᱢᱚᱭ ᱮᱠᱡᱟᱢ ᱮᱢ ᱦᱩᱭ ᱞᱮᱱᱟ, ᱯᱨᱟᱭᱢᱟᱨᱤ ᱴᱤᱪᱟᱨ ᱨᱮᱱᱟᱜ ᱯᱨᱚᱛᱷᱚᱢ ᱯᱩᱭᱞᱩ ᱪᱟᱹᱠᱨᱤ 2010 ᱥᱟᱞ ᱨᱮ ᱧᱟᱢ ᱦᱩᱭᱱᱟ᱾ ᱛᱚ ᱫᱟᱫᱟ ᱛᱟᱹᱞᱤᱧ ᱜᱮᱞᱤᱧ ᱪᱟᱞᱟᱣᱮᱱ ᱛᱮ ᱡᱚᱭᱮᱱ ᱦᱩᱭᱱᱟ ᱟᱨᱠᱤ, ᱠᱟᱪᱷᱮ ᱨᱮ ᱢᱤᱫᱴᱟᱝ ᱟᱹᱛᱩ ᱨᱮᱜᱮ ᱢᱤᱫᱴᱟᱝ ᱯᱨᱟᱭᱢᱟᱨᱤ ᱥᱠᱩᱞ ᱨᱮ ᱟᱨᱠᱤ᱾ ᱤᱱᱟᱹ ᱯᱚᱨ ᱞᱟᱹᱲᱦᱟᱹᱭ ᱮᱛᱚᱦᱚᱵ ᱮᱱᱟ ᱮᱴᱟᱜᱟᱜ᱾ ᱩᱱ ᱥᱚᱢᱚᱭ ᱫᱚ ᱤᱧ ᱫᱚ ᱜᱨᱮᱡᱩᱭᱮᱴ ᱠᱣᱟᱞᱤᱯᱷᱟᱭᱤᱰ ᱤᱧ ᱵᱟᱝ ᱠᱟᱱ ᱛᱟᱦᱮᱸᱫ, ᱤᱧ ᱫᱚ ᱠᱚᱞᱮᱡᱽ ᱰᱨᱚᱯ ᱟᱣᱩᱴ ᱞᱮᱱ ᱛᱟᱦᱮᱸᱫ ᱤᱧ ᱟᱹᱰᱤ ᱢᱟᱲᱟᱝ ᱨᱮᱜᱮ᱾ ᱚᱱᱟ ᱰᱨᱚᱯ ᱟᱣᱩᱴ ᱯᱚᱨᱮ ᱜᱮ ᱤᱧ ᱫᱚ ᱡᱮᱵᱤᱴᱤ ᱨᱤᱧ ᱵᱷᱚᱨᱛᱤ ᱞᱮᱱ ᱛᱟᱦᱮᱸᱫ, ᱡᱟᱛᱮ ᱪᱟᱹᱠᱨᱤᱴᱟᱜ ᱠᱚᱱᱯᱷᱟᱨᱢᱚᱜ ᱛᱤᱧ ᱢᱟ, ᱡᱟᱦᱟᱸ ᱞᱮᱠᱟᱛᱮ ᱢᱤᱫᱴᱟᱝ ᱪᱟᱹᱠᱨᱤ ᱧᱟᱢ ᱫᱚᱨᱠᱟᱨ ᱤᱱᱟᱹ ᱢᱩᱦᱩᱨᱛᱚ ᱨᱮ, ᱚᱞᱚᱜ ᱯᱟᱲᱦᱟᱣ ᱠᱷᱚᱱ ᱵᱟ ᱮᱴᱟᱜ ᱠᱷᱚᱱ ᱚᱱᱟ ᱤᱢᱯᱚᱨᱴᱮᱱᱴ ᱛᱟᱦᱮᱸ ᱞᱮᱱᱟ ᱡᱟᱹᱥᱛᱤ, ᱚᱱᱠᱟᱧ ᱢᱚᱱᱮ ᱞᱮᱫ ᱛᱟᱦᱮᱸᱫ᱾ ᱤᱱᱟᱹ ᱛᱟᱭᱚᱢ ᱪᱤᱱᱛᱟᱹ ᱵᱷᱟᱵᱽᱱᱟ ᱦᱩᱭᱱᱟ, ᱡᱟᱠ ᱜᱮ ᱡᱟᱦᱟᱸ ᱟᱥᱟ ᱛᱟᱦᱮᱸ ᱞᱮᱱᱟ, ᱟᱥ ᱛᱟᱦᱮᱸ ᱞᱮᱱᱟ ᱢᱤᱫᱴᱟᱝ ᱥᱚᱨᱠᱟᱨᱤ ᱪᱟᱹᱠᱨᱤ ᱵᱟ ᱢᱤᱫᱴᱟᱝ ᱪᱟᱹᱠᱨᱤ ᱠᱚᱱᱯᱷᱟᱨᱢ, ᱯᱷᱤᱱᱟᱱᱥᱤᱭᱟᱞ ᱢᱤᱫᱴᱟᱝ ᱵᱮᱯᱟᱨ, ᱚᱱᱟᱴᱟᱜ ᱫᱚ ᱚᱱᱛᱚᱛᱚ ᱦᱩᱭᱱᱟ᱾ ᱛᱚ ᱢᱟᱹᱱᱢᱤ ᱢᱟ ᱟᱵᱚᱣᱟᱜ ᱢᱟ ᱠᱷᱚᱡᱽ ᱨᱮᱱᱟᱜ ᱢᱟ ᱢᱩᱪᱟᱹᱫ ᱵᱟᱝ ᱛᱟᱦᱮᱱᱟ᱾ ᱛᱚ ᱤᱧᱟᱹᱜ ᱦᱚᱸ ᱢᱚᱱᱮᱨᱮ ᱟᱨ ᱢᱤᱫᱴᱟᱝ ᱠᱷᱚᱡᱽ ᱡᱟᱜᱟᱣᱮᱱᱟ, ᱡᱮ ᱡᱟᱦᱟᱸ ᱟᱫᱷᱩᱨᱟ ᱠᱩᱠᱢᱩ ᱛᱟᱦᱮᱸ ᱞᱮᱱᱟ ᱡᱮ ᱤᱧ ᱦᱚᱧ ᱯᱟᱲᱦᱟᱜᱼᱟ, ᱡᱮ ᱡᱟᱦᱟᱸ ᱤᱱᱠᱚᱢᱯᱞᱤᱴ ᱚᱵᱚᱥᱛᱷᱟ ᱨᱤᱧ ᱵᱟᱹᱜᱤᱭᱟᱫ ᱛᱟᱦᱮᱸᱫ, ᱚᱱᱟᱴᱟᱜ ᱤᱧ ᱠᱚᱢᱯᱞᱤᱴᱟ᱾ ᱱᱚᱜᱼᱚ ᱱᱟ ᱠᱩᱠᱢᱩ ᱤᱫᱤ ᱠᱟᱛᱮ ᱤᱧ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱟᱱᱰᱟᱨ ᱨᱮ ᱢᱤᱫᱴᱟᱝ ᱠᱚᱞᱮᱡᱽ ᱨᱮ ᱮᱰᱢᱤᱥᱚᱱ ᱤᱧ ᱦᱟᱛᱟᱣ ᱠᱮᱫᱟ᱾ ᱛᱚ ᱠᱟᱹᱴᱤᱡ ᱛᱟᱞᱟᱝ ᱤᱧ ᱞᱟᱹᱭ ᱟᱯᱮᱭᱟ, ᱤᱧ ᱫᱚ ᱥᱟᱭᱮᱱᱥ ᱨᱮᱱ ᱜᱤᱫᱽᱨᱟᱹᱧ ᱛᱟᱦᱮᱸ ᱞᱮᱱᱟ, ᱵᱟᱭᱳ ᱥᱟᱭᱮᱱᱥ ᱛᱮ ᱦᱟᱭᱟᱨ ᱥᱮᱠᱮᱱᱰᱟᱨᱤᱧ ᱠᱚᱨᱟᱣ ᱠᱟᱜᱼᱟ᱾ ᱛᱚ ᱤᱱᱟᱹ ᱯᱚᱨᱮᱧ ᱪᱤᱱᱛᱟᱹ ᱵᱷᱟᱵᱽᱱᱟ ᱠᱮᱫᱟ, ᱥᱟᱭᱮᱱᱥ ᱛᱮ ᱡᱩᱫᱤᱧ ᱠᱚᱨᱟᱣᱟ, ᱛᱟᱦᱚᱞᱮ ᱯᱨᱮᱠᱴᱤᱠᱮᱞ ᱢᱤᱫᱴᱟᱝ ᱵᱮᱯᱟᱨ ᱦᱮᱱᱟᱜᱼᱟ, ᱡᱟᱦᱟᱸ ᱤᱧ ᱠᱚᱨᱟᱣ ᱦᱩᱭᱩᱜ ᱛᱤᱧᱟᱹ ᱟᱞᱟᱫᱟ ᱵᱷᱟᱵᱛᱮ ᱪᱷᱩᱴᱤ ᱦᱟᱛᱟᱣ ᱠᱟᱛᱮ᱾ ᱚᱱᱟ ᱠᱷᱟᱹᱛᱤᱨ ᱛᱮ ᱵᱟᱫᱽᱫᱷᱚ ᱛᱮ ᱪᱤᱱᱛᱟᱹ ᱵᱟᱲᱟ ᱠᱮᱫ ᱛᱤᱧ ᱟᱨᱴᱥ ᱛᱤᱧ ᱵᱷᱚᱨᱛᱤᱭᱮᱱᱟ, ᱦᱤᱥᱴᱨᱤ ᱚᱱᱟᱨᱥ ᱛᱮ᱾ ᱤᱱᱟᱹ ᱯᱚᱨ ᱯᱚᱨ ᱜᱮ 2012 ᱥᱟᱞ ᱨᱮ ᱟᱨᱦᱚᱸ ᱯᱚᱨᱤᱠᱠᱷᱟ ᱢᱟᱧ ᱮᱢ ᱤᱫᱤᱭᱮᱫ ᱛᱟᱦᱮᱸᱫ, ᱤᱱᱟᱹ ᱯᱷᱩᱞ ᱯᱷᱮᱡᱽ ᱛᱮ ᱡᱮᱦᱮᱛᱩ ᱯᱨᱤᱯᱟᱨᱮᱥᱚᱱ ᱤᱧ ᱦᱟᱛᱟᱣᱮᱫ ᱛᱟᱦᱮᱸᱫ, ᱠᱞᱟᱨᱠᱥᱤᱯ ᱨᱮ ᱳᱭᱮᱥᱴ ᱵᱮᱝᱜᱚᱞ ᱯᱟᱵᱽᱞᱤᱠ ᱥᱟᱨᱵᱷᱤᱥ ᱠᱚᱢᱤᱥᱚᱱᱟᱜ ᱠᱞᱟᱨᱠᱥᱤᱯ ᱮᱠᱡᱟᱢ ᱡᱟᱦᱟᱸ, ᱚᱱᱟ ᱨᱮ ᱤᱧ ᱯᱚᱨᱤᱠᱠᱷᱟᱧ ᱮᱢ ᱞᱮᱫ ᱛᱟᱦᱮᱸᱫ, ᱚᱱᱟ ᱨᱮᱦᱚᱸᱧ ᱠᱳᱣᱟᱞᱤᱯᱷᱟᱭ ᱠᱮᱫ ᱛᱮ 2012 ᱥᱟᱞ ᱨᱮ ᱡᱩᱰᱤᱥᱤᱭᱟᱞ ᱰᱤᱯᱟᱨᱴᱢᱮᱱᱴ ᱟᱱᱰᱟᱨ ᱨᱮ ᱢᱤᱫᱴᱟᱝ ᱟᱞᱮᱭᱟᱜ ᱚᱯᱷᱤᱥ, ᱞᱤᱜᱟᱞ ᱨᱤᱢᱮᱢᱵᱨᱟᱱᱥᱟᱨᱥ ᱚᱯᱷᱤᱥ, ᱚᱱᱟ ᱠᱳᱞᱠᱟᱛᱟ ᱦᱟᱭ ᱠᱳᱨᱴ ᱨᱤᱞᱮᱴᱮᱰ ᱢᱮᱴᱟᱨᱥ ᱚᱱᱟ ᱧᱮᱞᱟ, ᱚᱸᱰᱮ ᱤᱧ ᱡᱚᱭᱮᱱ ᱠᱮᱜᱼᱤᱧ 2012 ᱥᱟᱞ ᱨᱮ᱾ ᱤᱱᱟᱹ ᱯᱚᱨ ᱠᱷᱚᱱ ᱵᱟᱹᱭ ᱵᱟᱹᱭᱛᱮ ᱯᱷᱤᱱᱟᱱᱥᱤᱭᱟᱞ ᱵᱮᱯᱟᱨᱴᱟᱜ ᱱᱤᱭᱮ ᱫᱚ ᱠᱷᱩᱵ ᱡᱟᱹᱥᱛᱤ ᱫᱚ ᱪᱤᱱᱛᱟᱹ ᱫᱚ ᱚᱞᱢᱳᱥᱴ ᱪᱟᱵᱟᱭᱮᱱ ᱞᱮᱠᱟ ᱜᱤᱧ ᱵᱩᱡᱷᱟᱹᱣ ᱠᱮᱜᱼᱟ, ᱡᱮ ᱟᱫᱚ ᱱᱚᱨᱢᱟᱞ ᱤᱭᱟᱹ ᱨᱤᱧ ᱦᱮᱡ ᱞᱮᱠᱟᱧ, ᱯᱷᱮᱡᱽ ᱨᱤᱧ ᱦᱮᱡ ᱞᱮᱠᱟᱧ ᱵᱩᱡᱷᱟᱹᱣ ᱠᱮᱜᱼᱟ᱾ ᱛᱚ ᱮᱱ ᱨᱮᱦᱚᱸ ᱠᱩᱠᱢᱩ ᱢᱟ ᱟᱹᱰᱤ ᱥᱟᱺᱜᱤᱧ ᱜᱮ ᱪᱟᱞᱟᱜᱼᱟ ᱵᱟᱹᱭ ᱵᱟᱹᱭᱛᱮ, ᱛᱚ ᱚᱠᱟ ᱥᱮᱱ ᱠᱩᱠᱢᱩᱭ ᱴᱷᱮᱞᱟᱣ ᱤᱫᱤ ᱢᱮᱭᱟ ᱚᱱᱟ ᱦᱚᱸᱛᱚ ᱵᱟᱵᱚᱱ ᱵᱟᱰᱟᱭᱟ᱾ ᱛᱚ ᱚᱱᱠᱟ ᱜᱮ ᱚᱸᱰᱮ ᱦᱚᱸ ᱟᱹᱰᱤ ᱨᱚᱠᱚᱢ ᱥᱴᱟᱯ, ᱟᱹᱰᱤ ᱨᱚᱠᱚᱢ ᱟᱞᱮᱨᱮᱱ ᱦᱚᱲ ᱠᱚ ᱛᱟᱦᱮᱱᱟ, ᱵᱤᱵᱷᱤᱱᱱᱚ ᱨᱚᱠᱚᱢ ᱟᱹᱰᱤ ᱪᱮᱛᱟᱱ ᱞᱮᱵᱮᱞ ᱨᱮᱱ ᱦᱚᱲ ᱠᱚ ᱥᱟᱞᱟᱜ ᱦᱚᱸ ᱧᱟᱯᱟᱢ ᱦᱩᱭᱩᱜᱼᱟ, ᱵᱤᱵᱷᱤᱱᱱᱚ ᱚᱯᱷᱤᱥᱟᱨᱥ ᱠᱚ ᱥᱟᱞᱟᱜ ᱧᱟᱯᱟᱢ ᱦᱩᱭᱩᱜᱼᱟ, ᱰᱤᱮᱢ ᱥᱟᱞᱟᱜ ᱧᱟᱯᱟᱢ ᱦᱩᱭᱩᱜᱼᱟ, ᱦᱮᱸ, ᱟᱭᱯᱤᱮᱥ ᱚᱯᱷᱤᱥᱟᱨ ᱨᱮᱱ ᱠᱚ ᱦᱤᱡᱩᱜᱼᱟ ᱡᱟᱦᱟᱸ ᱡᱟᱭᱜᱟ ᱨᱮ ᱦᱤᱱᱟᱹᱧᱟ᱾ ᱟᱨ ᱚᱱᱟ ᱥᱩᱛᱨᱮ ᱠᱚᱢ ᱵᱮᱥᱤ ᱠᱤᱪᱷᱩ ᱦᱚᱲ ᱥᱟᱞᱟᱜ ᱚᱱᱠᱟ ᱡᱚᱠᱷᱚᱱ ᱧᱟᱯᱟᱢ ᱦᱩᱭᱱᱟ, ᱨᱚᱯᱚᱲ ᱦᱩᱭᱱᱟ, ᱛᱚ ᱩᱱᱠᱩ ᱠᱚ ᱢᱤᱛᱟᱹᱧ ᱠᱟᱱᱟ ᱡᱮ ᱟᱢ ᱵᱷᱤᱛᱤᱨ ᱨᱮᱢᱟ ᱚᱱᱟ ᱠᱳᱣᱟᱞᱤᱴᱤ ᱦᱮᱱᱟᱜ ᱞᱮᱠᱟᱞᱮ ᱵᱩᱡᱷᱟᱹᱣᱮᱫᱼᱟ, ᱟᱢᱟᱜ ᱡᱟᱦᱟᱸ ᱨᱚᱲ ᱨᱚᱯᱚᱲ ᱛᱟᱢ ᱵᱟ ᱡᱟᱦᱟᱸ ᱞᱮᱠᱟ ᱟᱢ ᱚᱞ ᱵᱟᱲᱟᱭᱟᱢ ᱵᱟ ᱡᱟᱦᱟᱸ ᱞᱮᱠᱟᱱᱟᱜ ᱟᱢ ᱠᱟᱹᱢᱤ ᱦᱚᱨᱟ ᱛᱟᱢ ᱧᱮᱞᱮᱫᱼᱟ ᱞᱮ, ᱛᱚ ᱟᱢ ᱵᱷᱤᱛᱤᱨ ᱨᱮ ᱚᱱᱟ ᱯᱨᱚᱵᱟᱵᱤᱞᱤᱴᱤ ᱦᱮᱱᱟᱜᱼᱟ, ᱟᱢ ᱪᱮᱥᱴᱟ ᱞᱮᱠᱷᱟᱱᱮᱢ ᱦᱩᱭᱩᱜᱼᱟ᱾ ᱛᱚ ᱚᱱᱟ ᱠᱷᱟᱹᱛᱤᱨ ᱛᱮ ᱠᱤᱪᱷᱩ ᱟᱞᱮ ᱥᱴᱟᱯ ᱠᱚᱦᱚᱸ ᱠᱚ ᱢᱮᱛᱟᱫᱤᱧ ᱠᱷᱟᱱ, ᱪᱤᱱᱛᱟᱹ ᱵᱷᱟᱵᱽᱱᱟ ᱠᱤᱧ, ᱢᱮᱛᱟᱫᱤᱧᱟ ᱠᱚ ᱡᱮ WBCS ᱨᱮᱱᱟᱜ ᱯᱨᱤᱯᱟᱨᱮᱥᱚᱱ ᱦᱟᱛᱟᱣ ᱢᱮ᱾ ᱚᱱᱟ ᱠᱷᱟᱹᱛᱤᱨ ᱛᱮ ᱩᱱᱠᱩᱣᱟᱜ ᱠᱟᱛᱷᱟ ᱛᱮᱜᱮ ᱢᱮᱱᱞᱤ ᱫᱚ WBCS ᱨᱮᱱᱟᱜ ᱯᱨᱤᱯᱟᱨᱮᱥᱚᱱ ᱱᱤᱭᱮ ᱪᱤᱱᱛᱟᱹ ᱵᱷᱟᱵᱽᱱᱟ ᱠᱮᱜᱼᱟ᱾ ᱮᱵᱚᱝ ᱟᱞᱴᱤᱢᱮᱴᱞᱤ ᱮᱠᱡᱟᱢ ᱠᱚ ᱮᱢ ᱠᱟᱛᱮ, ᱯᱩᱱ ᱡᱟᱭᱜᱟ ᱜᱟᱱ ᱴᱳᱴᱟᱞ ᱮᱠᱡᱟᱢ ᱮᱢ ᱠᱟᱛᱮ, 15 ᱥᱟᱞ ᱠᱷᱚᱱ ᱮᱢ ᱠᱟᱛᱮ 2018 ᱥᱟᱞ ᱨᱮᱱᱟᱜ ᱨᱮ ᱮᱠᱡᱤᱠᱤᱭᱩᱴᱤᱵᱷ ᱦᱤᱥᱟᱹᱵ ᱛᱮ ᱯᱷᱟᱭᱱᱟᱞ ᱤᱧ ᱥᱤᱞᱮᱠᱥᱚᱱ ᱮᱱᱟ᱾ ᱛᱚ ᱤᱱᱟᱹ ᱢᱟᱲᱟᱝ ᱨᱮ 2017 ᱥᱟᱞ ᱨᱮ ᱜᱨᱩᱯ D ᱨᱮᱱᱟᱜ ᱤᱱᱴᱟᱨᱵᱷᱤᱭᱩ ᱠᱚᱞ ᱤᱧ ᱧᱟᱢ ᱞᱮᱜᱼᱟ, ᱚᱱᱟ ᱫᱚ ᱵᱟᱹᱧ ᱪᱟᱞᱟᱣ ᱞᱮᱱᱟ᱾ ᱡᱮᱦᱮᱛᱩ ᱤᱧᱟᱹᱜ ᱴᱟᱨᱜᱮᱴ ᱛᱟᱦᱮᱸ ᱞᱮᱱᱟ ᱮᱠᱡᱤᱠᱤᱭᱩᱴᱤᱵᱷ ᱞᱮᱵᱮᱞ ᱨᱮᱱᱟᱜ ᱜᱮ, ᱠᱳᱱᱳ A group ᱨᱮᱱᱟᱜ ᱚᱛᱷᱚᱵᱟ B group ᱫᱚ ᱤᱧᱟᱹᱜ ᱫᱚ ᱯᱷᱟᱥᱴ ᱪᱚᱭᱮᱥ ᱫᱚ ᱵᱟᱝ ᱛᱟᱦᱮᱸ ᱞᱮᱱᱟ, A group ᱨᱮᱜᱮ ᱢᱮᱱ ᱪᱚᱭᱮᱥ ᱫᱚ ᱛᱟᱦᱮᱸ ᱞᱮᱱᱟ᱾ ᱛᱚ ᱚᱱᱟ ᱨᱮᱱᱟᱜ ᱜᱮ ᱱᱤᱛᱚᱜ ᱠᱤᱪᱷᱩ ᱯᱨᱚᱥᱮᱥ ᱠᱚ ᱵᱟᱹᱠᱤ ᱦᱮᱱᱟᱜ ᱜᱮᱭᱟ, ᱚᱱᱟ ᱠᱚ ᱪᱟᱞᱟᱜ ᱠᱟᱱᱟ᱾ ᱛᱚ ᱟᱥᱟᱧ ᱠᱷᱩᱵ ᱞᱚᱜᱚᱱ ᱜᱮ ᱦᱟᱸᱜ ᱦᱚᱭᱛᱳ ᱠᱚ ᱡᱚᱭᱮᱱ ᱦᱚᱪᱚ ᱞᱮᱭᱟ, ᱚᱱᱟ ᱜᱮ ᱛᱟᱺᱜᱤ ᱨᱮ ᱦᱮᱱᱟᱹᱧᱟ᱾ ᱛᱚ ᱟᱭᱢᱟ ᱥᱟᱨᱦᱟᱣ᱾ ᱱᱟᱥᱮᱱᱟᱜ ᱟᱵᱚᱨᱮᱱ ᱧᱮᱧᱮᱞᱤᱭᱟᱹ ᱠᱚ ᱵᱟᱰᱟᱭ ᱦᱚᱪᱚ ᱠᱚ ᱛᱟᱵᱚᱱ ᱢᱮ ᱡᱮ ᱱᱚᱜᱼᱚᱭ ᱡᱮ ᱱᱚᱣᱟ ᱠᱳᱣᱟᱞᱤᱯᱷᱟᱭ ᱠᱟᱱᱟ, ᱱᱤᱛᱚᱜ ᱫᱚ ᱛᱟᱦᱚᱞᱮ ᱡᱚᱵ ᱞᱮᱠᱟ ᱛᱮᱫᱚ ᱪᱮᱫ ᱠᱚ ᱦᱩᱭ ᱫᱟᱲᱮᱭᱟᱜᱼᱟ, ᱥᱮ ᱱᱤᱛᱚᱜ ᱟᱢ ᱪᱮᱫ ᱚᱠᱟᱢ ᱡᱚᱵ ᱞᱟᱹᱜᱤᱫ ᱦᱟᱸᱜ? ᱱᱚᱣᱟ ᱫᱚ ᱢᱮᱱᱞᱤ ᱚᱱᱟ ᱥᱴᱮᱴ ᱨᱮᱱᱟᱜ ᱥᱤᱵᱤᱞ ᱥᱟᱨᱵᱷᱤᱥ ᱠᱟᱱᱟ᱾ ᱡᱚᱛᱚ ᱥᱴᱮᱴ ᱜᱮ ᱡᱮᱢᱚᱱ ᱯᱨᱚᱛᱮᱠᱴᱤ ᱥᱴᱮᱴ ᱨᱮᱜᱮ ᱥᱤᱵᱤᱞ ᱥᱟᱨᱵᱷᱤᱥ ᱦᱮᱱᱟᱜᱼᱟ᱾ ᱛᱚ ᱥᱤᱵᱤᱞ ᱥᱟᱨᱵᱷᱤᱥ ᱨᱮᱱᱟᱜ ᱡᱚᱵ ᱦᱤᱥᱟᱹᱵ ᱛᱮᱫᱚ ᱱᱚᱰᱮ ᱫᱚ ᱤᱧ ᱡᱟᱦᱟᱸ ᱨᱤᱧ ᱠᱳᱣᱟᱞᱤᱯᱷᱟᱭ ᱟᱠᱟᱫᱼᱟ ᱮᱠᱡᱤᱠᱤᱭᱩᱴᱤᱵᱷ ᱦᱤᱥᱟᱹᱵ ᱛᱮ, ᱚᱱᱟ ᱨᱮᱫᱚ ᱡᱚᱵ ᱫᱚ ᱯᱩᱭᱞᱩ ᱫᱚ BDO post ᱠᱚ ᱮᱢᱟ ᱠᱚᱣᱟ᱾ ᱱᱚᱣᱟ ᱫᱚ ᱨᱮᱝᱠ ᱫᱚ ᱦᱩᱭᱩᱜ ᱠᱟᱱᱟ DMDC rank ᱠᱟᱱᱟ, Deputy Magistrate and Deputy Collector ᱥᱚᱢᱚᱛᱩᱞᱞᱚ ᱟᱨᱠᱤ, ᱚᱱᱟ ᱨᱮᱝᱠ ᱨᱮᱱᱟᱜ ᱜᱮ᱾ ᱚᱱᱟ ᱦᱤᱥᱟᱹᱵ ᱛᱮᱜᱮ ᱯᱩᱭᱞᱩ ᱫᱚᱞᱮ ᱡᱚᱭᱮᱱᱟ᱾ ᱟᱫᱚ ᱡᱚᱠᱷᱚᱱ ᱯᱷᱤᱞᱰ ᱨᱮᱞᱮ ᱠᱟᱹᱢᱤᱭᱟ ᱩᱱ ᱥᱚᱢᱚᱭ ᱫᱚ BDO ᱦᱤᱥᱟᱹᱵ ᱛᱮᱜᱮ ᱯᱷᱟᱥᱴ ᱯᱳᱥᱴ ᱫᱚᱠᱚ ᱮᱢᱟ ᱠᱚᱣᱟ᱾ ᱛᱟᱨᱯᱚᱨᱮ ᱯᱷᱟᱨᱫᱟᱨ ᱟᱨᱦᱚᱸ ᱚᱱᱟ ᱨᱮᱱᱟᱜ ᱯᱨᱚᱢᱳᱥᱚᱱ ᱢᱮᱱᱟᱜᱼᱟ, ᱯᱨᱚᱢᱳᱥᱚᱱ ᱛᱮ ᱪᱮᱛᱟᱱ ᱞᱮᱵᱮᱞ ᱫᱷᱟᱹᱵᱤᱡ ᱪᱟᱞᱟᱣ ᱜᱟᱱᱚᱜᱼᱟ ᱟᱨᱠᱤ᱾ ᱟᱫᱚ ᱚᱱᱟ ᱪᱮᱛᱟᱱ ᱨᱮᱱᱟᱜ ᱯᱳᱥᱴ ᱠᱚᱫᱚ ᱪᱮᱫ ᱠᱚ ᱠᱟᱱᱟ, ᱚᱱᱟ ᱠᱟᱹᱴᱤᱡ ᱵᱟᱲᱟᱭ ᱡᱚᱝ ᱨᱮᱭᱟᱜ ᱞᱟᱹᱠᱛᱤ ᱢᱮᱱᱟᱜᱼᱟ᱾ BDO rank ᱯᱚᱨᱮ ᱫᱚ SDO ᱢᱮᱱᱟᱜᱼᱟ, ᱮᱰᱤᱥᱚᱱᱟᱞ ᱰᱤᱥᱴᱨᱤᱠᱴ ᱢᱮᱡᱤᱥᱴᱨᱮᱴ ᱡᱟᱦᱟᱸ ᱢᱤᱫᱴᱟᱝ, ᱚᱱᱟ ᱢᱮᱱᱟᱜᱼᱟ᱾ ᱛᱟᱨᱯᱚᱨᱮ ᱞᱟᱥᱴ ᱫᱚ ᱯᱳᱥᱴ ᱫᱚ ᱦᱩᱭᱩᱜ ᱠᱟᱱᱟ DM, district magistrate. ᱤᱱᱟᱹ ᱯᱚᱨᱮ ᱟᱨᱚ ᱥᱮᱠᱨᱮᱴᱟᱨᱤ ᱞᱮᱵᱮᱞ ᱨᱮᱱᱟᱜ ᱦᱚᱸ ᱫᱷᱟᱹᱵᱤᱡ ᱮᱢ ᱪᱟᱞᱟᱣ ᱫᱟᱲᱮᱭᱟᱜᱼᱟ᱾ ᱱᱚᱣᱟ ᱠᱚᱫᱚ ᱮᱰᱢᱤᱱᱤᱥᱴᱨᱮᱴᱤᱵᱷ ᱞᱟᱭᱤᱱ ᱨᱮᱱᱟᱜ ᱫᱚ ᱟᱨᱠᱤ᱾ ᱛᱚ ᱟᱭᱢᱟ ᱥᱟᱨᱦᱟᱣ᱾ ᱛᱚ ᱱᱟᱥᱮᱧ ᱵᱟᱰᱟᱭ ᱦᱚᱪᱚ ᱠᱟᱵᱚᱱᱟ, ᱡᱟᱦᱟᱸᱭ ᱠᱚ ᱱᱟᱦᱟᱜ ᱱᱚᱣᱟ ᱤᱫᱤ ᱠᱟᱛᱮ ᱵᱟᱵᱚᱱ ᱵᱟᱰᱟᱭ ᱫᱟᱲᱮᱭᱟᱜ ᱠᱟᱱᱟ, ᱮᱴᱟᱜ ᱥᱴᱮᱴ ᱠᱚᱨᱮ ᱡᱟᱦᱟᱸᱭ ᱠᱚ ᱢᱮᱱᱟᱜ ᱵᱚᱱᱟ, WBCS, West Bengal Civil Service᱾ ᱛᱚ ᱱᱚᱣᱟ ᱥᱤᱵᱤᱞ ᱥᱟᱨᱵᱷᱤᱥ ᱨᱮᱱᱟᱜ ᱤᱭᱟᱹ ᱫᱚ ᱡᱷᱟᱲᱠᱷᱚᱸᱰ ᱨᱮᱦᱚᱸ, ᱩᱲᱤᱥᱥᱟ ᱨᱮᱦᱚᱸ, ᱥᱮ ᱵᱟᱝᱠᱷᱟᱱ ᱵᱤᱦᱟᱨ ᱠᱚᱨᱮ ᱦᱚᱸ ᱢᱮᱱᱟᱜ ᱜᱮᱭᱟ᱾ ᱛᱚ ᱚᱱᱟᱜᱮ ᱱᱚᱣᱟ ᱫᱚ ᱥᱯᱮᱥᱟᱞᱤ ᱳᱭᱮᱥᱴ ᱵᱮᱝᱜᱚᱞ ᱨᱮᱱᱟᱜ ᱠᱟᱱᱟ᱾ ᱛᱚ ᱦᱩᱭ ᱫᱟᱲᱮᱭᱟᱜᱼᱟ ᱟᱭᱢᱟ ᱦᱚᱲ ᱜᱮ, ᱟᱭᱢᱟ ᱥᱴᱩᱰᱮᱱᱴᱥ ᱜᱮ ᱢᱮᱱᱟᱜ ᱠᱚᱣᱟ ᱡᱟᱦᱟᱸᱭ ᱫᱚ ᱱᱚᱣᱟ ᱮᱠᱡᱟᱢ ᱵᱚᱱ ᱮᱢᱮᱜᱼᱟ᱾ ᱛᱚ ᱡᱮᱦᱮᱛᱩ ᱛᱮᱦᱮᱧ ᱤᱧᱤᱡ ᱵᱚᱠᱚᱧ ᱡᱟᱦᱟᱸᱭ ᱨᱤᱢᱤᱞ ᱥᱚᱨᱮᱱᱮ ᱠᱳᱣᱟᱞᱤᱯᱷᱟᱭ ᱠᱟᱜᱼᱟ, ᱛᱚ ᱩᱱᱤ ᱴᱷᱮᱱ ᱟᱭᱢᱟ ᱤᱱᱯᱷᱚᱨᱢᱮᱥᱚᱱ ᱵᱚᱱ ᱧᱟᱢᱟ, ᱚᱱᱟ ᱵᱚᱱ ᱜᱟᱞᱚᱪᱟ᱾ ᱛᱚ ᱛᱮᱦᱮᱧ ᱚᱠᱛᱚ ᱦᱚᱸ ᱧᱟᱢ ᱟᱠᱟᱱᱟ, ᱟᱫᱚ ᱡᱟᱹᱱᱤᱡ ᱠᱷᱟᱱ ᱢᱤᱫ ᱫᱷᱟᱣ ᱱᱟᱦᱟᱜ ᱡᱚᱭᱮᱱᱤᱝ ᱦᱩᱭ ᱞᱮᱱᱠᱷᱟᱱ ᱫᱚ ᱟᱫᱚ ᱱᱟᱦᱟᱜ ᱥᱚᱢᱚᱭ ᱩᱰᱩᱠ ᱫᱚ ᱱᱟᱦᱟᱜ ᱢᱩᱥᱠᱤᱞᱚᱜᱼᱟ᱾ ᱟᱡ ᱦᱚᱸ ᱟᱫᱚ ᱦᱟᱱᱛᱮ ᱟᱹᱰᱤ ᱨᱮᱥᱯᱚᱱᱥᱤᱵᱤᱞᱤᱴᱤ ᱵᱟᱹᱲᱛᱤᱜ ᱛᱟᱭᱟ᱾ ᱚᱱᱟ ᱥᱚᱢᱚᱭ ᱨᱮᱜᱮ ᱟᱡ ᱴᱷᱮᱡ ᱠᱷᱚᱱᱟᱜ ᱠᱤᱪᱷᱩ ᱜᱟᱱ ᱥᱚᱞᱤᱭᱩᱥᱚᱱ ᱵᱚᱱ ᱵᱟᱲᱟᱭᱟ, ᱡᱟᱦᱟᱸᱭ ᱥᱴᱩᱰᱮᱱᱴ ᱠᱚᱵᱚᱱ ᱮᱢᱮᱜᱼᱟ, ᱟᱡ ᱡᱟᱦᱟᱸ ᱡᱟᱦᱟᱸ ᱳᱭᱮ ᱛᱮ ᱛᱟᱲᱟᱢ ᱠᱟᱛᱮ ᱛᱮᱦᱮᱧ ᱱᱚᱣᱟ ᱱᱚᱰᱮ ᱫᱷᱟᱹᱵᱤᱡ ᱮ ᱦᱮᱡ ᱫᱟᱲᱮ ᱠᱟᱣᱟ ᱥᱮ ᱱᱚᱣᱟ ᱨᱮ ᱥᱟᱠᱥᱮᱥ ᱮ ᱛᱤᱭᱳᱜ ᱫᱟᱲᱮ ᱠᱟᱣᱟ᱾ ᱛᱚ ᱚᱱᱟ ᱤᱫᱤ ᱠᱟᱛᱮ ᱜᱮ ᱟᱵᱚᱨᱮᱱ ᱡᱟᱦᱟᱸᱭ ᱥᱴᱩᱰᱮᱱᱴᱥ ᱠᱚ ᱱᱚᱣᱟ ᱮᱠᱡᱟᱢ ᱠᱚ ᱮᱢᱮᱜᱼᱟ, ᱩᱱᱠᱩ ᱞᱟᱹᱜᱤᱫ ᱛᱮ ᱛᱤᱱᱟᱹᱜ ᱥᱚᱦᱚᱡ ᱵᱷᱟᱥᱟ ᱛᱮ, ᱛᱤᱱᱟᱹᱜ ᱤᱡᱤ ᱰᱟᱦᱟᱨ ᱛᱮ ᱪᱮᱫ ᱪᱮᱫ ᱯᱨᱚᱥᱮᱥ ᱠᱚᱠᱚ ᱠᱟᱹᱢᱤ ᱞᱮᱠᱷᱟᱱ ᱫᱚ ᱞᱚᱜᱚᱱ ᱥᱟᱺᱦᱤᱡ ᱠᱚ ᱠᱟᱹᱢᱤ ᱨᱮᱠᱚ ᱞᱟᱜᱟᱣ ᱫᱟᱲᱮᱭᱟᱜᱼᱟ ᱥᱮ ᱠᱚ ᱥᱟᱠᱥᱮᱥ ᱫᱟᱲᱮᱭᱟᱜᱼᱟ, ᱚᱱᱟᱜᱮ ᱠᱷᱟᱴᱚ ᱢᱟᱪᱷᱟ ᱛᱮ ᱜᱟᱞᱢᱟᱨᱟᱣ ᱢᱮ᱾ ᱟᱹᱰᱤ ᱱᱟᱯᱟᱭ ᱠᱚᱥᱪᱮᱱ᱾ ᱛᱚ ᱱᱚᱣᱟ ᱵᱤᱥᱚᱭ ᱛᱮᱫᱚ ᱟᱵᱚᱨᱮᱱ ᱡᱟᱦᱟᱸᱭ ᱯᱟᱹᱴᱷᱩᱣᱟᱹ ᱠᱚ ᱵᱟ ᱡᱟᱦᱟᱸᱭ ᱮᱥᱯᱟᱭᱨᱮᱱᱴᱥ ᱠᱚ, ᱩᱱᱠᱩ ᱠᱚ ᱚᱱᱛᱚᱛᱚ ᱟᱹᱰᱤ ᱜᱟᱱ ᱜᱮ ᱦᱮᱱᱟᱜ ᱠᱚᱣᱟ, ᱪᱷᱩᱴᱟᱹᱣ ᱨᱮᱜᱮ ᱢᱮᱱᱟᱜ ᱠᱚᱣᱟ, ᱢᱚᱱᱮ ᱢᱟᱱᱮ ᱨᱤᱠᱤᱲ ᱠᱟᱛᱮ ᱠᱚ ᱪᱷᱩᱴᱟᱹᱣ ᱟᱠᱟᱱ ᱜᱮᱭᱟ᱾ ᱛᱚ ᱠᱤᱪᱷᱩᱴᱟ ᱟᱵᱚᱣᱟᱜ ᱦᱚᱸ ᱯᱨᱚᱵᱞᱮᱢ ᱠᱟᱱᱟ ᱱᱚᱣᱟ, ᱡᱮ ᱟᱵᱚ ᱚᱠᱟ ᱵᱚᱱ ᱯᱟᱲᱦᱟᱜᱼᱟ, ᱪᱮᱫ ᱞᱮᱠᱟ ᱵᱚᱱ ᱯᱟᱲᱦᱟᱜᱼᱟ, ᱪᱮᱫ ᱞᱮᱠᱟᱛᱮ ᱯᱨᱤᱯᱟᱨᱮᱥᱚᱱ ᱵᱚᱱ ᱮᱛᱚᱦᱚᱵᱟ, ᱱᱚᱣᱟ ᱥᱚᱢᱵᱚᱱᱫᱷᱮ ᱛᱮ ᱟᱹᱰᱤ ᱜᱟᱱ ᱜᱮ ᱢᱟᱱᱮ ᱟᱭᱰᱤᱭᱟ ᱜᱮ ᱵᱟᱹᱪᱩᱜ ᱛᱟᱵᱚᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱨᱤᱱ ᱵᱤᱥᱮᱥ ᱠᱚᱨᱮ ᱥᱟᱱᱛᱟᱲ ᱠᱚᱫᱚ ᱱᱚᱣᱟ ᱯᱷᱤᱞᱰ ᱨᱮᱫᱚ ᱠᱷᱩᱵ ᱠᱚᱢ ᱧᱚᱜ ᱜᱮᱭᱟᱵᱚᱱ᱾ ᱦᱳᱭᱟᱨᱮᱡ ᱮᱴᱟᱜ ST ᱠᱚ ᱡᱟᱦᱟᱸᱭ ᱠᱚ ᱢᱮᱱᱟᱜ ᱠᱚᱣᱟ, ᱡᱮᱢᱚᱱ ᱦᱩᱭᱮᱱ ᱫᱟᱨᱡᱤᱞᱤᱝ ᱠᱚᱨᱮ ᱠᱷᱚᱱ ᱡᱟᱦᱟᱸᱭ ᱠᱚ ᱵᱤᱞᱚᱝᱟ, ᱩᱱᱠᱩ ᱠᱚᱫᱚ ᱠᱤᱱᱛᱩ ᱟᱵᱚ ᱠᱷᱚᱱ ᱡᱟᱹᱥᱛᱤ ᱜᱮ ᱠᱤᱱᱛᱩ ᱱᱚᱣᱟ ᱨᱮᱠᱚ ᱦᱮᱱᱟᱜ ᱠᱚᱣᱟ ᱟᱨᱠᱤ᱾ ᱚᱱᱟ ᱠᱷᱟᱹᱛᱤᱨ ᱜᱮ ᱨᱮᱡᱟᱞᱴ ᱠᱚᱨᱮ ᱦᱚᱸ ᱧᱮᱞᱚᱜᱼᱟ ᱡᱮ ᱩᱱᱠᱩ ᱜᱮ ᱢᱟᱲᱟᱝ ᱨᱮ ᱧᱩᱛᱩᱢ ᱠᱚ ᱨᱟᱠᱟᱵ ᱠᱟᱱ ᱛᱟᱠᱚᱣᱟ᱾ ᱛᱚ ᱦᱤᱥᱟᱹᱵ ᱨᱮᱫᱚ ᱟᱵᱚ ᱵᱟᱹᱭ ᱵᱟᱹᱭ ᱛᱮᱵᱚᱱ ᱯᱟᱹᱪᱷᱞᱟᱹ ᱤᱫᱤᱜ ᱠᱟᱱᱟ᱾ ᱚᱱᱟ ᱩᱭᱦᱟᱹᱨ ᱫᱤᱥᱟᱹ ᱠᱟᱛᱮ ᱡᱚᱛᱚ ᱦᱚᱲ ᱜᱮ ᱠᱚᱢ ᱵᱮᱥᱤ ᱡᱟᱛᱮ ᱟᱵᱚ ᱥᱟᱱᱛᱟᱲ ᱜᱤᱫᱽᱨᱟᱹ ᱠᱚ ᱩᱰᱩᱠ ᱪᱟᱞᱟᱜ ᱢᱟ, ᱵᱮᱥ ᱠᱚ ᱠᱚᱨᱟᱣ ᱢᱟ, ᱚᱱᱟ ᱢᱤᱫᱴᱟᱝ ᱟᱸᱥ ᱫᱚᱦᱚᱜ ᱠᱟᱱᱟ᱾ ᱵᱟ ᱟᱯᱱᱟᱨ ᱡᱮᱦᱮᱛᱩ ᱱᱤᱛᱚᱜ ᱠᱳᱣᱟᱞᱤᱯᱷᱟᱭ ᱦᱩᱭ ᱠᱟᱱᱟ, ᱡᱚᱛᱚ ᱜᱤᱫᱽᱨᱟᱹ ᱜᱮ ᱡᱟᱛᱮ ᱢᱚᱴᱟᱢᱩᱴᱤ ᱡᱟᱦᱟᱸᱭ ᱠᱚ ᱤᱱᱴᱟᱨᱮᱥᱴ ᱢᱮᱱᱟᱜ ᱛᱟᱠᱚ ᱱᱚᱣᱟ ᱵᱤᱥᱚᱭ ᱛᱮ, ᱥᱩᱵᱤᱫᱷᱟ ᱠᱚ ᱧᱟᱢ ᱢᱟ, ᱚᱱᱟ ᱫᱚ ᱟᱯᱱᱟᱨᱟᱜ ᱠᱷᱚᱡᱽ ᱢᱮᱱᱟᱜᱼᱟ ᱠᱷᱩᱵ᱾ ᱛᱚ ᱤᱧ ᱫᱩᱧ ᱞᱟᱹᱭᱟ, ᱱᱚᱜᱼᱚᱭ ᱡᱟᱦᱟᱸ WBCS ᱨᱮᱱᱟᱜ ᱯᱨᱤᱯᱟᱨᱮᱥᱚᱱ, ᱚᱱᱟ ᱫᱚ ᱥᱠᱩᱞ ᱠᱚᱞᱮᱡᱽ ᱨᱮᱱᱟᱜ ᱯᱨᱤᱯᱟᱨᱮᱥᱚᱱ ᱞᱮᱠᱟᱱ ᱥᱟᱵᱡᱮᱠᱴ ᱫᱚ ᱵᱟᱝ ᱠᱟᱱᱟ, ᱡᱮ ᱯᱟᱲᱦᱟᱣ ᱠᱮᱜ ᱟᱹᱧ, ᱢᱩᱠᱷᱚᱥᱛᱚ ᱠᱮᱜ ᱟᱹᱧ, ᱵᱷᱟᱹᱜᱤ ᱞᱮᱠᱟᱧ ᱩᱭᱦᱟᱹᱨ ᱠᱮᱫ ᱛᱮ ᱯᱚᱨᱤᱠᱠᱷᱟ ᱠᱷᱟᱛᱟ ᱨᱤᱧ ᱚᱞ ᱦᱚᱴᱚ ᱠᱟᱫᱟ, ᱱᱚᱜᱼᱚ ᱱᱚᱝᱠᱟᱱᱟᱜ ᱵᱮᱯᱟᱨ ᱫᱚ ᱵᱟᱝ ᱠᱟᱱᱟ᱾ ᱱᱚᱣᱟ ᱫᱚ ᱚᱞᱢᱳᱥᱴ ᱧᱮᱞ ᱞᱮᱠᱷᱟᱱ ᱫᱚ ᱡᱮ ᱠᱚᱴᱟ ᱥᱟᱵᱡᱮᱠᱴ ᱛᱟᱦᱮᱱᱟ, ᱡᱷᱚᱛᱚ ᱥᱟᱵᱡᱮᱠᱴ ᱱᱤᱭᱮ ᱜᱮ ᱟᱢ ᱢᱚᱴᱟᱢᱩᱴᱤ ᱚᱞᱢᱳᱥᱴ ᱜᱚᱵᱮᱥᱚᱱᱟ ᱞᱮᱠᱟ ᱜᱮ ᱪᱟᱞᱟᱣ ᱦᱩᱭᱩᱜ ᱛᱟᱢᱟ, ᱡᱮ ᱟᱢ ᱚᱱᱟ ᱵᱤᱥᱚᱭ ᱛᱮ ᱟᱢ ᱵᱷᱤᱛᱤᱨ ᱨᱮ ᱟᱹᱰᱤ ᱜᱟᱹᱦᱤᱨ ᱵᱚᱞᱚ ᱦᱩᱭᱩᱜᱼᱟ᱾ ᱛᱚ ᱚᱱᱮ ᱚᱱᱟ ᱡᱟᱭᱜᱟ ᱨᱮᱜᱮ ᱟᱵᱚ ᱫᱚᱵᱚᱱ ᱯᱟᱹᱪᱷᱞᱟᱹᱜᱼᱟ᱾ ᱦᱮᱸ, ᱮᱴᱟᱜ ᱪᱷᱟᱹᱛᱤᱠ ᱡᱟᱹᱛᱤ ᱠᱚᱨᱮᱱ ᱫᱚ ᱡᱮᱢᱚᱱ ᱯᱟᱲᱦᱟᱣ ᱠᱚᱨᱮᱱᱟᱜ, ᱥᱴᱟᱰᱤ ᱨᱮᱱᱟᱜ ᱥᱳᱨᱥᱮᱥ ᱠᱚ ᱟᱹᱰᱤ ᱜᱟᱱ ᱢᱮᱱᱟᱜ ᱛᱟᱠᱚᱣᱟ᱾ ᱛᱚ ᱟᱵᱚ ᱵᱤᱥᱮᱥ ᱠᱚᱨᱮ ᱥᱟᱱᱛᱟᱲ ᱠᱚᱫᱚ ᱩᱱᱟᱹᱜ ᱡᱟᱹᱥᱛᱤ ᱫᱚ ᱵᱟᱵᱚᱱ ᱮᱰᱵᱷᱟᱱᱥᱟ᱾ ᱡᱮᱢᱚᱱ ᱱᱚᱜᱼᱚᱭ ᱱᱮᱛᱟᱨ ᱜᱮ ᱤᱱᱴᱟᱨᱱᱮᱴ ᱠᱚ ᱵᱟ ᱠᱤᱪᱷᱩ ᱠᱤᱪᱷᱩ ᱦᱚᱲᱟᱜ ᱚᱲᱟᱜ ᱨᱮ ᱠᱚᱢᱯᱤᱭᱩᱴᱟᱨ ᱠᱚ ᱦᱤᱡᱩᱜ ᱠᱟᱱᱟ, ᱞᱮᱯᱴᱚᱯ ᱠᱚ, ᱢᱳᱵᱟᱭᱤᱞ ᱠᱚ, ᱢᱮᱱᱠᱷᱟᱱ ᱚᱱᱟ ᱡᱟᱭᱜᱟ ᱨᱮ ᱠᱤᱱᱛᱩ ᱟᱵᱚ ᱛᱩᱞᱚᱱᱟ ᱫᱚ ᱩᱱᱠᱩ ᱫᱚ ᱟᱹᱰᱤ ᱜᱟᱱ ᱜᱮᱠᱚ ᱮᱰᱵᱷᱟᱱᱥ ᱜᱮᱭᱟ ᱠᱚ᱾ ᱟᱨ ᱛᱟᱪᱷᱟᱲᱟ ᱦᱚᱸ ᱟᱹᱰᱤ ᱜᱟᱱ ᱟᱠᱚᱨᱮᱱ ᱦᱚᱸ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱜᱟᱭᱰᱮᱱᱥ ᱠᱚ ᱮᱢᱟ ᱠᱚᱣᱟ, ᱟᱵᱚᱣᱟᱜ ᱫᱚ ᱚᱱᱟ ᱢᱤᱫᱴᱟᱝ ᱚᱵᱷᱟᱵᱽ ᱢᱮᱱᱟᱜ ᱛᱟᱵᱚᱱᱟ᱾ ᱛᱚ ᱚᱱᱟ ᱠᱷᱟᱹᱛᱤᱨ ᱜᱮ ᱨᱮᱥᱯᱚᱱᱥᱤᱵᱤᱞᱤᱴᱤ ᱟᱯᱱᱟᱨ ᱪᱮᱛᱟᱱ ᱨᱮᱜᱮ᱾ ᱱᱤᱛᱚᱜ ᱟᱯᱱᱟᱨ ᱯᱚᱨᱮ ᱡᱟᱦᱟᱸᱭ ᱠᱚ ᱦᱤᱡᱩᱜᱼᱟ, ᱩᱱᱠᱩ ᱦᱚᱸ ᱚᱱᱠᱟ ᱜᱮᱠᱚ ᱛᱚᱸᱜᱮ ᱠᱟᱜᱼᱟ ᱵᱚᱱ, ᱡᱟᱛᱮ ᱚᱱᱠᱟ ᱴᱷᱤᱠ ᱴᱷᱟᱠ ᱪᱟᱞᱟᱜ ᱢᱟ ᱟᱨᱠᱤ ᱱᱮᱠᱥᱴ ᱡᱮᱱᱟᱨᱮᱥᱚᱱ ᱨᱮᱦᱚᱸ᱾ ᱛᱚ WBCS ᱨᱮᱱᱟᱜ ᱫᱚ ᱯᱮᱭᱟ ᱯᱷᱮᱡᱽ ᱛᱮ ᱦᱩᱭᱩᱜᱼᱟ ᱮᱠᱡᱟᱢ ᱫᱚ ᱢᱮᱱᱞᱤ᱾ ᱯᱮᱭᱟ ᱯᱷᱮᱡᱽ ᱵᱚᱞᱛᱮ ᱯᱳᱭᱞᱳ ᱡᱟᱦᱟᱸ ᱯᱷᱮᱡᱽ ᱠᱟᱱᱟ, ᱚᱱᱟ ᱦᱩᱭᱩᱜ ᱠᱟᱱᱟ ᱯᱨᱤᱞᱤᱢᱤᱱᱟᱨᱤ ᱯᱷᱮᱡᱽ, ᱥᱮᱠᱮᱱᱰ ᱦᱩᱭᱩᱜ ᱠᱟᱱᱟ ᱢᱮᱱ, ᱛᱟᱨᱯᱚᱨ ᱦᱩᱭᱩᱜ ᱠᱟᱱᱟ ᱤᱱᱴᱟᱨᱵᱷᱤᱭᱩ, ᱡᱟᱦᱟᱸ PT ᱠᱚ ᱞᱟᱹᱭᱟ ᱟᱨᱠᱤ, ᱯᱟᱨᱥᱚᱱᱟᱞᱤᱴᱤ ᱴᱮᱥᱴ᱾ ᱱᱚᱜᱼᱚ ᱱᱟ ᱯᱮᱭᱟ ᱥᱴᱮᱡᱽ ᱴᱟᱜ ᱡᱷᱚᱛᱚ ᱨᱮᱜᱮ ᱠᱞᱤᱭᱟᱨ ᱦᱩᱭᱩᱜᱼᱟ᱾ ᱛᱟᱨᱯᱚᱨ ᱦᱚᱸ ᱦᱮᱱᱟᱜᱼᱟ ᱱᱟᱛᱮ ᱢᱮᱰᱤᱠᱮᱞ ᱦᱮᱱᱟᱜᱼᱟ, ᱚᱱᱟ ᱫᱚ ᱱᱚᱣᱟ ᱵᱷᱤᱛᱤᱨ ᱨᱮᱫᱚ ᱵᱟᱝ ᱯᱟᱲᱟᱜ ᱠᱟᱱᱟ ᱡᱚᱫᱤᱭᱳ᱾ ᱚᱱᱟ ᱯᱮᱭᱟ ᱥᱴᱮᱡᱽ ᱱᱤᱭᱮ ᱜᱮ, ᱚᱱᱟ ᱯᱮᱭᱟ ᱯᱷᱮᱡᱽ ᱱᱤᱭᱮ ᱜᱮ ᱯᱩᱭᱞᱩ ᱫᱚᱵᱚᱱ ᱜᱟᱞᱢᱟᱨᱟᱣ ᱞᱮᱜᱮ᱾ ᱯᱨᱤᱞᱤᱢᱤᱱᱟᱨᱤ ᱮᱠᱡᱟᱢ ᱨᱮᱫᱚ 200 ᱱᱟᱢᱵᱟᱨ ᱨᱮᱱᱟᱜ ᱮᱠᱡᱟᱢ ᱦᱩᱭᱩᱜᱼᱟ, 200 ᱱᱟᱢᱵᱟᱨ ᱨᱮᱱᱟᱜ ᱮᱠᱡᱟᱢ ᱦᱩᱭᱩᱜᱼᱟ ᱟᱨ ᱴᱟᱭᱤᱢ ᱫᱚ 2.5 ᱜᱷᱚᱱᱴᱟ ᱴᱟᱭᱤᱢ ᱧᱟᱢᱚᱜᱼᱟ᱾ ᱛᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, 2.5 ᱜᱷᱚᱱᱴᱟ ᱵᱷᱤᱛᱤᱨ ᱨᱮ 200ᱴᱤ ᱢᱟᱞᱴᱤᱯᱩᱞ ᱪᱚᱭᱮᱥ, ᱢᱟᱱᱮ MCQ ᱴᱟᱭᱤᱯᱟᱜ ᱠᱚᱥᱪᱮᱱ ᱦᱩᱭᱩᱜᱼᱟ᱾ ᱯᱩᱱᱭᱟᱹ ᱚᱯᱥᱚᱱ ᱛᱟᱦᱮᱱᱟ, ᱚᱱᱟ ᱵᱷᱤᱛᱤᱨ ᱨᱮ ᱡᱟᱦᱟᱸ ᱢᱤᱫᱴᱟᱝ ᱠᱟᱨᱮᱠᱴᱟ᱾ ᱛᱚᱵᱮ ᱱᱚᱣᱟ ᱨᱮ ᱢᱤᱫᱴᱟᱝ ᱪᱤᱱᱛᱟᱹ ᱨᱮᱱᱟᱜ ᱵᱤᱥᱚᱭ ᱢᱮᱱᱟᱜᱼᱟ, ᱱᱮᱜᱮᱴᱤᱵᱷ ᱢᱟᱨᱠᱤᱝ ᱦᱮᱱᱟᱜᱼᱟ᱾ ᱛᱚ ᱱᱮᱜᱮᱴᱤᱵᱷ ᱢᱟᱨᱠᱤᱝ ᱴᱟᱜ ᱡᱟᱛᱮ ᱠᱷᱮᱭᱟᱞ ᱛᱟᱦᱮᱱ ᱢᱟ, ᱡᱟᱦᱟᱸᱭ ᱠᱚᱵᱚᱱ ᱮᱢᱮᱜᱼᱟ ᱯᱨᱤᱞᱤ, ᱵᱮᱥ ᱞᱮᱠᱟ ᱡᱩᱫᱤ ᱯᱨᱤᱯᱟᱨᱮᱥᱚᱱ ᱦᱟᱛᱟᱣ ᱠᱟᱛᱮ ᱵᱚᱱ ᱮᱢᱟ, ᱛᱟᱦᱚᱞᱮ ᱠᱷᱟᱱ ᱫᱚ ᱢᱟᱱᱮ ᱟᱵᱚ ST ᱠᱚ ᱠᱷᱟᱹᱛᱤᱨ ᱛᱮ ᱡᱟᱦᱟᱸ ᱠᱟᱴ ᱚᱯᱷ ᱱᱟᱢᱵᱟᱨ ᱛᱟᱦᱮᱱᱟ, ᱚᱱᱟ ᱫᱚ ᱠᱷᱩᱵ ᱫᱚ ᱮᱴᱟᱜ ᱞᱮᱠᱟ ᱡᱮᱱᱟᱨᱮᱞ ᱠᱚ ᱞᱮᱠᱟ ᱩᱱᱟᱹᱜ ᱦᱟᱭ ᱫᱚ ᱵᱟᱝ ᱛᱟᱦᱮᱱᱟ᱾ ᱵᱤᱥᱮᱥ ᱠᱚᱨᱮ ᱯᱨᱤᱞᱤ ᱨᱮᱫᱚ ᱟᱹᱰᱤ ᱜᱟᱱ ᱜᱤᱫᱽᱨᱟᱹ ᱜᱮᱵᱚᱱ ᱠᱳᱣᱟᱞᱤᱯᱷᱟᱭ ᱫᱟᱲᱮᱭᱟᱜ ᱜᱮᱭᱟ᱾ ᱛᱚ ᱠᱟᱹᱴᱤᱡ ᱯᱟᱲᱦᱟᱣ ᱦᱩᱭᱩᱜᱼᱟ᱾ ᱛᱚ ᱥᱟᱵᱡᱮᱠᱴ ᱪᱮᱫ ᱪᱮᱫ ᱢᱮᱱᱟᱜᱼᱟ ᱱᱚᱣᱟ ᱨᱮ ᱯᱨᱤᱞᱤ ᱨᱮ? ᱯᱨᱤᱞᱤ ᱨᱮ ᱴᱳᱴᱟᱞ 200 ᱱᱟᱢᱵᱟᱨ ᱨᱮᱱᱟᱜ ᱡᱟᱦᱟᱸ ᱴᱳᱴᱟᱞ ᱱᱟᱢᱵᱟᱨ ᱦᱮᱱᱟᱜᱼᱟ, ᱚᱱᱟᱨᱮ ᱦᱤᱥᱴᱨᱤ ᱦᱚᱸ ᱯᱟᱲᱦᱟᱣ ᱦᱩᱭᱩᱜᱼᱟ, ᱡᱤᱭᱳᱜᱨᱟᱯᱷᱤ ᱦᱚᱸ ᱯᱟᱲᱦᱟᱣ ᱦᱩᱭᱩᱜᱼᱟ, ᱯᱚᱞᱤᱴᱤ, ᱤᱠᱳᱱᱚᱢᱤ ᱚᱱᱟ ᱦᱚᱸ ᱯᱟᱲᱦᱟᱣ ᱦᱩᱭᱩᱜᱼᱟ, ᱨᱤᱡᱚᱱᱤᱝ ᱯᱟᱲᱦᱟᱣ ᱦᱩᱭᱩᱜᱼᱟ, ᱢᱮᱛᱷᱟᱢᱮᱴᱤᱠᱥ, ᱮᱨᱤᱛᱷᱢᱮᱴᱤᱠ ᱯᱳᱨᱥᱚᱱ ᱴᱟᱜ ᱵᱷᱟᱹᱜᱤ ᱞᱮᱠᱟ ᱯᱨᱮᱠᱴᱤᱥ ᱦᱩᱭᱩᱜᱼᱟ, ᱤᱝᱞᱤᱥ ᱵᱷᱟᱹᱜᱤ ᱞᱮᱠᱟ ᱯᱨᱮᱠᱴᱤᱥ ᱦᱩᱭᱩᱜᱼᱟ, ᱵᱮᱝᱠᱤᱝ ᱥᱮᱠᱴᱚᱨ ᱠᱷᱚᱱ ᱠᱤᱪᱷᱩ ᱦᱤᱡᱩᱜ ᱜᱮᱭᱟ᱾ ᱦᱮᱸ, ᱱᱚᱜᱼᱚ ᱱᱚᱣᱟ ᱠᱚ ᱡᱤᱱᱤᱥ ᱵᱷᱟᱹᱜᱤ ᱞᱮᱠᱟ, ᱠᱚᱱᱥᱴᱤᱴᱤᱭᱩᱥᱚᱱ ᱯᱟᱲᱦᱟᱣ ᱦᱩᱭᱩᱜᱼᱟ, ᱵᱷᱟᱹᱜᱤ ᱞᱮᱠᱟ ᱱᱚᱣᱟ ᱠᱚ ᱯᱨᱤᱯᱮᱭᱟᱨ ᱠᱟᱛᱮ ᱪᱟᱞᱟᱣ ᱦᱩᱭᱩᱜᱼᱟ᱾ ᱥᱟᱵᱡᱮᱠᱴ ᱱᱟᱢᱵᱟᱨ ᱰᱤᱥᱴᱨᱤᱵᱤᱭᱩᱥᱚᱱ ᱨᱮᱫᱚ ᱵᱟᱹᱧ ᱪᱟᱞᱟᱜ ᱠᱟᱱᱟ, ᱛᱚᱵᱮ ᱱᱚᱣᱟ ᱨᱮ ᱢᱤᱫᱴᱟᱝ ᱠᱟᱹᱴᱤᱡ ᱛᱟᱞᱟᱝ ᱤᱧ ᱞᱟᱹᱭ ᱫᱚᱦᱚ ᱠᱟᱜᱼᱟ, ᱡᱟᱦᱟᱸᱭ ᱜᱤᱫᱽᱨᱟᱹ ᱠᱚ ᱦᱤᱥᱴᱨᱤ ᱨᱮᱯᱮ ᱵᱷᱟᱹᱜᱤᱭᱟ ᱵᱟ ᱡᱟᱦᱟᱸᱭ ᱜᱤᱫᱽᱨᱟᱹ ᱠᱚ ᱦᱤᱥᱴᱨᱤ ᱨᱮ ᱠᱷᱩᱵ ᱜᱮᱠᱚ ᱵᱷᱟᱹᱜᱤᱭᱟ, ᱩᱱᱠᱩ ᱜᱤᱫᱽᱨᱟᱹ ᱠᱚ ᱠᱷᱟᱹᱛᱤᱨ ᱫᱚ ᱠᱤᱪᱷᱩᱴᱟ ᱮᱰᱵᱷᱟᱱᱴᱮᱡᱽ ᱢᱮᱱᱟᱜᱼᱟ᱾ ᱠᱟᱨᱚᱱ ᱦᱤᱥᱴᱨᱤ ᱜᱮ ᱮᱢᱚᱱ ᱢᱤᱫᱴᱮᱱ ᱥᱟᱵᱡᱮᱠᱴ ᱠᱟᱱᱟ ᱡᱟᱦᱟᱸ ᱱᱚᱣᱟ 200 ᱱᱟᱢᱵᱟᱨ ᱵᱷᱤᱛᱤᱨ ᱨᱮ ᱡᱚᱛᱚ ᱠᱷᱚᱱ ᱡᱟᱹᱥᱛᱤ ᱱᱟᱢᱵᱟᱨ ᱱᱚᱣᱟ ᱨᱮᱜᱮ ᱮᱞᱚᱴ ᱦᱮᱱᱟᱜᱼᱟ᱾ ᱱᱮᱥᱱᱟᱞ ᱢᱩᱵᱷᱢᱮᱱᱴ ᱨᱮ 25 ᱱᱟᱢᱵᱟᱨ ᱢᱮᱱᱟᱜᱼᱟ, ᱟᱨ ᱱᱮᱥᱱᱟᱞ ᱢᱩᱵᱷᱢᱮᱱᱴ ᱵᱟᱫ ᱠᱟᱛᱮ ᱵᱟᱹᱠᱤ ᱤᱱᱰᱤᱭᱟᱱ ᱦᱤᱥᱴᱨᱤ ᱡᱟᱦᱟᱸ ᱢᱮᱱᱟᱜᱼᱟ, ᱣᱟᱨᱞᱰ ᱦᱤᱥᱴᱨᱤ ᱫᱚ ᱵᱟᱝ, ᱤᱱᱰᱤᱭᱟᱱ ᱦᱤᱥᱴᱨᱤ ᱜᱮ, ᱚᱱᱟᱨᱮ 25 ᱱᱟᱢᱵᱟᱨ ᱦᱮᱱᱟᱜᱼᱟ᱾ ᱛᱟᱨ ᱢᱟᱱᱮ ᱦᱤᱥᱟᱹᱵ ᱠᱟᱛᱮ ᱧᱮᱞ ᱞᱮᱠᱷᱟᱱ ᱫᱚ 50 ᱱᱟᱢᱵᱟᱨ ᱱᱚᱣᱟ ᱠᱷᱚᱱ ᱦᱤᱡᱩᱜ ᱠᱟᱱᱟ, 50 ᱱᱟᱢᱵᱟᱨ᱾ ᱛᱚ ᱚᱱᱟ ᱫᱚ ᱦᱤᱥᱟᱹᱵ ᱨᱮᱫᱚ 200 ᱱᱟᱢᱵᱟᱨ ᱨᱮ 50 ᱱᱟᱢᱵᱟᱨ ᱢᱟᱱᱮ ᱟᱹᱰᱤ ᱜᱟᱱ ᱠᱟᱱᱟ᱾ ᱱᱚᱜᱼᱚ ᱱᱟ ᱦᱤᱥᱴᱨᱤ ᱨᱮᱱᱟᱜ ᱱᱚᱣᱟ ᱯᱳᱨᱥᱚᱱ ᱴᱟᱜ ᱵᱷᱟᱹᱜᱤ ᱞᱮᱠᱟ ᱯᱨᱤᱯᱮᱭᱟᱨ ᱠᱟᱛᱮ ᱡᱟᱦᱟᱸᱭ ᱪᱟᱞᱟᱜᱼᱟ, ᱟᱨ ᱡᱟᱦᱟᱸᱭ ᱢᱮᱛᱷ ᱠᱚ ᱢᱚᱴᱟᱢᱩᱴᱤ ᱵᱷᱟᱹᱜᱤ ᱛᱟᱭᱟ, ᱟᱨᱟᱢ ᱥᱮ ᱢᱚᱴᱟᱢᱩᱴᱤ ᱡᱟ ᱠᱟᱴ ᱚᱯᱷ ᱱᱟᱢᱵᱟᱨ ᱛᱤᱸᱜᱩᱱᱟ, ᱚᱱᱟ ᱫᱚ ᱥᱠᱳᱨ ᱜᱟᱱᱚᱜ ᱜᱮᱭᱟ᱾ ᱛᱚ ᱯᱨᱤᱯᱟᱨᱮᱥᱚᱱ ᱱᱚᱣᱟ ᱮᱢᱚᱱ ᱵᱷᱟᱵᱮ ᱦᱟᱛᱟᱣ ᱦᱩᱭᱩᱜᱼᱟ, ᱡᱚᱛᱚ ᱥᱟᱵᱡᱮᱠᱴ ᱨᱮ ᱠᱚᱢ ᱵᱮᱥᱤ ᱢᱚᱴᱟᱢᱩᱴᱤ ᱥᱠᱳᱨ ᱦᱩᱭᱩᱜᱼᱟ, ᱡᱟᱦᱟᱸᱛᱮ ᱟᱢᱟᱜ ᱠᱟᱴ ᱚᱯᱷ ᱱᱟᱢᱵᱟᱨ ᱛᱤᱭᱳᱜᱚᱜ ᱢᱟ᱾ ᱛᱚᱵᱮ ᱱᱚᱝᱠᱟ ᱫᱚ ᱵᱟᱹᱪᱩᱜ ᱟᱹᱱᱤᱡ ᱡᱮ ᱡᱟᱦᱟᱸ ᱢᱤᱫᱴᱮᱱ ᱥᱟᱵᱡᱮᱠᱴ ᱨᱮ ᱡᱩᱫᱤ 0ᱧ ᱧᱟᱢ ᱠᱮᱜᱼᱟ, ᱛᱟᱦᱚᱞᱮ ᱠᱷᱟᱱᱤᱧ ᱯᱷᱮᱞ ᱮᱱᱟ, ᱚᱱᱠᱟ ᱫᱚ ᱵᱟᱝ᱾ ᱢᱟᱱᱮ ᱴᱳᱴᱟᱞᱤ ᱟᱢ ᱟᱣᱩᱴ ᱚᱯᱷ 200 ᱟᱢ ᱢᱤᱫᱴᱮᱱ ᱠᱟᱴ ᱚᱯᱷ ᱱᱟᱢᱵᱟᱨ ᱨᱮ ᱥᱮᱴᱮᱨ ᱦᱩᱭᱩᱜ ᱛᱟᱢᱟ᱾ ᱟᱨ ᱚᱱᱟ ᱠᱟᱴ ᱚᱯᱷ ᱫᱚ ᱱᱤᱨᱫᱤᱥᱴᱚ ᱫᱚ ᱵᱟᱝ ᱛᱟᱦᱮᱱᱟ ᱢᱟᱲᱟᱝ ᱠᱷᱚᱱ ᱫᱚ᱾ ᱚᱠᱟ ᱥᱮᱨᱢᱟ ᱚᱠᱟ ᱞᱮᱠᱟ ᱜᱤᱫᱽᱨᱟᱹ ᱠᱚ ᱮᱢᱮᱜᱼᱟ, ᱩᱱᱠᱩᱣᱟᱜ ᱮᱢ ᱨᱮᱱᱟᱜ ᱪᱮᱛᱟᱱ ᱨᱮ, ᱢᱟᱱᱮ ᱩᱱᱠᱩᱣᱟᱜ ᱮᱢ ᱛᱤᱱᱟᱹᱜ ᱵᱷᱟᱹᱜᱤ ᱠᱚ ᱮᱢᱮᱜᱼᱟ, ᱚᱱᱟ ᱪᱮᱛᱟᱱ ᱨᱮᱜᱮ ᱠᱟᱴ ᱚᱯᱷ ᱴᱟᱜ ᱫᱚ ᱰᱤᱥᱟᱭᱤᱰᱚᱜᱼᱟ᱾ ᱛᱚ ᱢᱚᱴᱟᱢᱩᱴᱤ ᱧᱮᱞ ᱟᱠᱟᱱᱟ ᱡᱮ ᱟᱵᱚ ᱡᱚᱠᱷᱚᱱ ᱠᱷᱩᱵ ᱵᱷᱟᱹᱜᱤ ᱜᱤᱫᱽᱨᱟᱹ ᱡᱚᱠᱷᱚᱱ ᱵᱷᱟᱹᱜᱤ ᱠᱚ ᱮᱢᱟ, ᱩᱱ ᱥᱚᱢᱚᱭ ᱟᱵᱚ ST ᱠᱚᱣᱟᱜ ᱫᱚ ᱢᱚᱴᱟᱢᱩᱴᱤ 105 ᱜᱟᱱ ᱨᱟᱠᱟᱵᱼᱟ᱾ ᱟᱨ ᱡᱩᱫᱤ ᱜᱤᱫᱽᱨᱟᱹ ᱠᱷᱟᱨᱟᱯ ᱠᱚ ᱮᱢᱟ, ᱛᱟᱦᱚᱞᱮ ᱞᱟᱛᱟᱨ ᱦᱚᱸ ᱟᱹᱰᱤ ᱞᱟᱛᱟᱨ ᱜᱮ ᱟᱬᱜᱚᱱ ᱜᱮᱭᱟ᱾ ᱠᱟᱨᱚᱱ ᱟᱵᱚᱣᱟᱜ ST ᱜᱤᱫᱽᱨᱟᱹᱣᱟᱜ ᱠᱷᱮᱛᱨᱮ ᱫᱚ, ST category ᱠᱷᱟᱹᱛᱤᱨ ᱫᱚ ᱱᱟᱢᱵᱟᱨ ᱴᱟᱜ ᱠᱷᱩᱵ ᱮ ᱯᱷᱞᱟᱠᱪᱩᱭᱮᱴᱟ᱾ ᱚᱱᱟᱴᱟᱜ ᱮᱢ ᱮᱢᱛᱮ ᱡᱟᱧ ᱵᱩᱡᱷᱟᱹᱣ ᱟᱠᱟᱫᱼᱟ ᱟᱨᱠᱤ᱾ ᱠᱳᱱᱳ ᱠᱳᱱᱳ ᱥᱚᱢᱚᱭ ᱦᱚᱭᱛᱳᱢ ᱧᱮᱞᱟ ᱠᱟᱴ ᱚᱯᱷ ᱱᱚᱝᱠᱟ ᱦᱩᱭᱩᱜ ᱠᱟᱱᱟ ᱡᱮ 80 ᱚᱲᱟᱜ ᱨᱮ ᱦᱮᱡ ᱟᱠᱟᱱᱟ, ᱟᱨ ᱠᱳᱱᱳ ᱠᱳᱱᱳ ᱥᱚᱢᱚᱭ ᱦᱚᱭᱛᱳ ᱧᱮᱞᱚᱜᱼᱟ ᱜᱤᱫᱽᱨᱟᱹ ᱵᱷᱟᱹᱜᱤ ᱠᱚ ᱮᱢ ᱞᱮᱠᱷᱟᱱ 100 ᱪᱮᱛᱟᱱ ᱦᱚᱸ ᱨᱟᱠᱟᱵ ᱜᱮᱭᱟ᱾ ᱛᱚ ᱢᱚᱴᱟᱢᱩᱴᱤ ᱯᱨᱤᱯᱟᱨᱮᱥᱚᱱ ᱵᱮᱥ ᱞᱮᱠᱟ ᱦᱟᱛᱟᱣ ᱠᱟᱛᱮ ᱥᱚᱵ ᱥᱚᱢᱚᱭ ᱢᱚᱱᱮ ᱨᱮ ᱫᱚᱦᱚ ᱦᱩᱭᱩᱜᱼᱟ ᱡᱮ ᱥᱚᱵ ᱥᱚᱢᱚᱭ ᱜᱮ ᱥᱮᱯᱷ ᱡᱳᱱ ᱨᱮ ᱛᱟᱦᱮᱸ ᱞᱟᱹᱜᱤᱫ ᱛᱮᱠᱷᱟᱱ ᱫᱚ 105-10 ᱠᱟᱪᱷᱟ ᱠᱟᱪᱷᱤ ᱨᱮ ᱛᱟᱦᱮᱸ ᱨᱮᱱᱟᱜ ᱪᱮᱥᱴᱟ ᱦᱩᱭᱩᱜᱼᱟ᱾ ᱛᱚ ᱚᱱᱟ ᱢᱮᱱᱛᱮ ᱡᱟᱦᱟᱸ ᱤᱧ 90 ᱧᱟᱢ ᱠᱮᱜᱼᱟ ᱢᱮᱱᱛᱮ ᱡᱟᱦᱟᱸ ᱵᱟᱹᱧ ᱠᱳᱣᱟᱞᱤᱯᱷᱟᱭᱟ, ᱚᱱᱟ ᱦᱚᱸ ᱵᱟᱝ ᱠᱟᱱᱟ᱾ ᱚᱱᱟ ᱫᱚ ᱠᱚᱥᱪᱮᱱ ᱪᱮᱛᱟᱱ ᱨᱮ ᱰᱤᱯᱮᱱᱰ ᱟᱭ, ᱪᱮᱫ ᱞᱮᱠᱟ ᱠᱚᱥᱪᱮᱱ ᱦᱤᱡᱩᱜ ᱠᱟᱱᱟ, ᱚᱱᱟ ᱮᱢ ᱮᱢ ᱛᱮ ᱵᱩᱡᱷᱟᱹᱜᱼᱟ ᱛᱤᱱᱟᱹᱝ ᱵᱷᱟᱹᱜᱤ ᱯᱨᱤᱯᱟᱨᱮᱥᱚᱱ ᱠᱟᱱ ᱛᱤᱧᱟ ᱮᱵᱚᱝ ᱪᱮᱫ ᱞᱮᱠᱟᱱ ᱠᱚᱥᱪᱮᱱ ᱦᱮᱡ ᱟᱠᱟᱱᱟ, ᱤᱧ ᱛᱤᱱᱟᱹᱜ ᱤᱧ ᱫᱟᱲᱮᱭᱟᱜ ᱠᱟᱱᱟ᱾ ᱟᱨ ᱤᱧ ᱡᱩᱫᱤᱧ ᱧᱮᱞᱟ ᱯᱨᱤᱯᱟᱨᱮᱥᱚᱱ ᱵᱷᱟᱹᱜᱤ ᱠᱟᱛᱮ ᱨᱮᱦᱚᱸ ᱤᱧ ᱴᱷᱮᱱ ᱴᱟᱯᱚᱜ ᱠᱟᱱᱟ, ᱛᱟᱦᱚᱞᱮ ᱛᱟᱨ ᱢᱟᱱᱮ ᱵᱩᱡᱷᱟᱹᱣ ᱦᱩᱭᱩᱜᱼᱟ ᱡᱮ ᱮᱴᱟᱜ ᱜᱤᱫᱽᱨᱟᱹ ᱴᱷᱮᱱ ᱦᱚᱸ ᱴᱟᱯ ᱜᱮᱭᱟ᱾ ᱚᱱᱟ ᱠᱷᱟᱹᱛᱤᱨ ᱛᱮ ᱡᱚᱠᱷᱚᱱ ᱯᱨᱤᱞᱤ ᱨᱮᱱᱟᱜ ᱮᱠᱡᱟᱢ ᱨᱮ ᱫᱩᱲᱩᱵ ᱦᱩᱭᱩᱜᱼᱟ, ᱢᱤᱫᱴᱮᱱ ᱡᱤᱱᱤᱥ ᱢᱚᱱᱮ ᱨᱮ ᱩᱭᱦᱟᱹᱨ ᱛᱟᱦᱮᱱ ᱢᱟ ᱡᱮ ᱱᱮᱜᱮᱴᱤᱵᱷ ᱢᱟᱨᱠᱤᱝ ᱡᱟᱹᱥᱛᱤ ᱟᱞᱚᱧ ᱯᱟᱲᱟᱜ ᱢᱟ, ᱤᱱᱟᱹᱠᱷᱟᱱ ᱴᱷᱤᱠ ᱴᱷᱟᱠ ᱜᱮ ᱢᱚᱴᱟᱢᱩᱴᱤ ᱠᱳᱣᱟᱞᱤᱯᱷᱟᱭ ᱜᱟᱱᱚᱜᱼᱟ᱾ ᱟᱪᱪᱷᱟ, ᱱᱤᱛᱚᱜ ᱫᱚᱧ ᱜᱟᱞᱚᱪᱟ ᱢᱮᱱ ᱱᱤᱭᱮ᱾ ᱢᱮᱱ ᱨᱮ ᱪᱮᱫ ᱪᱮᱫ ᱢᱮᱱᱟᱜᱼᱟ, ᱟᱨ ᱛᱤᱱᱟᱹᱜ ᱱᱟᱢᱵᱟᱨ ᱵᱟ ᱢᱮᱱᱟᱜᱼᱟ ᱚᱱᱟᱨᱮ? ᱢᱮᱱ ᱨᱮᱫᱚ ᱴᱳᱴᱟᱞ ᱪᱷᱚᱴᱤ ᱯᱮᱯᱟᱨ ᱢᱮᱱᱟᱜᱼᱟ᱾ ᱤᱱᱟᱹ ᱯᱚᱨᱮ ᱚᱯᱥᱚᱱᱟᱞ ᱥᱟᱵᱡᱮᱠᱴ ᱢᱮᱱᱟᱜᱼᱟ, ᱚᱱᱟ ᱨᱮᱱᱟᱜ ᱵᱟᱨᱭᱟ ᱯᱮᱯᱟᱨ ᱢᱮᱱᱟᱜᱼᱟ᱾ ᱮᱵᱟᱨᱮ ᱡᱷᱚᱛᱚ ᱯᱮᱯᱟᱨ ᱨᱮᱜᱮ 200 ᱱᱟᱢᱵᱟᱨ ᱠᱟᱛᱮ ᱛᱟᱦᱮᱱᱟ᱾ ᱛᱟᱦᱚᱞᱮ ᱦᱤᱥᱟᱹᱵ ᱨᱮᱫᱚ ᱪᱷᱚᱴᱤ ᱯᱮᱯᱟᱨ ᱨᱮᱱᱟᱜ ᱚᱱᱟ 1200, ᱟᱨ ᱚᱯᱥᱚᱱᱟᱞ ᱯᱮᱯᱟᱨ ᱨᱮᱱᱟᱜ 200 200 ᱠᱟᱛᱮ ᱚᱸᱰᱮ 400, ᱴᱳᱴᱟᱞ 1600 ᱨᱮᱱᱟᱜ ᱢᱤᱫᱴᱟᱝ ᱮᱠᱡᱟᱢ ᱦᱩᱭᱩᱜᱼᱟ᱾ ᱟᱨ ᱚᱱᱟ ᱵᱷᱤᱛᱤᱨ ᱨᱮᱧ ᱞᱟᱹᱭ ᱠᱟᱜᱼᱟ, ᱯᱮᱯᱟᱨ 1 ᱟᱨ 2 ᱫᱚ ᱚᱱᱟ ᱠᱤᱱ ᱫᱚ ᱰᱮᱥᱠᱨᱤᱯᱴᱤᱵᱷ ᱯᱮᱯᱟᱨ ᱠᱟᱱᱟ, ᱚᱱᱟ ᱫᱚ ᱨᱤᱴᱮᱱ ᱯᱮᱯᱟᱨ ᱠᱟᱱᱟ᱾ ᱯᱮᱯᱟᱨ 1 ᱨᱮᱫᱚ ᱞᱮᱝᱜᱩᱭᱮᱡᱽ ᱯᱮᱯᱟᱨ, ᱯᱷᱟᱥᱴ ᱞᱮᱝᱜᱩᱭᱮᱡᱽ ᱦᱤᱥᱟᱹᱵ ᱛᱮ ᱢᱮᱱᱞᱤ ᱵᱮᱝᱜᱚᱞᱤ, ᱡᱟᱦᱟᱸᱭ ᱵᱟᱝᱞᱟ ᱠᱚ ᱦᱟᱛᱟᱣᱟ, ᱵᱟᱝᱞᱟ ᱠᱚ ᱦᱟᱛᱟᱣ ᱫᱟᱲᱮᱭᱟᱜ ᱜᱮᱭᱟ᱾ ᱟᱵᱚ ᱥᱟᱱᱛᱟᱲ ᱜᱤᱫᱽᱨᱟᱹ ᱡᱩᱫᱤ ᱡᱟᱦᱟᱸᱭ ᱦᱟᱛᱟᱣ ᱥᱟᱱᱟᱭᱟ ᱚᱞᱪᱤᱠᱤ, ᱚᱱᱟ ᱦᱚᱸᱭ ᱦᱟᱛᱟᱣ ᱫᱟᱲᱮᱭᱟᱜ ᱜᱮᱭᱟ᱾ ᱟᱨ ᱡᱟᱦᱟᱸᱭ ᱮᱴᱟᱜ ᱜᱤᱫᱽᱨᱟᱹ ᱩᱨᱫᱩ ᱚᱠᱚᱭ ᱠᱟᱱᱟ, ᱩᱨᱫᱩ ᱦᱚᱸᱭ ᱦᱟᱛᱟᱣ ᱫᱟᱲᱮᱭᱟᱜ ᱠᱟᱱ ᱜᱮᱭᱟ, ᱮᱴᱟᱜ ᱞᱮᱝᱜᱩᱭᱮᱡᱽ ᱠᱚᱦᱚᱸ ᱢᱮᱱᱟᱜᱼᱟ᱾ ᱟᱨ ᱥᱮᱠᱮᱱᱰ ᱯᱮᱯᱟᱨ ᱦᱤᱥᱟᱹᱵ ᱛᱮᱫᱚ ᱤᱝᱨᱮᱡᱤ, ᱚᱱᱟ ᱫᱚ ᱠᱚᱢᱯᱟᱞᱥᱟᱨᱤ, ᱚᱱᱟ ᱫᱚ ᱤᱝᱨᱮᱡᱤ ᱜᱮ ᱛᱟᱦᱮᱱᱟ, ᱚᱱᱟ ᱫᱚ ᱨᱤᱴᱮᱱ ᱯᱮᱯᱟᱨ ᱠᱟᱱᱟ᱾ ᱟᱨ ᱵᱟᱹᱠᱤ ᱡᱟᱦᱟᱸ 3, 4, 5, 6, ᱚᱱᱟ ᱯᱩᱱᱭᱟᱹ ᱡᱟᱦᱟᱸ ᱯᱮᱯᱟᱨ 200 ᱱᱟᱢᱵᱟᱨ ᱠᱟᱛᱮ ᱡᱚᱛᱚ ᱨᱮᱜᱮ, ᱚᱱᱟ ᱯᱮᱯᱟᱨ ᱠᱚᱫᱚ MCQ ᱨᱮ ᱛᱟᱦᱮᱱᱟ᱾ ᱟᱫᱚ ᱥᱟᱵᱡᱮᱠᱴ ᱫᱚ ᱠᱷᱩᱵ ᱰᱤᱴᱮᱞ ᱫᱚ ᱵᱟᱹᱧ ᱪᱟᱞᱟᱜ ᱠᱟᱱᱟ, ᱡᱟᱦᱟᱸᱭ ᱠᱚ ᱢᱚᱴᱟᱢᱩᱴᱤ ᱦᱚᱭᱛᱳ ᱥᱤᱞᱮᱵᱟᱥ ᱧᱮᱞ ᱞᱮᱠᱷᱟᱱ ᱯᱮ ᱵᱟᱲᱟᱭ ᱧᱟᱢ ᱫᱟᱲᱮᱭᱟᱜᱼᱟ ᱯᱮ᱾ ᱴᱳᱴᱟᱞ ᱚᱸᱰᱮ ᱪᱟᱨᱴᱤ ᱯᱮᱯᱟᱨ, 3, 4, 5, 6, ᱚᱱᱟ ᱫᱚ ᱢᱟᱞᱴᱤᱯᱤᱞ ᱪᱚᱭᱮᱥ, MCQ ᱴᱟᱭᱤᱯᱟᱜ ᱠᱚᱥᱪᱮᱱ ᱟᱱᱥᱟᱨ ᱦᱩᱭᱩᱜᱼᱟ᱾ ᱚᱱᱟ ᱨᱮᱦᱚᱸ ᱱᱮᱜᱮᱴᱤᱵᱷ ᱢᱟᱨᱠᱤᱝ ᱫᱚ ᱛᱟᱦᱮᱱ ᱜᱮᱭᱟ᱾ ᱟᱨ ᱤᱱᱟᱹ ᱯᱚᱨᱮ ᱚᱯᱥᱚᱱᱟᱞ ᱡᱟᱦᱟᱸ ᱥᱟᱵᱡᱮᱠᱴ ᱠᱟᱱᱟ, ᱚᱯᱥᱚᱱᱟᱞ ᱥᱟᱵᱡᱮᱠᱴ ᱫᱚ ᱚᱱᱟ ᱢᱟ ᱚᱞ ᱦᱩᱭᱩᱜᱼᱟ᱾ ᱡᱟᱦᱟᱸ ᱜᱮᱵᱚᱱ ᱦᱟᱛᱟᱣ ᱫᱟᱲᱮᱭᱟᱜᱼᱟ, ᱟᱭᱢᱟ ᱥᱟᱵᱡᱮᱠᱴ ᱢᱮᱱᱟᱜᱼᱟ᱾ ᱚᱱᱟᱨᱮ ᱮᱢᱚᱱ ᱵᱷᱟᱵᱛᱮ ᱥᱟᱵᱡᱮᱠᱴ ᱠᱚ ᱮᱢ ᱟᱠᱟᱫ ᱠᱚ ᱡᱮ ᱡᱷᱚᱛᱚ ᱦᱚᱲ ᱜᱮ ᱡᱟᱛᱮ ᱯᱷᱮᱥᱤᱞᱤᱴᱮᱴᱚᱜ ᱢᱟ ᱠᱚ, ᱚᱠᱚᱭ ᱦᱚᱸ ᱟᱞᱚᱭ ᱮᱰᱵᱷᱟᱱᱴᱮᱡᱽ ᱧᱟᱢ ᱢᱟ᱾ ᱚᱠᱚᱭ ᱚᱠᱟ ᱥᱟᱵᱡᱮᱠᱴ ᱨᱮᱜᱮ ᱜᱮᱭᱟᱱ ᱢᱮᱱᱟᱜ ᱛᱟᱭᱟ, ᱚᱠᱚᱭ ᱚᱠᱟᱨᱮ ᱥᱩᱵᱤᱫᱷᱟ ᱢᱮᱱᱟᱜ ᱛᱟᱭᱟ, ᱟᱡ ᱚᱱᱟ ᱚᱱᱩᱥᱟᱨ ᱛᱮ ᱦᱟᱛᱟᱣ ᱫᱟᱲᱮ ᱡᱚᱝᱟᱭ᱾ ᱚᱱᱟ ᱫᱚ ᱢᱤᱫᱴᱮᱱ ᱜᱮ ᱡᱟᱦᱟᱸ ᱥᱟᱵᱡᱮᱠᱴ ᱦᱟᱛᱟᱣ ᱦᱩᱭᱩᱜᱼᱟ, ᱚᱱᱟ ᱥᱟᱵᱡᱮᱠᱴ ᱨᱮᱱᱟᱜ ᱵᱟᱨᱭᱟ ᱯᱮᱯᱟᱨ ᱛᱟᱦᱮᱱᱟ, ᱯᱷᱟର୍ᱥᱴ ᱯᱮᱯᱟᱨ ᱟᱨ ᱥᱮᱠᱮᱱᱰ ᱯᱮᱯᱟᱨ, 200 200, 400 ᱱᱟᱢᱵᱟᱨ᱾ ᱛᱚ ᱚᱱᱟ ᱵᱷᱤᱛᱤᱨ ᱨᱮ ᱟᱵᱚ ᱞᱮᱝᱜᱩᱭᱮᱡᱽ ᱦᱚᱸ ᱦᱟᱛᱟᱣ ᱫᱟᱲᱮᱭᱟᱜᱼᱟ, ᱚᱞᱪᱤᱠᱤ ᱦᱚᱸ ᱦᱟᱛᱟᱣ ᱫᱟᱲᱮᱭᱟᱜᱼᱟ ᱡᱟᱦᱟᱸᱭ, ᱵᱟ ᱵᱟᱝᱞᱟ ᱤᱝᱞᱤᱥ ᱦᱚᱸ ᱦᱟᱛᱟᱣ ᱫᱟᱲᱮᱭᱟᱜᱼᱟ, ᱵᱟ ᱯᱷᱤᱡᱤᱠᱥ ᱠᱮᱢᱤᱥᱴᱨᱤ ᱵᱟ ᱢᱮᱛᱷ, ᱟᱹᱰᱤ ᱜᱟᱱ ᱥᱟᱵᱡᱮᱠᱴ, ᱟᱭᱢᱟ ᱥᱟᱵᱡᱮᱠᱴ ᱦᱮᱱᱟᱜᱼᱟ᱾ ᱚᱱᱟ ᱡᱟᱦᱟᱸᱭ ᱚᱠᱟᱨᱮ ᱵᱷᱟᱹᱜᱤᱭᱟᱭ ᱚᱱᱟᱭ ᱦᱟᱛᱟᱣ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱢᱮᱱ ᱨᱮᱱᱟᱜ ᱵᱮᱯᱟᱨ᱾ ᱟᱨ ᱤᱱᱴᱟᱨᱵᱷᱤᱭᱩ ᱛᱟᱦᱮᱱᱟ, ᱤᱱᱴᱟᱨᱵᱷᱤᱭᱩ ᱨᱮ A R B group ᱠᱷᱟᱹᱛᱤᱨ ᱫᱚ 200 ᱱᱟᱢᱵᱟᱨ ᱛᱟᱦᱮᱱᱟ, ᱟᱨ C group ᱠᱷᱟᱹᱛᱤᱨ ᱫᱚ 150 ᱱᱟᱢᱵᱟᱨ ᱨᱮᱱᱟᱜ ᱤᱱᱴᱟᱨᱵᱷᱤᱭᱩ ᱦᱩᱭᱩᱜᱼᱟ, ᱟᱨ D group ᱠᱷᱟᱹᱛᱤᱨ ᱫᱚ 100 ᱱᱟᱢᱵᱟᱨ ᱨᱮᱱᱟᱜ ᱤᱱᱴᱟᱨᱵᱷᱤᱭᱩ ᱦᱩᱭᱩᱜᱼᱟ᱾ ᱱᱚᱰᱮ ᱢᱤᱫᱴᱮᱱ ᱠᱟᱛᱷᱟᱧ ᱞᱟᱹᱭ ᱫᱚᱦᱚ ᱠᱟᱜᱼᱟ, ᱯᱨᱤᱞᱤ ᱨᱮᱱᱟᱜ ᱡᱟᱦᱟᱸ ᱱᱟᱢᱵᱟᱨ ᱥᱠᱳᱨ ᱛᱟᱦᱮᱱᱟ, ᱚᱱᱟ ᱫᱚ ᱠᱤᱱᱛᱩ ᱯᱷᱟᱭᱱᱟᱞᱤ ᱡᱚᱠᱷᱚᱱ ᱢᱟᱨᱠᱥ ᱴᱳᱴᱟᱞ ᱱᱟᱢᱵᱟᱨ ᱵᱮᱱᱟᱜᱼᱟ, ᱚᱱᱟ ᱨᱮᱫᱚ ᱠᱤᱱᱛᱩ ᱵᱟᱝ ᱮᱰᱚᱜᱼᱟ ᱯᱨᱤᱞᱤ ᱨᱮᱱᱟᱜ ᱱᱟᱢᱵᱟᱨ ᱫᱚ, ᱡᱟᱥᱴ ᱢᱮᱱ ᱨᱮᱱᱟᱜ ᱱᱟᱢᱵᱟᱨ ᱟᱨ ᱤᱱᱴᱟᱨᱵᱷᱤᱭᱩ ᱨᱮᱱᱟᱜ ᱱᱟᱢᱵᱟᱨ ᱛᱮᱫ ᱮᱰᱚᱜᱼᱟ᱾ ᱛᱟᱨ ᱢᱟᱱᱮ ᱦᱤᱥᱟᱹᱵ ᱨᱮᱫᱚ ᱦᱩᱭᱩᱜ ᱠᱟᱱᱟ ᱢᱮᱱ ᱨᱮᱱᱟᱜ 1600 ᱱᱟᱢᱵᱟᱨ ᱯᱞᱟᱥ ᱡᱩᱫᱤ A B group ᱨᱮᱱᱟᱜ ᱤᱱᱴᱟᱨᱵᱷᱤᱭᱩ ᱡᱟᱦᱟᱸᱭ ᱮᱢᱟ, ᱚᱸᱰᱮ 200 ᱱᱟᱢᱵᱟᱨ ᱨᱮᱱᱟᱜ ᱡᱟᱦᱟᱸ ᱡᱟ ᱧᱟᱢᱟ ᱥᱠᱳᱨᱟᱭ, ᱚᱱᱟ ᱠᱟᱛᱮ ᱜᱮ ᱩᱱᱤᱭᱟᱜ ᱫᱚ ᱨᱮᱝᱠ ᱫᱚ ᱵᱮᱱᱟᱜᱼᱟ, ᱢᱮᱨᱤᱴ ᱞᱤᱥᱴ ᱫᱚ ᱚᱱᱟ ᱠᱚ ᱱᱟᱢᱵᱟᱨ ᱛᱮᱜᱮ ᱵᱮᱱᱟᱜᱼᱟ᱾ ᱟᱨ ᱢᱮᱱ ᱯᱨᱤᱞᱤ ᱨᱮᱱᱟᱜ ᱫᱚ ᱠᱤᱱᱛᱩ ᱚᱱᱟ ᱨᱮᱫᱚ ᱵᱟᱝ ᱮᱰᱚᱜ ᱠᱟᱱᱟ᱾ ᱛᱚ ᱡᱚᱛᱚ ᱠᱷᱚᱱ ᱤᱱᱴᱟᱨᱮᱥᱴᱤᱝ ᱵᱮᱯᱟᱨ ᱫᱚ ᱱᱚᱣᱟ ᱨᱮᱱᱟᱜ ᱫᱚ ᱱᱚᱣᱟ ᱠᱟᱱᱟ, ᱱᱚᱣᱟ ᱯᱚᱨᱤᱠᱠᱷᱟ ᱨᱮᱱᱟᱜ ᱫᱚ, ᱡᱮ ᱡᱟ ᱥᱟᱵᱡᱮᱠᱴ ᱢᱮᱱᱟᱜᱼᱟ, ᱮᱢᱚᱱ ᱵᱷᱟᱵᱮ ᱥᱟᱵᱡᱮᱠᱴ ᱠᱚ ᱮᱢ ᱟᱠᱟᱫ ᱠᱚ, ᱚᱱᱟ ᱠᱚ ᱥᱟᱵᱡᱮᱠᱴ ᱫᱚ ᱡᱟᱦᱟᱸᱭ ᱢᱤᱫᱴᱟᱝ ᱥᱟᱭᱮᱱᱥ ᱵᱮᱠᱜᱨᱟᱣᱩᱱᱰ ᱠᱷᱚᱱᱮ ᱦᱮᱡ ᱮᱱᱟ ᱢᱮᱱᱛᱮ ᱡᱮ ᱮᱰᱵᱷᱟᱱᱴᱮᱡᱽ ᱮ ᱧᱟᱢᱟ, ᱚᱱᱠᱟ ᱦᱚᱸ ᱵᱟᱝᱟ᱾ ᱟᱨᱴᱥ ᱵᱮᱠᱜᱨᱟᱣᱩᱱᱰ ᱠᱷᱚᱱᱮ ᱦᱮᱡ ᱮᱱᱟ ᱢᱮᱱᱛᱮ ᱩᱱᱤ ᱮᱰᱵᱷᱟᱱᱴᱮᱡᱽ ᱮ ᱧᱟᱢᱟ, ᱚᱱᱟ ᱦᱚᱸ ᱵᱟᱝᱟ᱾ ᱥᱮ ᱤᱧᱡᱤᱱᱤᱭᱟᱨᱤᱝ ᱵᱮᱠᱜᱨᱟᱣᱩᱱᱰ ᱠᱷᱚᱱᱮ ᱦᱮᱡ ᱟᱠᱟᱱᱟ ᱵᱟ ᱰᱟᱠᱛᱟᱨ ᱠᱟᱱᱟᱭ ᱵᱟ ᱮᱴᱟᱜ ᱡᱟᱦᱟᱱᱟᱜ ᱞᱟᱭᱤᱱ ᱠᱷᱚᱱᱮ ᱦᱮᱡ ᱟᱠᱟᱱᱟ, ᱩᱱᱤ ᱮᱰᱵᱷᱟᱱᱴᱮᱡᱽ ᱮ ᱧᱟᱢᱟ, ᱚᱱᱠᱟ ᱫᱚ ᱵᱟᱝ᱾ ᱡᱷᱚᱛᱚ ᱦᱚᱲ ᱜᱮ ᱥᱚᱢᱟᱱ ᱮᱰᱵᱷᱟᱱᱴᱮᱡᱽ ᱠᱚ ᱧᱟᱢ ᱢᱟ, ᱚᱱᱟ ᱠᱷᱟᱹᱛᱤᱨ ᱜᱮ ᱱᱟᱢᱵᱟᱨ ᱰᱤᱥᱴᱨᱤᱵᱤᱭᱩᱥᱚᱱ ᱫᱚ, ᱢᱟᱨᱠᱥ ᱰᱤᱥᱴᱨᱤᱵᱤᱭᱩᱥᱚᱱ ᱫᱚ ᱚᱱᱠᱟ ᱜᱮᱠᱚ ᱡᱩᱫᱟᱹ ᱠᱟᱜᱼᱟ, ᱥᱟᱵᱡᱮᱠᱴ ᱦᱚᱸ ᱚᱱᱠᱟ ᱜᱮᱠᱚ ᱮᱢ ᱟᱠᱟᱫ ᱠᱚ᱾ ᱛᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱛᱚ ᱯᱚᱨᱤᱠᱠᱷᱟ ᱦᱚᱞ ᱨᱮ ᱦᱚᱭᱛᱳ ᱱᱚᱝᱠᱟ ᱦᱚᱸ ᱦᱩᱭ ᱫᱟᱲᱮᱭᱟᱜᱼᱟ ᱡᱮ ᱢᱮᱱ ᱨᱮ ᱟᱢ ᱡᱟᱦᱟᱸ ᱯᱚᱨᱤᱠᱠᱷᱟ ᱮᱢ ᱪᱟᱞᱟᱣ ᱟᱠᱟᱱᱟ, ᱚᱸᱰᱮ ᱦᱚᱭᱛᱳᱢ ᱧᱮᱞ ᱠᱚᱣᱟ ᱡᱚᱛᱚ ᱜᱮᱠᱚ ᱤᱧᱡᱤᱱᱤᱭᱟᱨ ᱠᱟᱱᱟ, ᱚᱱᱟ ᱦᱚᱸ ᱦᱩᱭ ᱫᱟᱲᱮᱭᱟᱜᱼᱟ, ᱵᱟ ᱰᱟᱠᱛᱟᱨ ᱥᱟᱞᱟᱜ ᱮᱢ ᱫᱩᱲᱩᱵ ᱟᱠᱟᱱᱟ, ᱚᱱᱟ ᱦᱚᱸ ᱦᱩᱭᱩᱜᱼᱟ᱾ ᱠᱷᱟᱱ ᱵᱚᱛᱚᱨ ᱠᱟᱛᱮ ᱞᱟᱵᱷ ᱵᱟᱹᱪᱩᱜ ᱟᱹᱱᱤᱡ᱾ ᱟᱨ ᱱᱚᱰᱮ ᱫᱚ ᱯᱚᱨᱤᱠᱠᱷᱟ ᱨᱮ ᱫᱩᱲᱩᱵ ᱞᱟᱹᱜᱤᱫ ᱫᱚ ᱡᱟᱦᱟᱸ ᱢᱤᱱᱤᱢᱟᱢ ᱠᱳᱣᱟᱞᱤᱯᱷᱤᱠᱮᱥᱚᱱ ᱞᱟᱜᱟᱜᱼᱟ, ᱚᱱᱟ ᱢᱤᱱᱤᱢᱟᱢ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ ᱚᱱᱞᱤ ᱜᱨᱮᱡᱩᱭᱮᱴ᱾ ᱡᱟᱦᱟᱸᱭ ᱢᱤᱫᱴᱮᱱ ᱜᱤᱫᱽᱨᱟᱹ ᱡᱩᱫᱤ ᱛᱷᱟᱨᱰ ᱰᱤᱵᱷᱤᱥᱚᱱ ᱛᱮᱦᱚᱸ ᱯᱟᱥ ᱠᱟᱛᱮ ᱜᱨᱮᱡᱩᱭᱮᱴ ᱟᱠᱟᱱᱟᱭ, ᱩᱱᱤ ᱜᱤᱫᱽᱨᱟᱹ ᱦᱚᱸ ᱠᱤᱱᱛᱩ ᱥᱚᱢᱟᱱ ᱵᱷᱮᱞᱩ ᱚᱸᱰᱮ ᱛᱟᱭ᱾ ᱟᱨ ᱡᱟᱦᱟᱸᱭ ᱯᱷᱟᱥᱴ ᱠᱞᱟᱥ ᱮ ᱧᱟᱢ ᱟᱠᱟᱫᱼᱟ, ᱡᱟᱦᱟᱸᱭ ᱢᱮᱰᱮᱞ ᱠᱚᱭ ᱧᱟᱢ ᱟᱠᱟᱫᱼᱟ, ᱩᱱᱤ ᱜᱤᱫᱽᱨᱟᱹ ᱦᱚᱸ ᱡᱚᱠᱷᱚᱱ ᱯᱚᱨᱤᱠᱠᱷᱟᱭ ᱫᱩᱲᱩᱵᱼᱟ, ᱩᱱᱤ ᱦᱚᱸ ᱥᱮᱢ ᱵᱷᱮᱞᱩ ᱛᱟᱭ᱾ ᱛᱚ ᱫᱩᱯᱲᱩᱵ ᱠᱟᱛᱮ ᱢᱮᱱ ᱡᱟᱦᱟᱸ ᱵᱮᱯᱟᱨ ᱛᱤᱸᱜᱩᱱᱟ, ᱚᱱᱟ ᱫᱚ ᱦᱩᱭᱩᱜᱼᱟ ᱡᱮ ᱪᱮᱫ ᱞᱮᱠᱟ ᱩᱱᱠᱤᱱ ᱜᱤᱫᱽᱨᱟᱹ ᱠᱤᱱ ᱮᱢᱮᱫᱼᱟ ᱠᱤᱱ ᱮᱠᱡᱟᱢ, ᱚᱱᱟ ᱪᱮᱛᱟᱱ ᱨᱮᱜᱮ ᱠᱤᱱᱛᱩ ᱯᱷᱟᱭᱱᱟᱞᱤ ᱫᱚ ᱵᱟᱲᱟᱭ ᱧᱟᱢᱚᱜᱼᱟ ᱡᱮ ᱚᱠᱚᱭ ᱮᱱᱞᱤᱥᱴᱚᱜ ᱠᱟᱱᱟ, ᱚᱠᱚᱭ ᱵᱟᱝ᱾ ᱛᱚ ᱚᱸᱰᱮ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, ᱡᱮᱦᱮᱛᱩ ᱱᱚᱣᱟ ᱫᱚ ᱠᱚᱢᱯᱤᱴᱤᱴᱤᱵᱷ ᱮᱠᱡᱟᱢ ᱫᱚ ᱱᱚᱨᱢᱟᱞ ᱤᱭᱩᱱᱤᱵᱷᱟᱨᱥᱤᱴᱤ ᱨᱮᱱᱟᱜ ᱮᱠᱡᱟᱢ ᱵᱟ ᱥᱠᱩᱞ ᱠᱚᱞᱮᱡᱽ ᱨᱮᱱᱟᱜ ᱮᱠᱡᱟᱢ ᱞᱮᱠᱟ ᱫᱚ ᱵᱟᱝ ᱦᱩᱭᱩᱜᱼᱟ᱾ ᱱᱚᱣᱟ ᱫᱚ ᱠᱟᱹᱴᱤᱡ ᱵᱷᱮᱜᱟᱨ ᱫᱷᱟᱨᱟ ᱦᱩᱭᱩᱜᱼᱟ᱾ ᱛᱚ ᱚᱱᱟ ᱠᱷᱟᱹᱛᱤᱨ ᱛᱮ ᱵᱚᱛᱚᱨ ᱠᱟᱛᱮ ᱫᱚ ᱠᱳᱱᱳ ᱞᱟᱵᱷ ᱵᱟᱹᱪᱩᱜ ᱟᱹᱱᱤᱡ᱾ ᱥᱟᱱᱟᱢ ᱠᱚᱜᱮ ᱵᱚᱱ, ᱡᱟᱦᱟᱸᱭ ᱠᱚᱵᱚᱱ ᱤᱱᱴᱟᱨᱮᱥᱴᱮᱰᱟ, ᱥᱮ ᱢᱚᱱᱮᱨᱮ ᱥᱟᱦᱚᱥ ᱟᱹᱜᱩ ᱠᱟᱛᱮ ᱵᱷᱟᱹᱜᱤ ᱞᱮᱠᱟ ᱯᱨᱤᱯᱟᱨᱮᱥᱚᱱ ᱦᱟᱛᱟᱣ ᱠᱟᱛᱮ ᱯᱚᱨᱤᱠᱠᱷᱟ ᱦᱚᱞ ᱨᱮ ᱪᱟᱞᱟᱣ ᱠᱟᱛᱮ ᱴᱷᱤᱠ ᱴᱷᱟᱠ ᱡᱟᱦᱟᱸ ᱵᱚᱱ ᱯᱨᱤᱯᱮᱭᱟᱨ ᱟᱠᱟᱱᱟ, ᱚᱱᱟᱴᱟᱜ ᱴᱷᱤᱠ ᱴᱷᱟᱠ ᱵᱚᱱ ᱚᱞ ᱦᱚᱴᱚ ᱠᱟᱜ ᱢᱟ, ᱤᱱᱟᱹᱜᱮ᱾ ᱟᱨ ᱥᱩᱫᱷᱩ ᱵᱚᱱ ᱠᱷᱮᱭᱟᱞ ᱢᱟ ᱡᱮ ᱟᱹᱰᱤ ᱡᱟᱹᱥᱛᱤ ᱩᱛᱥᱟᱦᱤᱛᱚ ᱟᱛᱮ ᱡᱷᱚᱛᱚ ᱱᱟᱢᱵᱟᱨ ᱨᱮᱱᱟᱜ, ᱡᱷᱚᱛᱚ ᱠᱚᱥᱪᱮᱱ ᱨᱮᱱᱟᱜ ᱮᱱᱥᱟᱨ ᱮᱢ ᱠᱟᱛᱮ ᱦᱮᱡ ᱮᱱᱟᱹᱧ, ᱟᱨ ᱥᱮᱥᱮ ᱧᱮᱞᱟ ᱡᱮ ᱱᱮᱜᱮᱴᱤᱵᱷ ᱢᱟᱨᱠᱤᱝ ᱯᱟᱲᱟᱜᱼᱟ, ᱚᱱᱟ ᱛᱮᱫ ᱠᱷᱮᱭᱟᱞ ᱦᱩᱭᱩᱜᱼᱟ᱾ ᱠᱷᱩᱵ ᱥᱴᱨᱮᱴᱮᱡᱤᱠᱟᱞᱤ ᱪᱤᱱᱛᱟᱹ ᱵᱷᱟᱵᱽᱱᱟ ᱠᱟᱛᱮ ᱜᱮ ᱠᱚᱨᱟᱣ ᱦᱩᱭᱩᱜᱼᱟ ᱚᱱᱟ ᱫᱚ᱾ ᱴᱷᱤᱠ ᱜᱮ ᱜᱟᱱᱚᱜᱼᱟ, ᱪᱷᱩᱴᱟᱹᱣ ᱨᱮ ᱛᱟᱦᱮᱱ ᱛᱟᱵᱚᱱ ᱯᱮ ᱱᱟᱜ, ᱟᱥᱟᱭᱟᱹᱧ᱾ ᱟᱭᱢᱟ ᱥᱟᱨᱦᱟᱣ᱾ ᱛᱚ ᱛᱮᱦᱮᱧ ᱡᱟᱦᱟᱸᱭ ᱠᱚᱵᱚᱱ ᱥᱚᱢᱵᱷᱚᱵ ᱫᱟᱲᱮᱭᱟᱜᱼᱟ ᱥᱮ ᱡᱟᱦᱟᱸᱭ ᱠᱚ ᱜᱨᱮᱡᱩᱭᱮᱥᱚᱱ ᱠᱚ ᱠᱚᱢᱯᱞᱤᱴ ᱠᱟᱱᱟ, ᱡᱩᱫᱤ ᱵᱚᱱ ᱢᱚᱱᱮᱭᱟ WBCS ᱵᱚᱱ ᱫᱩᱲᱩᱵᱼᱟ, ᱛᱚ ᱫᱩᱲᱩᱵ ᱫᱟᱲᱮᱭᱟᱜᱼᱟ ᱯᱮ᱾ ᱛᱚ ᱡᱟᱹᱱᱤᱡ ᱠᱷᱟᱱ ᱤᱧ ᱢᱤᱫᱴᱟᱝ ᱡᱤᱱᱤᱥ ᱤᱧ ᱥᱩᱨ ᱨᱮ ᱛᱟᱦᱮᱸ ᱠᱟᱛᱮᱧ ᱩᱯᱚᱞᱚᱵᱽᱫᱷᱤ ᱟᱠᱟᱫᱼᱟ, ᱚᱱᱟ ᱫᱚ ᱦᱩᱭᱩᱜ ᱠᱟᱱᱟ ᱫᱷᱳᱨᱡᱚ ᱪᱮᱫ ᱪᱚᱝ ᱟᱹᱰᱤ ᱢᱟᱨᱟᱝ ᱡᱤᱱᱤᱥ ᱠᱟᱱᱟ᱾ ᱢᱟᱱᱮ ᱫᱷᱳᱨᱡᱚᱴᱟᱜ ᱫᱚᱦᱚ ᱦᱩᱭᱩᱜᱼᱟ᱾ ᱦᱳᱭ, ᱯᱮᱥᱮᱱᱥ ᱫᱚ ᱮᱠᱫᱚᱢ ᱜᱮ ᱞᱟᱜᱟᱜ ᱜᱮᱭᱟ ᱱᱚᱣᱟ ᱨᱮ᱾ ᱯᱮᱥᱮᱱᱥ ᱞᱟᱜᱟᱜᱼᱟ, ᱛᱟᱨᱯᱚᱨᱮ ᱠᱷᱟᱴᱟ ᱠᱷᱟᱴᱱᱤ ᱢᱟ ᱢᱮᱱᱟᱜ ᱜᱮᱭᱟ, ᱯᱟᱲᱦᱟᱣ ᱨᱮ ᱥᱚᱢᱚᱭ ᱮᱢ ᱦᱩᱭᱩᱜᱼᱟ, ᱡᱮᱴᱩᱠᱩ ᱜᱟᱱᱚᱜᱼᱟ ᱢᱮᱠᱥᱤᱢᱟᱢ ᱥᱚᱢᱚᱭ ᱱᱚᱣᱟ ᱨᱮ ᱰᱮᱰᱤᱠᱮᱴᱮᱰᱞᱤ ᱮᱢ ᱦᱩᱭᱩᱜᱼᱟ᱾ ᱟᱨ ᱡᱟᱦᱟᱸ ᱜᱮ ᱩᱭᱤᱠᱱᱮᱥ ᱠᱚ ᱢᱮᱱᱟᱜᱼᱟ, ᱚᱱᱟ ᱩᱭᱤᱠᱱᱮᱥ ᱫᱚ ᱥᱚᱵ ᱥᱚᱢᱚᱭ ᱪᱮᱥᱴᱟ ᱦᱩᱭᱩᱜᱼᱟ ᱡᱮ ᱚᱱᱟᱴᱟᱜ ᱡᱟᱦᱟᱸ ᱞᱮᱠᱟᱛᱮ ᱥᱴᱨᱮᱱᱛᱷ ᱨᱮ ᱠᱚᱱᱵᱷᱟᱨᱴ ᱨᱮᱱᱟᱜ᱾ ᱡᱮᱢᱚᱱ ᱟᱵᱚ ᱵᱤᱥᱮᱥ ᱠᱚᱨᱮ ᱥᱟᱱᱛᱟᱲ ᱜᱤᱫᱽᱨᱟᱹ ᱠᱚᱫᱚ ᱡᱟᱦᱟᱸ ᱢᱮᱱ ᱯᱨᱚᱵᱞᱮᱢ ᱛᱟᱵᱚ, ᱚᱱᱟ ᱦᱩᱭᱩᱜ ᱠᱟᱱᱟ ᱤᱝᱞᱤᱥ, ᱡᱟᱦᱟᱸ ᱨᱮ ᱟᱹᱰᱤ ᱜᱟᱱ ᱜᱤᱫᱽᱨᱟᱹ ᱜᱮ, ᱢᱟᱱᱮ ᱢᱮᱠᱥᱤᱢᱟᱢ ᱜᱤᱫᱽᱨᱟᱹ, ᱠᱷᱩᱵ ᱠᱚᱢ ᱜᱤᱫᱽᱨᱟᱹ ᱜᱮ ᱦᱮᱱᱟᱜ ᱠᱚᱣᱟ ᱡᱟᱦᱟᱸ ᱤᱝᱞᱤᱥ ᱨᱮᱠᱚ ᱵᱮᱥᱟ ᱠᱚ, ᱵᱮᱥ ᱢᱮᱱᱟᱜ ᱠᱚᱣᱟ, ᱱᱚᱞᱮᱡᱽ ᱦᱮᱱᱟᱜ ᱛᱟᱠᱚᱣᱟ, ᱢᱮᱱᱠᱷᱟᱱ ᱟᱹᱰᱤ ᱜᱟᱱ ᱜᱤᱫᱽᱨᱟᱹ ᱤᱝᱞᱤᱥ ᱨᱮᱵᱚᱱ ᱟᱵᱚ ᱵᱚᱱ ᱠᱚᱢᱡᱩᱨᱤ ᱜᱮᱭᱟ᱾ ᱟᱫᱚ ᱚᱱᱟ ᱡᱟᱭᱜᱟᱴᱟᱜ ᱦᱚᱸ ᱢᱤᱫᱴᱮᱱ ᱠᱷᱩᱵ ᱵᱷᱟᱭᱴᱟᱞ ᱯᱚᱭᱮᱱᱴ ᱠᱟᱱᱟ, ᱠᱟᱨᱚᱱ ᱡᱚᱠᱷᱚᱱ ᱢᱮᱱ ᱮᱢ ᱦᱩᱭᱩᱜᱼᱟ, ᱩᱱ ᱥᱚᱢᱚᱭ ᱫᱚ ᱠᱤᱱᱛᱩ ᱠᱚᱥᱪᱮᱱ ᱫᱚ ᱤᱝᱞᱤᱥ ᱛᱮ ᱛᱟᱦᱮᱱᱟ᱾ ᱟᱨ ᱚᱱᱟ ᱡᱟᱭᱜᱟ ᱨᱮᱜᱮ ᱢᱤᱫᱴᱮᱱ ᱤᱝᱞᱤᱥ ᱢᱤᱰᱤᱭᱟᱢ ᱜᱤᱫᱽᱨᱟᱹ ᱵᱮᱠᱜᱨᱟᱣᱩᱱᱰ ᱠᱷᱚᱱ ᱡᱟᱦᱟᱸᱭ ᱦᱮᱡ ᱟᱠᱟᱱᱟ, ᱩᱱᱤ ᱜᱤᱫᱽᱨᱟᱹ ᱛᱤᱱᱟᱹᱜ ᱞᱚᱜᱚᱱ ᱠᱚᱥᱪᱮᱱ ᱮ ᱯᱟᱲᱦᱟᱣ ᱫᱟᱲᱮᱭᱟᱜᱼᱟ, ᱵᱩᱡᱷᱟᱹᱣ ᱫᱟᱲᱮᱭᱟᱜᱼᱟᱭ, ᱚᱱᱟ ᱡᱟᱭᱜᱟ ᱨᱮ ᱠᱤᱱᱛᱩ ᱟᱵᱚ ᱥᱟᱱᱛᱟᱲ ᱜᱤᱫᱽᱨᱟᱹ ᱵᱟ ᱡᱟᱦᱟᱸᱭ ᱮᱴᱟᱜ ᱜᱤᱫᱽᱨᱟᱹ ᱦᱚᱸ ᱠᱟᱛᱷᱟᱧ ᱞᱟᱹᱭᱮᱜᱼᱟ, ᱫᱤᱠᱩ ᱜᱤᱫᱽᱨᱟᱹ ᱦᱚᱸ ᱡᱩᱫᱤ ᱡᱟᱦᱟᱸᱭ ᱵᱟᱝᱞᱟ ᱵᱮᱠᱜᱨᱟᱣᱩᱱᱰ ᱠᱷᱚᱱᱮ ᱪᱟᱞᱟᱣ ᱟᱠᱟᱱᱟ ᱵᱟ ᱟᱵᱚ ᱥᱟᱱᱛᱟᱲ ᱜᱤᱫᱽᱨᱟᱹ ᱦᱚᱸ, ᱛᱚ ᱩᱱᱤ ᱫᱚ ᱠᱤᱱᱛᱩ ᱩᱱᱤ ᱤᱝᱞᱤᱥ ᱢᱤᱰᱤᱭᱟᱢ ᱨᱤᱱᱤᱡ ᱜᱤᱫᱽᱨᱟᱹ ᱞᱮᱠᱟ ᱫᱚ ᱩᱱᱟᱹᱜ ᱥᱯᱤᱰ ᱛᱮᱫᱚ ᱵᱟᱭ ᱯᱟᱲᱦᱟᱣ ᱫᱟᱲᱮᱭᱟᱜᱼᱟ ᱮᱵᱚᱝ ᱵᱩᱡᱷᱟᱹᱣ ᱞᱟᱹᱜᱤᱫ ᱛᱮ ᱠᱤᱪᱷᱩ ᱥᱚᱢᱚᱭ ᱡᱚᱢ ᱛᱟᱭᱟ᱾ ᱥᱮ ᱠᱷᱮᱛᱨᱮ ᱴᱟᱭᱤᱢ ᱨᱮᱱᱟᱜ ᱢᱤᱫᱴᱟᱝ ᱵᱮᱯᱟᱨ ᱛᱟᱦᱮᱱ ᱛᱟᱭᱟ᱾ ᱴᱟᱭᱤᱢ ᱡᱮᱦᱮᱛᱩ ᱢᱤᱫᱴᱟᱝ ᱱᱤᱨᱫᱤᱥᱴᱚ ᱴᱟᱭᱤᱢ ᱛᱟᱦᱮᱱᱟ, ᱚᱱᱟ ᱵᱷᱤᱛᱤᱨ ᱨᱮ ᱦᱟᱹᱱᱤ ᱛᱤᱱᱟᱹᱜ ᱞᱚᱜᱚᱱᱮ ᱠᱚᱨᱟᱣ ᱪᱟᱵᱟᱭᱟ, ᱚᱱᱟ ᱛᱩᱞᱚᱱᱟ ᱛᱮ ᱠᱤᱪᱷᱩᱴᱟ ᱥᱟᱢᱟᱱᱱᱚ ᱠᱤᱪᱷᱩ ᱯᱷᱨᱮᱠᱥᱚᱱ ᱨᱮᱦᱚᱸ ᱟᱵᱚ ᱵᱚᱱ ᱯᱟᱹᱪᱷᱞᱟᱹᱜ ᱜᱮᱭᱟ ᱵᱚᱱ᱾ ᱟᱫᱚ ᱚᱱᱟ ᱠᱷᱟᱹᱛᱤᱨ ᱛᱮ ᱤᱝᱞᱤᱥ ᱱᱤᱭᱮ ᱢᱤᱫᱴᱟᱝ ᱡᱚᱛᱚ ᱦᱚᱲᱟᱜ ᱜᱮ ᱵᱷᱤᱛᱤ ᱢᱮᱱᱟᱜᱼᱟ᱾ ᱛᱚ ᱤᱝᱞᱤᱥ ᱱᱤᱭᱮ ᱟᱞᱚᱵᱚᱱ ᱵᱚᱛᱚᱨᱚᱜ ᱢᱟ᱾ ᱤᱝᱞᱤᱥ ᱴᱟᱜ ᱪᱚᱨᱪᱟ ᱡᱮᱦᱮᱛᱩ ᱟᱵᱚ ᱩᱭᱤᱠᱱᱮᱥ ᱠᱟᱱᱟ ᱡᱟᱦᱟᱸᱭ ᱠᱚᱣᱟᱜ, ᱤᱝᱞᱤᱥ ᱪᱚᱨᱪᱟ ᱨᱮᱵᱚᱱ ᱛᱟᱦᱮᱱ ᱢᱟ᱾ ᱡᱟᱦᱟᱸᱭ ᱠᱚᱣᱟᱜ ᱢᱮᱛᱷ ᱩᱭᱤᱠᱱᱮᱥ ᱠᱟᱱᱟ, ᱢᱮᱛᱷ ᱨᱮ ᱡᱮᱢᱚᱱ ᱰᱮᱰᱤᱠᱮᱴᱮᱰᱞᱤ ᱥᱚᱢᱚᱭ ᱢᱮᱠᱥᱤᱢᱟᱢ ᱴᱟᱭᱤᱢ ᱮᱢ ᱠᱟᱛᱮ ᱵᱚᱱ ᱪᱷᱩᱴᱟᱹᱜ ᱢᱟ᱾ ᱠᱟᱨᱚᱱ ᱱᱚᱣᱟ ᱫᱚ ᱮᱢᱚᱱ ᱢᱤᱫᱴᱟᱝ ᱮᱠᱡᱟᱢ ᱠᱟᱱᱟ, ᱡᱟᱦᱟᱸ ᱨᱮ ᱢᱤᱫᱴᱟᱝ ᱯᱟᱨᱴᱤᱠᱩᱞᱟᱨ ᱥᱟᱵᱡᱮᱠᱴ ᱨᱮ ᱠᱷᱩᱵ ᱰᱷᱮᱨ ᱱᱟᱢᱵᱟᱨ ᱤᱧ ᱧᱟᱢ ᱠᱮᱜᱼᱟ, ᱢᱟᱱᱮ ᱦᱮᱸ, ᱤᱧ ᱠᱳᱣᱟᱞᱤᱯᱷᱟᱭ ᱫᱟᱲᱮᱭᱟᱜᱼᱟ, ᱚᱱᱟ ᱫᱚ ᱵᱟᱝ ᱠᱟᱱᱟ᱾ ᱡᱷᱚᱛᱚ ᱥᱟᱵᱡᱮᱠᱴ ᱨᱮ ᱢᱚᱴᱟᱢᱩᱴᱤ ᱵᱷᱟᱹᱜᱤ ᱱᱟᱢᱵᱟᱨ ᱥᱠᱳᱨ ᱨᱮ ᱫᱚᱦᱚ ᱦᱩᱭᱩᱜᱼᱟ, ᱡᱟᱦᱟᱸᱛᱮ ᱟᱞᱴᱤᱢᱮᱴᱞᱤ ᱢᱤᱫᱴᱟᱝ ᱡᱚᱠᱷᱚᱱ ᱴᱳᱴᱟᱞ ᱱᱟᱢᱵᱟᱨ ᱵᱮᱱᱟᱜ ᱛᱟᱢᱟ, ᱩᱱ ᱥᱚᱢᱚᱭ ᱡᱟᱛᱮ ᱢᱤᱫᱴᱟᱝ ᱵᱷᱟᱹᱜᱤ ᱥᱠᱳᱨ ᱦᱤᱡᱩᱜ ᱢᱟ᱾ ᱟᱨ ᱡᱷᱚᱛᱚ ᱥᱟᱵᱡᱮᱠᱴ ᱨᱮᱱᱟᱜ ᱱᱚᱞᱮᱡᱽ ᱪᱮᱛᱟᱱ ᱨᱮ ᱰᱤᱯᱮᱱᱰ ᱟᱭ ᱟᱹᱰᱤ ᱜᱟᱱ ᱜᱮ᱾ ᱚᱱᱟ ᱠᱷᱟᱹᱛᱤᱨ ᱛᱮ ᱡᱟᱦᱟᱸ ᱠᱚᱨᱮ ᱩᱭᱤᱠᱱᱮᱥ ᱠᱚ ᱛᱟᱦᱮᱱᱟ, ᱚᱱᱟ ᱠᱚᱫᱚ ᱥᱚᱢᱚᱭ ᱮᱢ ᱠᱟᱛᱮ ᱡᱟᱛᱮ ᱵᱚᱱ ᱚᱱᱟ ᱵᱚᱱ ᱥᱴᱨᱮᱱᱛᱷ ᱨᱮᱵᱚᱱ ᱠᱚᱱᱵᱷᱟᱨᱴ ᱢᱟ, ᱟᱞᱚᱵᱚᱱ ᱵᱚᱛᱚᱨᱚᱜ ᱢᱟ᱾ ᱟᱨ ᱡᱟᱦᱟᱸ ᱨᱤᱴᱮᱱ ᱯᱮᱯᱟᱨ ᱠᱚ ᱢᱮᱱᱟᱜᱼᱟ, ᱚᱱᱟ ᱠᱚ ᱚᱞ ᱠᱚ ᱫᱚᱢᱮ ᱵᱚᱱ ᱚᱞ ᱢᱟ, ᱫᱚᱢᱮ ᱵᱚᱱ ᱯᱨᱮᱠᱴᱤᱥ ᱨᱮᱵᱚᱱ ᱛᱟᱦᱮᱱ ᱢᱟ, ᱠᱟᱨᱚᱱ ᱚᱱᱟ ᱯᱨᱮᱠᱴᱤᱥ ᱪᱷᱟᱲᱟ ᱫᱚ ᱵᱟᱝ ᱥᱚᱢᱵᱷᱚᱵ ᱠᱟᱱᱟ᱾ ᱡᱮᱢᱚᱱ MCQ ᱠᱚᱫᱚ ᱦᱚᱭᱛᱳ ᱯᱟᱲᱦᱟᱣ ᱠᱮᱜᱼᱟᱢ, ᱧᱮᱞ ᱠᱮᱜᱼᱟᱢ, ᱚᱠᱚᱭᱟᱜ ᱵᱨᱮᱱ ᱵᱷᱟᱹᱜᱤ ᱦᱮᱱᱟᱜ ᱛᱟᱭᱟ ᱴᱷᱤᱠᱟᱹ ᱠᱮᱜᱼᱟᱭ, ᱚᱱᱠᱟᱛᱮ ᱩᱰᱩᱠ ᱪᱟᱞᱟᱜᱼᱟᱭ᱾ ᱢᱮᱱᱠᱷᱟᱱ ᱨᱤᱴᱮᱱ ᱯᱮᱯᱟᱨ ᱨᱮᱫᱚ ᱠᱤᱱᱛᱩ ᱥᱟᱵ ᱧᱟᱢᱚᱜᱼᱟ ᱡᱮ ᱥᱟᱹᱨᱤᱜᱮ ᱛᱤᱱᱟᱹᱜ ᱮ ᱯᱟᱲᱦᱟᱣ ᱟᱠᱟᱱᱟ ᱩᱱᱤ ᱜᱤᱫᱽᱨᱟᱹ ᱟᱨ ᱛᱤᱱᱟᱹᱜ ᱵᱟᱭ ᱯᱟᱲᱦᱟᱣ ᱟᱠᱟᱱᱟ, ᱚᱱᱟ ᱠᱤᱱᱛᱩ ᱚᱞ ᱨᱮᱜᱮ ᱵᱟᱲᱟᱭ ᱧᱟᱢᱚᱜᱼᱟ᱾ ᱛᱚ ᱚᱱᱟ ᱠᱷᱟᱹᱛᱤᱨ ᱛᱮ ᱴᱷᱤᱠ ᱴᱷᱟᱠ ᱜᱮ ᱡᱩᱫᱤ ᱯᱨᱤᱯᱟᱨᱮᱥᱚᱱ ᱵᱚᱱ ᱦᱟᱛᱟᱣᱟ, ᱟᱥᱟᱭᱟᱹᱧ ᱡᱚᱛᱚᱱᱟᱜ ᱴᱷᱤᱠ ᱴᱷᱟᱠ ᱦᱩᱭᱩᱜᱼᱟ, ᱟᱞᱚᱵᱚᱱ ᱵᱚᱛᱚᱨᱚᱜ ᱢᱟ᱾ ᱦᱮᱸ, ᱪᱷᱩᱴᱟᱹᱣ ᱨᱮᱵᱚᱱ ᱛᱟᱦᱮᱱ ᱢᱟ᱾ ᱟᱨ ᱯᱷᱮᱞᱤᱭᱳᱨ ᱦᱤᱡᱩᱜ ᱨᱮᱦᱚᱸ, ᱯᱷᱮᱞᱤᱭᱳᱨ ᱫᱚ ᱛᱟᱲᱟᱢ ᱰᱟᱦᱟᱨ ᱩᱫᱩᱜ ᱤᱫᱤᱭᱟᱢᱟᱭ᱾ ᱟᱢ ᱵᱟᱢ ᱯᱷᱮᱞᱤᱭᱳᱨ ᱞᱮᱱᱠᱷᱟᱱ ᱛᱟᱲᱟᱢ ᱰᱟᱦᱟᱨ ᱴᱟᱜ ᱵᱟᱝ ᱥᱟᱯᱷᱟᱜᱼᱟ ᱵᱮᱥ ᱞᱮᱠᱟ ᱟᱨᱠᱤ᱾ ᱦᱚᱭᱛᱳ ᱰᱟᱭᱨᱮᱠᱴᱞᱤᱢ ᱠᱳᱣᱟᱞᱤᱯᱷᱟᱭ ᱠᱟᱛᱮ ᱦᱚᱭᱛᱳᱢ ᱪᱟᱞᱟᱣᱮᱱᱟ, ᱛᱟᱭᱱᱚᱢ ᱛᱮᱢ ᱧᱮᱞᱟ ᱟᱨᱦᱚᱸ ᱮᱢᱚᱱ ᱢᱤᱫᱴᱟᱝ ᱢᱟᱨᱟᱝ ᱧᱚᱜᱟᱜ ᱛᱚᱦᱚᱫ ᱨᱮᱢ ᱛᱚᱦᱚᱫᱚᱜᱼᱟ, ᱛᱚ ᱢᱩᱥᱠᱤᱞᱚᱜᱼᱟ ᱚᱱᱟ ᱡᱟᱭᱜᱟ᱾ ᱚᱱᱟ ᱠᱷᱟᱹᱛᱤᱨ ᱛᱮ ᱯᱷᱮᱞᱤᱭᱳᱨ ᱜᱮ ᱟᱵᱚ ᱡᱮᱦᱮᱛᱩ ᱨᱟᱥᱛᱟᱭ ᱵᱮᱱᱟᱣ ᱛᱟᱵᱚᱱᱟ, ᱟᱨ ᱯᱷᱮᱞᱤᱭᱳᱨ ᱥᱟᱶᱛᱮ ᱤᱫᱤ ᱠᱟᱛᱮ ᱟᱞᱚᱵᱚᱱ ᱟᱹᱲᱤᱥᱚᱜ ᱢᱟ, ᱟᱞᱚᱵᱚᱱ ᱵᱚᱛᱚᱨᱚᱜ ᱢᱟ, ᱟᱞᱚᱵᱚᱱ ᱞᱟᱡᱟᱜ ᱢᱟ, ᱱᱚᱜᱼᱚ ᱱᱟ ᱠᱚ ᱵᱮᱯᱟᱨ ᱠᱟᱱᱟ᱾ ᱠᱷᱩᱵ ᱟᱵᱚ ᱥᱟᱱᱛᱟᱲᱟᱜ ᱫᱚ ᱠᱷᱩᱵ ᱡᱟᱹᱥᱛᱤ ᱞᱟᱡᱟᱣ ᱢᱮᱱᱟᱜ ᱛᱟᱵᱚᱱᱟ᱾ ᱡᱟᱦᱟᱸᱭ ᱡᱟᱦᱟᱱᱟᱜ ᱢᱤᱫᱴᱟᱝ ᱠᱟᱹᱢᱤ ᱡᱩᱫᱤ ᱫᱟᱲᱮᱭᱟᱜ ᱨᱮᱦᱚᱸᱭ, ᱩᱱᱤ ᱡᱩᱫᱤᱢ ᱵᱷᱮᱡᱟᱭᱮᱭᱟ, "ᱢᱟᱥᱮ ᱵᱟᱹᱵᱩ, ᱵᱟᱹᱵᱩ ᱱᱚᱝᱠᱟ ᱢᱟᱥᱮ ᱱᱩᱠᱩ ᱱᱩᱱᱟᱹᱜ ᱦᱚᱲ ᱛᱟᱞᱟᱨᱮ ᱱᱚᱝᱠᱟ ᱠᱟᱹᱴᱤᱡ ᱫᱮᱠᱷᱟᱣ ᱛᱟᱵᱚᱱ ᱢᱮ, ᱛᱚ ᱩᱱᱤ ᱞᱟᱹᱭᱟ, ᱦᱮᱸ, ᱯᱟᱪᱮ ᱵᱟᱹᱧ ᱜᱟᱱᱟ, ᱯᱟᱪᱮ ᱠᱚ ᱞᱟᱸᱫᱟᱭᱤᱧᱟ, ᱱᱚᱜᱼᱚ ᱱᱟ᱾ ᱵᱟᱝᱠᱷᱟᱱ ᱚᱱᱟ ᱡᱟᱭᱜᱟ ᱨᱮ ᱠᱤᱱᱛᱩ ᱪᱷᱟᱹᱛᱤᱠ ᱡᱟᱹᱛᱤ ᱫᱚ ᱵᱟᱭ ᱫᱟᱲᱮᱭᱟᱜ ᱨᱮᱦᱚᱸ ᱥᱟᱢᱟᱝ ᱨᱮ ᱦᱮᱡ ᱠᱟᱛᱮ ᱠᱤᱱᱛᱩ ᱟᱡ ᱜᱮ ᱠᱷᱚᱡᱚᱜᱼᱟ, ᱟᱡ ᱜᱮ ᱡᱟᱛᱮ ᱯᱟᱨᱯᱷᱚᱨᱢ ᱢᱟᱭ ᱵᱟ ᱟᱡ ᱜᱮ ᱡᱟᱛᱮ ᱠᱚᱨᱟᱣ ᱢᱟᱭ, ᱦᱮᱸ, ᱟᱡ ᱜᱮ ᱡᱟᱛᱮ ᱰᱨᱚᱭᱤᱝ ᱢᱟᱭ, ᱟᱡ ᱜᱮ ᱮᱱᱮᱡ ᱢᱟᱭ, ᱦᱮᱸ, ᱟᱡ ᱜᱮ ᱡᱟᱛᱮ ᱥᱟᱢᱟᱝ ᱨᱮ ᱦᱤᱡᱩᱜ ᱢᱟᱭ᱾ ᱱᱚᱜᱼᱚ ᱱᱟ ᱡᱟᱭᱜᱟ ᱨᱮ ᱠᱟᱹᱴᱤᱡ ᱵᱟᱵᱚᱱ ᱯᱟᱹᱪᱷᱞᱟᱹ ᱧᱚᱜᱚᱜᱼᱟ᱾ ᱛᱚ ᱟᱥᱟᱭᱟᱹᱧ ᱱᱮᱛᱟᱨ ᱡᱟᱦᱟᱸ ᱡᱮᱱᱟᱨᱮᱥᱚᱱ ᱵᱟᱹᱭ ᱵᱟᱹᱭᱛᱮ ᱪᱮᱧᱡᱮᱥ ᱦᱤᱡᱩᱜ ᱠᱟᱱᱟ, ᱟᱹᱰᱤ ᱜᱟᱱ ᱵᱷᱟᱹᱜᱤ ᱵᱷᱟᱹᱜᱤ ᱜᱤᱫᱽᱨᱟᱹ ᱜᱮ ᱦᱮᱱᱟᱜ ᱠᱚ ᱛᱟᱵᱚᱱᱟ, ᱟᱨ ᱞᱟᱦᱟ ᱤᱫᱤᱜ ᱟᱠᱚ, ᱪᱷᱩᱴᱟᱹᱣ ᱨᱮᱠᱚ ᱛᱟᱦᱮᱱ ᱢᱟ, ᱚᱱᱟᱜᱮ ᱟᱸᱥ ᱛᱟᱦᱮᱱᱟ᱾ ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ ᱟᱵᱚᱨᱮᱱ ᱱᱤᱛᱚᱜ ᱯᱟᱹᱴᱷᱩᱣᱟᱹ ᱠᱚ ᱞᱟᱹᱜᱤᱫ ᱛᱮ᱾ ᱛᱚ ᱚᱱᱟ ᱠᱚ ᱯᱷᱚᱞᱳ ᱞᱮᱠᱷᱟᱱ ᱯᱟᱞᱮ ᱟᱵᱚᱨᱮᱱ ᱯᱟᱹᱴᱷᱩᱣᱟᱹ ᱠᱚ ᱟᱹᱰᱤ ᱠᱚ ᱩᱯᱠᱟᱹᱨᱚᱜᱼᱟ ᱥᱮ ᱟᱠᱚᱣᱟᱜ ᱢᱚᱱᱮᱨᱮ ᱫᱤᱞ ᱫᱟᱲᱮ ᱵᱟᱹᱲᱛᱤᱜᱼᱟ᱾ ᱛᱚ ᱚᱱᱟ ᱥᱟᱶ ᱥᱟᱶᱛᱮ ᱟᱨ ᱢᱤᱫᱴᱟᱝ ᱠᱚᱥᱪᱮᱱ ᱢᱚᱱᱮᱨᱮ ᱦᱮᱡ ᱮᱱᱟ, ᱡᱟᱦᱟᱸ ᱫᱚ ᱛᱮᱦᱮᱧ ᱫᱷᱚᱨᱚ ᱡᱟᱦᱟᱸᱭ ᱟᱵᱚᱨᱮᱱ ᱜᱨᱮᱡᱩᱭᱮᱥᱚᱱ ᱠᱚᱠᱚ ᱠᱚᱢᱯᱞᱤᱴ ᱟᱠᱟᱫᱼᱟ, ᱛᱚ ᱚᱱᱠᱟᱱ ᱥᱴᱩᱰᱮᱱᱴᱥ ᱠᱚ ᱱᱚᱜᱼᱚᱭ ᱛᱮᱦᱮᱧ ᱫᱷᱚᱨᱚ WBCS exam ᱨᱮ ᱫᱩᱲᱩᱵ ᱪᱷᱟᱲᱟ ᱛᱮ ᱵᱮᱥ ᱱᱤᱝᱠᱟᱹᱱ ᱧᱚᱜᱟᱜ ᱟᱨ ᱪᱮᱫ ᱪᱮᱫ ᱠᱚ ᱮᱠᱡᱟᱢ ᱠᱚᱨᱮ ᱠᱚ, ᱢᱟᱱᱮ ᱟᱨ ᱪᱮᱫ ᱪᱮᱫ ᱠᱚᱠᱚ ᱠᱚᱨᱟᱣ ᱞᱮᱠᱷᱟᱱ ᱱᱟᱯᱟᱭᱚᱜᱼᱟ, ᱚᱠᱟ ᱰᱟᱦᱟᱨ ᱛᱮᱠᱚ ᱥᱮᱱ ᱞᱮᱱᱠᱷᱟᱱ ᱱᱟᱯᱟᱭᱚᱜᱼᱟ, ᱠᱟᱹᱴᱤᱡ ᱚᱱᱟ ᱤᱫᱤ ᱠᱟᱛᱮ ᱵᱟᱨ ᱯᱮ ᱠᱟᱛᱷᱟ ᱞᱟᱹᱭ ᱛᱟᱵᱚᱱ ᱢᱮ᱾ ᱟᱹᱰᱤ ᱱᱟᱯᱟᱭ ᱠᱩᱠᱞᱤ ᱠᱟᱱᱟ᱾ ᱱᱚᱣᱟ WBCS ᱪᱷᱟᱲᱟ ᱦᱚᱸ ᱜᱨᱮᱡᱩᱭᱮᱥᱚᱱ ᱨᱮᱱᱟᱜ ᱜᱨᱮᱡᱩᱭᱮᱴ ᱠᱳᱣᱟᱞᱤᱯᱷᱤᱠᱮᱥᱚᱱ ᱛᱮ ᱡᱟᱦᱟᱸ ᱡᱟᱦᱟᱸ ᱠᱚ ᱮᱢ ᱜᱟᱱᱚᱜᱼᱟ, ᱚᱱᱠᱟ ᱫᱚ ᱟᱹᱰᱤ ᱜᱟᱱ ᱥᱟᱨᱵᱷᱤᱥ ᱜᱮ ᱢᱮᱱᱟᱜᱼᱟ᱾ ᱚᱱᱟ ᱵᱷᱤᱛᱤᱨ ᱨᱮ ᱡᱮᱢᱚᱱ ᱢᱳᱥᱴ ᱯᱚᱯᱩᱞᱟᱨ ᱡᱟᱦᱟᱸ ᱡᱟᱦᱟᱸ ᱠᱚ ᱦᱚᱲ ᱠᱚ ᱯᱷᱚᱞᱳᱭᱟ ᱟᱨᱠᱤ, ᱚᱱᱟ ᱠᱚ ᱵᱷᱤᱛᱤᱨ ᱨᱮ ᱡᱮᱢᱚᱱ ᱢᱮᱱᱟᱜᱼᱟ ᱢᱤᱥᱞᱮᱱᱤᱭᱟᱥ ᱥᱟᱨᱵᱷᱤᱥ ᱦᱮᱱᱟᱜᱼᱟ ᱟᱵᱚ ᱳᱭᱮᱥᱴ ᱵᱮᱝᱜᱚᱞ ᱨᱮ, ᱚᱱᱠᱟ ᱜᱮ ᱦᱮᱱᱟᱜᱼᱟ ᱳᱭᱮᱥᱴ ᱵᱮᱝᱜᱚᱞ ᱯᱷᱚᱨᱮᱥᱴ ᱥᱟᱨᱵᱷᱤᱥ ᱦᱮᱱᱟᱜᱼᱟ, ᱳᱭᱮᱥᱴ ᱵᱮᱝᱜᱚᱞ ᱡᱩᱰᱤᱥᱤᱭᱟᱞ ᱥᱟᱨᱵᱷᱤᱥ ᱦᱮᱱᱟᱜᱼᱟ, ᱡᱩᱫᱤᱭᱳ ᱚᱱᱟ ᱫᱚ ᱠᱤᱪᱷᱩ ᱥᱟᱵᱡᱮᱠᱴ ᱨᱮᱱᱟᱜ ᱵᱮᱯᱟᱨ ᱛᱟᱦᱮᱱᱟ, ᱚᱱᱟ ᱠᱚ ᱥᱟᱵᱡᱮᱠᱴ ᱛᱟᱦᱮᱸ ᱞᱮᱱᱟ ᱜᱟᱱᱚᱜᱼᱟ᱾ ᱥᱟᱶᱛᱮ ᱚᱱᱠᱟ ᱜᱮ UPSC ᱟᱹᱰᱤ ᱜᱟᱱ ᱜᱮ ᱠᱚᱱᱰᱟᱠᱴᱟᱭ ᱚᱱᱠᱟᱱᱟᱜ ᱮᱠᱡᱟᱢ, ᱡᱮᱢᱚᱱ ᱡᱟᱦᱟᱸ ᱡᱚᱛᱚ ᱦᱚᱲ ᱜᱮᱵᱚᱱ ᱵᱟᱰᱟᱭ ᱜᱮᱭᱟ IAS ᱵᱟ IPS ᱨᱮᱱᱟᱜ ᱡᱟᱦᱟᱸ ᱯᱚᱨᱤᱠᱠᱷᱟ ᱠᱚ, ᱚᱱᱟ ᱠᱚᱦᱚᱸ ᱮᱢ ᱜᱟᱱᱚᱜᱼᱟ ᱜᱨᱮᱡᱩᱭᱮᱴ ᱠᱳᱣᱟᱞᱤᱯᱷᱤᱠᱮᱥᱚᱱ ᱛᱮᱜᱮ᱾ ᱥᱟᱶᱛᱮ ᱤᱱᱰᱤᱭᱟᱱ ᱤᱧᱡᱤᱱᱤᱭᱟᱨᱤᱝ ᱥᱟᱨᱵᱷᱤᱥ ᱡᱟᱦᱟᱸ ᱠᱚ ᱞᱟᱹᱭᱟ, ᱢᱟᱱᱮ IES, ᱚᱱᱟ ᱠᱚᱦᱚᱸ ᱮᱯᱤᱭᱟᱨ ᱜᱟᱱᱚᱜᱼᱟ᱾ ᱛᱟᱨᱯᱚᱨᱮ ᱤᱱᱰᱤᱭᱟᱱ ᱯᱷᱚᱨᱮᱥᱴ ᱥᱟᱨᱵᱷᱤᱥ ᱦᱚᱸ ᱮᱯᱤᱭᱟᱨ ᱜᱟᱱᱚᱜᱼᱟ᱾ ᱚᱱᱠᱟ ᱜᱮ ᱡᱚᱛᱚ UPSC ᱚᱱᱟ ᱫᱚᱭ ᱠᱚᱱᱰᱟᱠᱴᱟ᱾ ᱛᱚ ᱚᱱᱮ ᱚᱱᱟ ᱠᱚ ᱯᱚᱨᱤᱠᱠᱷᱟ ᱨᱮᱦᱚᱸ ᱫᱩᱲᱩᱵ ᱜᱟᱱᱚᱜᱼᱟ, ᱡᱟᱦᱟᱸᱭ ᱠᱚᱵᱚᱱ ᱯᱨᱤᱯᱟᱨᱮᱥᱚᱱ ᱴᱷᱤᱠ ᱴᱷᱟᱠ ᱵᱚᱱ ᱦᱟᱛᱟᱣᱟ᱾ ᱛᱚ ᱯᱨᱚᱛᱛᱮᱠᱴᱤ ᱮᱠᱡᱟᱢ ᱨᱮᱱᱟᱜ ᱜᱮ ᱢᱤᱫᱴᱟᱝ ᱯᱨᱤᱯᱟᱨᱮᱥᱚᱱ ᱨᱮᱱᱟᱜ ᱫᱷᱟᱡᱽ ᱴᱟᱜ ᱠᱟᱹᱴᱤᱡ ᱵᱷᱮᱜᱟᱨ ᱵᱷᱮᱜᱟᱨ ᱛᱟᱦᱮᱱᱟ᱾ ᱵᱟᱝ ᱢᱤᱫᱚᱜᱼᱟ ᱚᱠᱟ ᱠᱚ ᱥᱟᱞᱟᱜ ᱦᱚᱸ, ᱡᱮ ᱦᱟᱱᱟ ᱥᱟᱞᱟᱜ ᱱᱚᱣᱟ ᱢᱤᱫ ᱮᱱᱟ, ᱚᱱᱠᱟ ᱫᱚ ᱵᱟᱝ, ᱠᱟᱹᱴᱤᱡ ᱵᱷᱮᱜᱟᱨ ᱫᱷᱟᱡᱽ ᱛᱟᱦᱮᱱᱟ᱾ ᱛᱚ ᱴᱟᱨᱜᱮᱴ ᱨᱮ ᱛᱟᱦᱮᱱ ᱢᱟ ᱡᱮ ᱡᱟᱦᱟᱸ ᱡᱟᱦᱟᱸ ᱮᱠᱡᱟᱢ ᱠᱷᱟᱹᱛᱤᱨ ᱤᱧ ᱫᱩᱲᱩᱵ ᱠᱟᱱᱟ, ᱡᱟᱦᱟᱸ ᱥᱟᱨᱵᱷᱤᱥ ᱠᱷᱟᱹᱛᱤᱨ ᱤᱧ ᱴᱨᱟᱭᱮᱜᱼᱟ, ᱚᱱᱟ ᱨᱮᱱᱟᱜ ᱯᱨᱤᱯᱟᱨᱮᱥᱚᱱ ᱞᱮᱠᱟᱛᱮ ᱡᱟᱛᱮ ᱛᱷᱨᱩ ᱟᱣᱩᱴ ᱯᱨᱤᱯᱟᱨᱮᱥᱚᱱ ᱛᱟᱦᱮᱱ ᱢᱟ, ᱤᱱᱟᱹᱠᱷᱟᱱ ᱟᱥᱟᱭᱟᱹᱧ ᱥᱟᱠᱥᱮᱥ ᱨᱮᱴ ᱴᱟᱜ ᱡᱟᱹᱥᱛᱤ ᱛᱟᱦᱮᱱᱟ᱾ ᱟᱨ ᱡᱩᱫᱤ ᱱᱚᱝᱠᱟ ᱡᱟᱦᱟᱸᱭ ᱯᱨᱤᱯᱮᱭᱟᱨᱚᱜᱼᱟ ᱡᱮ ᱦᱟᱱᱟ ᱦᱚᱸ ᱠᱟᱹᱴᱤᱡ ᱤᱧ ᱮᱢᱟ, ᱱᱚᱣᱟ ᱦᱚᱸ ᱠᱟᱹᱴᱤᱡ ᱤᱧ ᱮᱢᱟ, ᱚᱱᱠᱟ ᱛᱮᱫᱚ ᱠᱟᱹᱴᱤᱡ ᱛᱟᱞᱟᱝ ᱰᱤᱯᱷᱤᱠᱟᱞᱴ ᱧᱚᱜᱚᱜᱼᱟ, ᱠᱟᱨᱚᱱ ᱡᱮᱦᱮᱛᱩ ᱯᱨᱚᱛᱛᱮᱠᱴᱤ ᱮᱠᱡᱟᱢ ᱨᱮᱱᱟᱜ ᱜᱮ ᱯᱮᱴᱟᱨᱱ ᱠᱤᱱᱛᱩ ᱠᱟᱹᱴᱤᱡ ᱛᱟᱞᱟᱝ ᱰᱤᱯᱷᱟᱨᱮᱱᱴᱟ᱾ ᱟᱨ ᱱᱚᱣᱟ ᱠᱚ ᱥᱟᱨᱵᱷᱤᱥ ᱠᱚᱨᱮ, ᱛᱟᱨᱯᱚᱨᱮ CGL ᱦᱚᱸ ᱢᱮᱱᱟᱜᱼᱟ, ᱟᱹᱰᱤ ᱜᱟᱱ ᱢᱳᱥᱴ ᱯᱚᱯᱩᱞᱟᱨ, ᱥᱮᱞᱟᱨᱤ ᱠᱚᱦᱚᱸ ᱵᱷᱟᱹᱜᱤ ᱧᱟᱢᱚᱜᱼᱟ ᱚᱱᱟᱨᱮ᱾ CGL ᱠᱚᱦᱚᱸ ᱡᱟᱦᱟᱸᱭ ᱜᱤᱫᱽᱨᱟᱹ ᱠᱚᱠᱚ ᱫᱩᱲᱩᱵ ᱫᱟᱲᱮᱭᱟᱜᱼᱟ, ᱚᱱᱟ ᱦᱚᱸ ᱵᱷᱟᱹᱜᱤ ᱜᱮ᱾ ᱢᱟᱱᱮ ᱥᱤᱠᱩᱨᱤᱴᱤ ᱠᱷᱟᱹᱛᱤᱨ ᱫᱚ ᱟᱹᱰᱤ ᱜᱮ ᱱᱟᱯᱟᱭᱟ ᱮᱵᱚᱝ ᱠᱟᱹᱢᱤ ᱨᱮᱱᱟᱜ ᱤᱭᱟᱹ ᱦᱚᱸ ᱵᱷᱟᱹᱜᱤ ᱜᱮᱭᱟ ᱟᱨᱠᱤ᱾ ᱚᱱᱠᱟᱜᱮ ᱟᱹᱰᱤ ᱜᱟᱱ ᱮᱠᱡᱟᱢ ᱢᱮᱱᱟᱜᱼᱟ᱾ ᱟᱨ ᱚᱱᱟ ᱪᱷᱟᱲᱟ ᱦᱚᱸ ᱱᱚᱱ ᱜᱨᱮᱡᱩᱭᱮᱴ ᱡᱟᱦᱟᱸ ᱠᱚ ᱢᱮᱱᱟᱜᱼᱟ, ᱚᱱᱟ ᱠᱚ ᱟᱹᱰᱤ ᱜᱟᱱ ᱦᱚᱲ ᱜᱮᱵᱚᱱ, ᱢᱮᱠᱥᱤᱢᱟᱢ ᱦᱚᱲ ᱜᱮᱵᱚᱱ ᱵᱟᱲᱟᱭ ᱜᱮᱭᱟ᱾ ᱟᱵᱚᱣᱟᱜ ᱫᱚ ᱮᱰᱢᱤᱱᱤᱥᱴᱨᱮᱴᱤᱵᱷ ᱞᱟᱭᱤᱱ ᱨᱮᱱᱟᱜ ᱡᱩᱫᱤ ᱞᱟᱹᱭᱟ, ᱛᱟᱦᱚᱞᱮ ᱚᱱᱟ ᱠᱚᱧ ᱞᱟᱹᱭ ᱠᱮᱜᱼᱟ, ᱚᱱᱟ ᱠᱚ ᱮᱢ ᱜᱟᱱᱚᱜᱼᱟ ᱟᱨᱠᱤ᱾ ᱟᱪᱪᱷᱟ, ᱟᱪᱪᱷᱟ, ᱟᱹᱰᱤ ᱥᱟᱨᱦᱟᱣ᱾ ᱛᱚ, ᱟᱹᱰᱤ ᱱᱟᱯᱟᱭ ᱠᱟᱛᱷᱟ᱾ ᱛᱚ, ᱛᱮᱦᱮᱧ ᱟᱢᱟᱜ ᱥᱚᱯᱷᱚᱨ ᱨᱮ ᱯᱷᱮᱰᱟᱛ ᱠᱷᱚᱱᱟᱜ ᱞᱟᱹᱭ ᱞᱮᱠᱷᱟᱱ ᱡᱷᱚᱛᱚ ᱞᱮᱠᱟᱱᱟᱜ ᱜᱨᱟᱣᱩᱱᱰ ᱨᱮᱜᱮᱢ ᱞᱮᱵᱮᱫ ᱛᱤᱭᱳᱜ ᱠᱟᱜᱼᱟ᱾ ᱛᱮᱦᱮᱧ ᱥᱴᱮᱡᱽ ᱦᱚᱸᱢ ᱪᱟᱞᱟᱣ ᱟᱠᱟᱱᱟ, ᱯᱨᱳᱜᱨᱟᱢ ᱨᱮᱦᱚᱸᱢ ᱠᱚᱨᱟᱣ ᱠᱟᱜᱼᱟ, ᱮᱠᱫᱚᱢ ᱟᱹᱛᱩ ᱫᱤᱥᱚᱢ ᱨᱮᱭᱟᱜ ᱦᱳᱥᱴᱮᱞ ᱨᱮᱦᱚᱸ ᱯᱟᱲᱦᱟᱣ ᱟᱠᱟᱱᱟ ᱵᱚᱱ, ᱠᱳᱞᱠᱟᱛᱟ ᱤᱭᱩᱱᱤᱵᱷᱟᱨᱥᱤᱴᱤ ᱟᱱᱰᱟᱨ ᱠᱚᱞᱮᱡᱽ ᱦᱚᱸᱢ ᱠᱚᱨᱟᱣ ᱠᱟᱜᱼᱟ, ᱡᱟᱛᱨᱟ ᱦᱚᱸᱵᱚᱱ ᱠᱚᱨᱟᱣ ᱠᱟᱜᱼᱟ᱾ ᱛᱚ, ᱡᱷᱚᱛᱚᱣᱟᱜ ᱜᱮᱢ ᱴᱟᱪ ᱛᱟᱨᱟ ᱠᱟᱜᱼᱟ᱾ ᱛᱚ, ᱱᱚᱣᱟ ᱩᱯᱚᱞᱚᱵᱽᱫᱷᱤ ᱛᱮ ᱥᱮ ᱱᱩᱱᱟᱹᱜ ᱠᱤᱪᱷᱩ ᱜᱟᱱ ᱵᱟᱰᱟᱭ ᱠᱟᱛᱮ ᱛᱮᱦᱮᱧ ᱟᱢᱟᱜ ᱢᱚᱱᱮ ᱛᱮ ᱥᱮ ᱟᱢᱟᱜ ᱪᱤᱱᱛᱟᱹ ᱵᱷᱟᱵᱽᱱᱟ ᱛᱮ ᱪᱮᱫ ᱮᱢ ᱢᱚᱱᱮᱭᱟ ᱡᱮ ᱛᱮᱦᱮᱧ ᱟᱵᱚ ᱥᱚᱢᱟᱡᱽ ᱛᱤᱱᱟᱹᱜ ᱜᱟᱱ ᱵᱚᱱ ᱰᱮᱵᱷᱞᱚᱯ ᱟᱠᱟᱜᱼᱟ ᱥᱮ ᱛᱤᱱᱟᱹᱜ ᱚᱠᱟ ᱞᱮᱠᱟ ᱥᱮᱫ ᱛᱮᱵᱚᱱ ᱞᱟᱦᱟ ᱫᱟᱲᱮ ᱠᱟᱜᱼᱟ ᱥᱮ ᱵᱟᱵᱚᱱ ᱞᱟᱦᱟ ᱫᱟᱲᱮ ᱠᱟᱜᱼᱟ, ᱱᱚᱣᱟ ᱤᱫᱤ ᱠᱟᱛᱮ ᱜᱮ ᱵᱟᱨ ᱠᱟᱛᱷᱟ ᱞᱟᱹᱭ ᱛᱟᱵᱚᱱ ᱢᱮ᱾ ᱟᱹᱰᱤ ᱫᱟᱢᱟᱱ ᱠᱩᱠᱞᱤ ᱠᱟᱱᱟ ᱱᱚᱣᱟ ᱫᱚ᱾ ᱟᱵᱚ ᱥᱟᱱᱛᱟᱲ ᱠᱟᱛᱷᱟ ᱜᱤᱧ ᱞᱟᱹᱭᱟ ᱯᱟᱨᱴᱤᱠᱩᱞᱟᱨᱞᱤ᱾ ᱛᱚ, ᱟᱵᱚ ᱫᱚ ᱡᱷᱚᱛᱚ ᱨᱚᱠᱚᱢ ᱥᱤᱪᱩᱭᱮᱥᱚᱱ ᱵᱚᱱ ᱧᱮᱞ ᱟᱠᱟᱜᱼᱟ᱾ ᱡᱮᱢᱚᱱ ᱠᱷᱩᱵ ᱠᱚᱢ ᱵᱚᱭᱮᱥ ᱨᱮᱜᱮ ᱦᱳᱥᱴᱮᱞ ᱠᱷᱚᱱ ᱯᱟᱲᱦᱟᱣ ᱦᱩᱭ ᱠᱟᱱᱟ, ᱡᱟᱦᱟᱸ ᱨᱮ ᱤᱞᱮᱠᱴᱨᱤᱥᱤᱴᱤ ᱯᱚᱨᱡᱚᱱᱛᱚ ᱵᱟᱝ ᱛᱟᱦᱮᱸ ᱞᱮᱱᱟ᱾ ᱚᱱᱟ ᱡᱟᱭᱜᱟ ᱠᱷᱚᱱ ᱩᱰᱩᱠ ᱦᱮᱡ ᱠᱟᱛᱮ ᱵᱟᱹᱭ ᱵᱟᱹᱭ ᱛᱮ ᱴᱟᱣᱩᱱ ᱨᱮ ᱦᱮᱡ ᱦᱩᱭ ᱮᱱᱟ᱾ ᱤᱱᱟᱹ ᱯᱚᱨᱮ ᱢᱟᱨᱟᱝ ᱱᱟᱜᱟᱨ ᱡᱟᱦᱟᱸ ᱠᱳᱞᱠᱟᱛᱟ ᱞᱮᱠᱟᱱ ᱡᱟᱭᱜᱟ ᱨᱮ, ᱚᱸᱰᱮ ᱦᱚᱸ ᱱᱚᱜᱼᱚᱭ ᱡᱚᱵ ᱠᱚᱨᱟᱣ ᱦᱩᱭᱩᱜ ᱠᱟᱱᱟ, ᱚᱱᱟ ᱦᱚᱸ ᱦᱟᱭ ᱠᱳᱨᱴ ᱞᱮᱠᱟᱱ ᱡᱟᱭᱜᱟ ᱨᱮ᱾ ᱛᱚ ᱠᱷᱩᱵ ᱞᱳᱣᱟᱨ ᱞᱮᱵᱮᱞ ᱨᱮᱱ ᱦᱚᱲ ᱠᱷᱚᱱ ᱠᱷᱩᱵ ᱪᱮᱛᱟᱱ ᱞᱮᱵᱮᱞ ᱨᱮᱱ ᱦᱚᱲ ᱫᱷᱟᱹᱵᱤᱡ ᱡᱚᱛᱚ ᱨᱚᱠᱚᱢ ᱦᱚᱲ ᱥᱟᱞᱟᱜ ᱧᱟᱯᱟᱢ ᱦᱩᱭᱩᱜ ᱠᱟᱱᱟ᱾ ᱵᱟᱰᱟᱭ ᱧᱟᱢᱚᱜ ᱠᱟᱱᱟ ᱡᱮ ᱟᱵᱚᱣᱟᱜ ᱪᱮᱫ ᱞᱮᱠᱟ ᱰᱮᱵᱷᱞᱚᱯ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱮ ᱟᱵᱚᱣᱟᱜ ᱚᱠᱟ ᱡᱟᱭᱜᱟ ᱨᱮ ᱢᱮᱱᱟᱜ ᱵᱚᱱᱟ, ᱚᱱᱟᱴᱟᱜ ᱫᱚ ᱢᱟᱱᱮ ᱡᱷᱚᱛᱚ ᱨᱚᱠᱚᱢ ᱡᱟᱭᱜᱟ ᱧᱮᱞ ᱦᱩᱭ ᱠᱟᱱ ᱠᱷᱟᱹᱛᱤᱨ ᱛᱮ ᱢᱟᱱᱮ ᱯᱚᱨᱤᱥᱠᱟᱨ ᱧᱚᱜ ᱜᱮᱭᱟ ᱯᱤᱠᱪᱟᱨ ᱴᱟᱜ ᱫᱚ ᱟᱨᱠᱤ᱾ ᱛᱚ ᱱᱤᱛ ᱫᱷᱟᱹᱵᱤᱡ ᱛᱮ ᱡᱟᱦᱟᱸ ᱥᱤᱱᱟᱨᱤᱭᱳ ᱠᱟᱱᱟ, ᱚᱱᱟ ᱦᱤᱥᱟᱹᱵ ᱛᱮ ᱧᱮᱞ ᱞᱮᱠᱷᱟᱱ ᱫᱚ ᱢᱟᱲᱟᱝ ᱛᱩᱞᱚᱱᱟ ᱫᱚ ᱟᱹᱰᱤ ᱡᱟᱹᱥᱛᱤ ᱜᱮᱵᱚᱱ ᱰᱮᱵᱷᱞᱚᱯ ᱟᱠᱟᱜᱼᱟ, ᱮᱵᱚᱝ ᱱᱮᱥᱱᱟᱞ ᱥᱤᱱᱟᱨᱤᱭᱳ ᱨᱮᱦᱚᱸ ᱵᱚᱱ ᱦᱮᱡ ᱟᱠᱟᱱᱟ, ᱤᱱᱴᱟᱨᱱᱮᱥᱱᱟᱞ ᱥᱤᱱᱟᱨᱤᱭᱳ ᱨᱮᱦᱚᱸ ᱵᱚᱱ ᱧᱮᱞ ᱧᱟᱢᱚᱜ ᱠᱟᱱ ᱜᱮᱭᱟ᱾ ᱛᱚ ᱱᱚᱜᱼᱚ ᱱᱚᱝᱠᱟᱱ ᱥᱤᱪᱩᱭᱮᱥᱚᱱ ᱨᱮ ᱤᱧ ᱫᱚ ᱡᱮᱢᱚᱱ ᱵᱟᱨᱭᱟ ᱯᱮᱭᱟ ᱮᱠᱡᱟᱢᱯᱮᱞ ᱤᱧ ᱮᱢᱟ᱾ ᱡᱮᱢᱚᱱ ᱱᱤᱭᱟᱹ ᱥᱮᱨᱢᱟ ᱟᱵᱚᱨᱮᱱ ᱜᱤᱫᱽᱨᱟᱹ ᱠᱚ, ᱯᱟᱹᱴᱷᱩᱣᱟᱹ ᱜᱤᱫᱽᱨᱟᱹ ᱠᱚ ᱢᱟᱫᱽᱫᱷᱚᱢᱤᱠ ᱠᱚᱨᱮ ᱦᱚᱸ, HS ᱠᱚᱨᱮ ᱦᱚᱸ ᱡᱚᱛᱷᱮᱥᱴᱚ ᱵᱷᱟᱹᱜᱤ ᱠᱚ ᱨᱮᱡᱟᱞᱴ ᱟᱠᱟᱫᱼᱟ᱾ ᱡᱟᱦᱟᱸ ᱯᱟᱹᱦᱤᱞ ᱦᱚᱭᱛᱳ ᱨᱮᱡᱟᱞᱴ ᱨᱮᱦᱚᱸ ᱥᱚᱝᱠᱷᱟᱴᱟᱜ ᱠᱚᱢ ᱛᱟᱦᱮᱱ ᱛᱟᱦᱮᱸᱫ, ᱟᱨ ᱱᱤᱭᱟᱹ ᱥᱮᱨᱢᱟ ᱫᱚ ᱠᱤᱱᱛᱩ ᱵᱮᱥ ᱜᱮᱠᱚ ᱨᱮᱡᱟᱞᱴ ᱟᱠᱟᱫᱼᱟ, ᱮᱵᱚᱝ ᱟᱥᱟᱭᱟᱹᱧ ᱯᱚᱨᱚᱵᱚᱨᱛᱤ ᱤᱭᱟᱨ ᱠᱚᱨᱮ ᱦᱚᱸ ᱵᱷᱟᱹᱜᱤ ᱜᱮ ᱦᱟᱸᱜ ᱦᱚᱭᱛᱳ ᱚᱱᱠᱟ ᱜᱮᱠᱚ ᱨᱮᱡᱟᱞᱴ ᱤᱫᱤ ᱛᱟᱵᱚᱱᱟ᱾ ᱛᱚ ᱩᱱᱠᱩ ᱟᱛᱮ ᱢᱤᱫᱴᱮᱱ ᱠᱩᱠᱢᱩ ᱧᱮᱞ ᱜᱟᱱᱚᱜᱼᱟ, ᱟᱥᱚᱜ ᱟᱵᱚᱱ ᱡᱚᱛᱚ ᱦᱚᱲ ᱜᱮ ᱯᱟᱪᱮ ᱟᱵᱚᱣᱟᱜ ᱥᱟᱱᱛᱟᱲ ᱥᱚᱢᱟᱡᱽ ᱵᱟᱹᱭ ᱵᱟᱹᱭ ᱛᱮᱠᱚ ᱞᱟᱦᱟ ᱤᱫᱤᱭᱟ, ᱵᱟ ᱩᱱᱠᱩ ᱦᱚᱸ ᱮᱢᱚᱱ ᱡᱟᱭᱜᱟ ᱨᱮᱠᱚ ᱞᱮᱵᱮᱫᱟ, ᱵᱟ ᱡᱟᱦᱟᱸ ᱡᱤᱱᱤᱥ ᱠᱚ ᱠᱚᱨᱟᱣᱟ, ᱵᱟ ᱡᱟᱦᱟᱸ ᱞᱮᱠᱟᱱ ᱠᱟᱹᱢᱤ ᱦᱚᱨᱟ ᱨᱮᱠᱚ ᱤᱱᱵᱷᱚᱞᱵᱚᱜᱼᱟ, ᱡᱟᱦᱟᱸᱛᱮ ᱟᱵᱚᱣᱟᱜ ᱥᱟᱱᱛᱟᱲᱟᱜ ᱡᱟᱦᱟᱸ ᱥᱚᱝᱥᱠᱨᱤᱛᱤ ᱦᱩᱭᱮᱱ ᱛᱟᱵᱚ, ᱟᱵᱚᱣᱟᱜ ᱡᱟᱦᱟᱸ ᱠᱟᱞᱪᱟᱨ ᱦᱩᱭᱮᱱ ᱛᱟᱵᱚ, ᱟᱵᱚᱣᱟᱜ ᱡᱟᱦᱟᱸ ᱥᱟᱢᱚᱜᱨᱤᱠ ᱰᱮᱵᱷᱞᱚᱯᱢᱮᱱᱴ, ᱯᱩᱨᱟᱹᱴᱟᱜ ᱜᱮ ᱦᱚᱭᱛᱳ ᱩᱱᱠᱩᱣᱟᱜ ᱠᱤᱪᱷᱩᱴᱟ ᱨᱮᱦᱚᱸ ᱠᱚᱱᱴᱨᱤᱵᱤᱭᱩᱴ ᱛᱟᱦᱮᱱᱟ, ᱱᱚᱣᱟ ᱟᱸᱥ ᱵᱚᱱ ᱫᱚᱦᱚᱭᱟ᱾ ᱛᱚ ᱱᱚᱣᱟ ᱫᱚ ᱥᱩᱫᱷᱩ ᱡᱮ ᱚᱞᱚᱜ ᱯᱟᱲᱦᱟᱣ, ᱚᱞᱚᱜ ᱯᱟᱲᱦᱟᱣ ᱞᱮᱠᱷᱟᱱ ᱜᱮᱵᱚᱱ ᱦᱩᱭᱩᱜᱼᱟ, ᱚᱱᱟ ᱠᱟᱛᱷᱟ ᱫᱚ ᱵᱟᱝ ᱠᱟᱱᱟ᱾ ᱟᱵᱚ ᱥᱟᱢᱚᱜᱨᱤᱠ ᱰᱮᱵᱷᱞᱚᱯᱢᱮᱱᱴ ᱟᱹᱜᱩ ᱞᱟᱹᱜᱤᱫ ᱛᱮᱠᱷᱟᱱ ᱫᱚ ᱡᱷᱚᱛᱚ ᱯᱷᱤᱞᱰ ᱨᱮ ᱠᱤᱱᱛᱩ ᱟᱵᱚᱣᱟᱜ ᱪᱷᱩᱴᱟᱹᱣ, ᱟᱵᱚᱣᱟᱜ ᱨᱤᱠᱤᱲ ᱢᱚᱱᱮᱛᱮ ᱚᱱᱟ ᱨᱮ ᱯᱷᱳᱠᱟᱥ ᱮᱢ ᱠᱟᱛᱮ ᱵᱷᱟᱹᱜᱤ ᱞᱮᱠᱟ ᱰᱮᱰᱤᱠᱮᱴᱮᱰᱞᱤ ᱠᱚᱨᱟᱣ ᱩᱪᱤᱛ ᱠᱟᱱ ᱛᱟᱵᱚᱱᱟ᱾ ᱪᱟᱦᱮ ᱦᱩᱭᱮᱱ ᱢᱤᱭᱩᱡᱤᱠ ᱞᱟᱭᱤᱱ ᱨᱮ ᱦᱩᱭᱮᱱ, ᱵᱟ ᱡᱟᱦᱟᱸᱭ ᱱᱟᱴᱚᱠ, ᱡᱟᱛᱨᱟ, ᱵᱟ ᱡᱟᱦᱟᱱᱟᱜ, ᱡᱟᱦᱟᱱ ᱠᱷᱮᱞᱣᱟᱲ ᱨᱮ ᱦᱩᱭᱮᱱ, ᱡᱟᱦᱟᱱᱟᱜ ᱜᱮᱵᱚᱱ ᱠᱚᱨᱟᱣ, ᱚᱱᱟ ᱥᱟᱵᱡᱮᱠᱴ ᱱᱤᱭᱮ ᱟᱵᱚ ᱡᱟᱛᱮ ᱰᱤᱯᱞᱤ ᱵᱚᱱ ᱵᱚᱞᱚᱱ ᱢᱟ᱾ ᱟᱵᱚᱣᱟᱜ ᱢᱤᱫᱴᱟᱝ ᱯᱟᱹᱨᱠᱟᱹᱣ ᱢᱮᱱᱟᱜ ᱛᱟᱵᱚᱱᱟ ᱟᱵᱚ ᱥᱟᱱᱛᱟᱲᱟᱜ ᱫᱚ, ᱡᱮ ᱡᱟᱦᱟᱱ ᱥᱟᱵᱡᱮᱠᱴ ᱜᱮ ᱠᱟᱹᱴᱤᱡ ᱦᱟᱞᱠᱟ ᱦᱟᱞᱠᱟᱧ ᱠᱚᱨᱟᱣ ᱞᱮᱠᱷᱟᱱ ᱜᱮ, ᱚᱱᱟ ᱛᱮᱠᱷᱟᱱ ᱜᱮ ᱜᱟᱱᱚᱜ ᱠᱟᱱ ᱠᱷᱟᱱ ᱜᱮ ᱛᱟᱦᱚᱞᱮ ᱴᱷᱤᱠ ᱜᱮᱭᱟ᱾ ᱥᱩᱫᱷᱩ ᱜᱟᱱ ᱞᱮᱠᱷᱟᱱ ᱫᱚ ᱱᱤᱛᱚᱜ ᱫᱚ ᱵᱟᱝ ᱦᱩᱭᱩᱜ ᱛᱟᱵᱚᱱᱟ᱾ ᱟᱵᱚ ᱚᱱᱟ ᱜᱟᱱ ᱥᱟᱶ ᱥᱟᱶᱛᱮ ᱚᱱᱟ ᱵᱤᱥᱚᱭ ᱛᱮ ᱟᱨᱦᱚᱸ ᱵᱷᱤᱛᱤᱨ, ᱟᱨᱦᱚᱸ ᱜᱟᱹᱦᱤᱨ ᱵᱟᱲᱟᱭ ᱦᱩᱭᱩᱜ ᱛᱟᱵᱚᱱᱟ, ᱡᱟᱦᱟᱸᱛᱮ ᱚᱱᱟ ᱨᱮᱱᱟᱜ ᱟᱨᱦᱚᱸ ᱪᱮᱦᱨᱟᱴᱟᱜ, ᱚᱱᱟ ᱨᱮᱱᱟᱜ ᱟᱨᱦᱚᱸ ᱥᱤᱵᱤᱞᱴᱟᱜ, ᱟᱨᱦᱚᱸ ᱚᱱᱟ ᱨᱮᱱᱟᱜ ᱨᱟᱥᱟᱴᱟᱜ ᱵᱚᱱ, ᱢᱟᱱᱮ, ᱵᱚᱱ ᱩᱰᱩᱠ ᱫᱟᱲᱮᱭᱟᱜ ᱢᱟ, ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚ ᱢᱟ, ᱚᱱᱟᱴᱟᱜ ᱢᱤᱫᱴᱟᱝ ᱵᱮᱯᱟᱨ ᱠᱟᱱᱟ᱾ ᱚᱱᱟ ᱠᱷᱟᱹᱛᱤᱨ ᱛᱮ ᱟᱵᱚ ᱡᱩᱫᱤ ᱥᱟᱢᱚᱜᱨᱤᱠ ᱵᱷᱟᱵᱛᱮ ᱞᱟᱦᱟᱜ ᱥᱟᱱᱟ ᱵᱚᱱᱟ, ᱛᱟᱦᱚᱞᱮ ᱠᱷᱟᱱ ᱫᱚ ᱚᱠᱚᱭ ᱚᱠᱟ ᱥᱟᱵᱡᱮᱠᱴ ᱨᱮ, ᱚᱠᱚᱭ ᱚᱠᱟ ᱡᱳᱱ ᱨᱮ ᱢᱮᱱᱟᱜ ᱵᱚᱱᱟ, ᱚᱠᱟ ᱡᱚᱱᱟᱨ ᱨᱮ ᱦᱮᱱᱟᱭᱟ, ᱚᱠᱚᱭ ᱮᱛᱷᱞᱤᱴ ᱠᱷᱟᱱ ᱮᱛᱷᱞᱤᱴ, ᱚᱠᱚᱭ ᱥᱤᱝᱜᱤᱝ ᱞᱟᱭᱤᱱ ᱨᱮ, ᱢᱤᱭᱩᱡᱤᱠ ᱠᱷᱟᱱ ᱫᱚ ᱢᱤᱭᱩᱡᱤᱠ, ᱚᱠᱚᱭ ᱮᱰᱩᱠᱮᱥᱚᱱ ᱠᱷᱟᱱ ᱫᱚ ᱮᱰᱩᱠᱮᱥᱚᱱ, ᱵᱟ ᱚᱠᱚᱭ ᱯᱚᱞᱤᱴᱤᱠᱥ ᱠᱷᱟᱱ ᱫᱚ ᱯᱚᱞᱤᱴᱤᱠᱥ, ᱡᱷᱚᱛᱚᱱᱟᱜ ᱨᱮᱜᱮ ᱯᱩᱨᱟᱹ ᱜᱟᱹᱦᱤᱨ ᱧᱚᱜ ᱵᱷᱤᱛᱤᱨ ᱨᱮ ᱵᱚᱞᱚ ᱠᱟᱛᱮ ᱵᱚᱱ ᱚᱱᱟ ᱵᱤᱥᱚᱭ ᱛᱮᱵᱚᱱ ᱪᱚᱨᱪᱟᱭ ᱢᱟ᱾ ᱚᱱᱟᱜᱮ ᱤᱧᱟᱹᱜ ᱟᱸᱥ ᱛᱟᱦᱮᱱᱟ᱾ ᱟᱥᱟᱭᱟᱹᱧ ᱱᱚᱜᱼᱚ ᱱᱚᱣᱟ ᱵᱮᱯᱟᱨᱴᱟᱜ ᱵᱚᱱ ᱵᱩᱡᱷᱟᱹᱣ ᱛᱤᱭᱳᱜ ᱫᱟᱲᱮᱭᱟᱜᱼᱟ᱾ ᱡᱚᱛᱚᱱᱟᱜ ᱜᱮ ᱦᱟᱞᱠᱟ ᱯᱷᱩᱞᱠᱟ ᱵᱷᱟᱵ ᱛᱮᱵᱚᱱ ᱦᱟᱛᱟᱣ ᱞᱮᱠᱷᱟᱱ ᱫᱚ ᱥᱟᱢᱚᱭᱤᱠ ᱵᱷᱟᱵ ᱛᱮ ᱠᱟᱹᱢᱤ ᱜᱟᱱᱚᱜᱼᱟ, ᱢᱮᱱᱠᱷᱟᱱ ᱫᱤᱨᱜᱷᱚ ᱢᱮᱭᱟᱫᱤ ᱠᱤᱱᱛᱩ ᱪᱮᱧᱡᱮᱥ ᱫᱚ ᱵᱟᱝ ᱦᱤᱡᱩᱜ ᱛᱟᱵᱚᱱᱟ᱾ ᱟᱹᱰᱤ ᱱᱟᱯᱟᱭ ᱠᱟᱛᱷᱟ, ᱱᱚᱣᱟ ᱫᱚ ᱟᱹᱰᱤ ᱫᱟᱢᱟᱱ ᱠᱟᱛᱷᱟ ᱡᱟᱦᱟᱸ ᱞᱟᱹᱭ ᱠᱟᱱᱟ᱾ ᱛᱚᱵᱮ ᱟᱱᱟᱝ ᱜᱮ ᱟᱵᱚᱣᱟᱜ ᱥᱚᱢᱟᱡᱽ ᱥᱟᱶᱛᱟ ᱜᱚᱴᱟ ᱯᱟᱦᱴᱟ ᱠᱷᱚᱱᱟᱜ ᱞᱟᱦᱟ ᱜᱟᱱᱚᱜᱼᱟ, ᱟᱨ ᱵᱟᱝᱠᱷᱟᱱ ᱥᱩᱫᱷᱩ ᱢᱤᱫ ᱯᱟᱦᱴᱟ ᱛᱮ ᱠᱟᱹᱢᱤ ᱤᱫᱤ ᱥᱩᱢᱩᱝ ᱛᱮᱫᱚ ᱪᱮᱫ ᱦᱚᱸ ᱵᱟᱝ ᱦᱩᱭᱩᱜᱼᱟ, ᱡᱷᱚᱛᱚ ᱡᱟᱭᱜᱟ ᱨᱮᱜᱮ ᱥᱤᱨᱤᱭᱟᱥ ᱦᱟᱛᱟᱣ ᱦᱩᱭᱩᱜᱼᱟ᱾ ᱟᱹᱰᱤ ᱟᱹᱰᱤ ᱫᱟᱢᱟᱱ ᱠᱟᱛᱷᱟ, ᱟᱹᱰᱤ ᱱᱟᱯᱟᱭ ᱠᱟᱛᱷᱟ᱾ ᱟᱪᱪᱷᱟ, ᱛᱮᱦᱮᱧ ᱱᱚᱜᱼᱚᱭ ᱱᱟᱦᱟᱜ ᱡᱟᱦᱟᱸ WBCS ᱨᱮ ᱠᱳᱣᱟᱞᱤᱯᱷᱟᱭ ᱦᱩᱭ ᱠᱟᱱᱟ, ᱛᱚ ᱡᱚᱵ ᱠᱚᱦᱚᱸ ᱱᱟᱜ ᱟᱹᱰᱤ ᱞᱚᱜᱚᱱ ᱜᱮ ᱡᱚᱭᱮᱱ ᱦᱩᱭᱩᱜᱼᱟ᱾ ᱟᱫᱚ ᱵᱤᱥᱮᱥ ᱠᱟᱛᱮ ᱱᱚᱣᱟ ᱫᱚ ᱥᱯᱮᱥᱟᱞᱤ ᱤᱧ ᱥᱮᱫ ᱛᱮ ᱠᱩᱠᱞᱤᱧ ᱫᱚᱦᱚᱭᱮᱫᱼᱟ, ᱡᱩᱫᱤ ᱱᱚᱣᱟ ᱡᱚᱭᱮᱱ ᱛᱟᱭᱚᱢ ᱱᱮᱰᱮ ᱫᱷᱟᱹᱵᱤᱡ ᱜᱮ ᱦᱚᱨ ᱰᱟᱦᱟᱨ ᱥᱮ ᱱᱤᱭᱟᱹ ᱯᱚᱨᱮ ᱟᱨᱦᱚᱸ ᱦᱟᱱᱛᱮ ᱡᱟᱦᱟᱱᱟᱜ ᱪᱤᱱᱛᱟᱹ ᱨᱮᱱᱟᱜ ᱥᱮ ᱦᱟᱱᱛᱮ ᱪᱮᱛᱟᱱ ᱥᱮᱱ ᱨᱟᱠᱟᱵ ᱨᱮᱱᱟᱜ ᱟᱨ ᱪᱮᱫ ᱰᱟᱦᱟᱨ ᱠᱚ ᱢᱮᱱᱟᱜᱼᱟ ᱥᱮ ᱠᱩᱠᱢᱩ ᱧᱮᱞ ᱜᱟᱱᱚᱜᱼᱟ ᱥᱮ ᱵᱟᱝ, ᱚᱱᱟᱜᱮ ᱵᱟᱨ ᱯᱮ ᱠᱟᱛᱷᱟ ᱜᱟᱞᱚᱪ ᱛᱟᱵᱚᱱ ᱢᱮ᱾ ᱠᱩᱠᱢᱩ ᱞᱮᱠᱟ ᱛᱮᱫᱚ ᱤᱧᱟᱹᱜ ᱢᱮᱱ ᱫᱚ, ᱟᱵᱚ ᱢᱟᱹᱱᱢᱤ ᱫᱚ ᱥᱟᱦᱮᱫ ᱨᱮᱱᱟᱜ ᱵᱷᱳᱨ ᱠᱩᱠᱢᱩ ᱦᱚᱸ ᱢᱮᱱᱟᱜ ᱜᱮᱭᱟ᱾ ᱛᱚ ᱛᱤᱱ ᱵᱷᱳᱨ ᱥᱟᱦᱮᱫ ᱪᱟᱞᱟᱜᱼᱟ, ᱛᱟᱦᱮᱱ ᱜᱮᱭᱟ, ᱩᱱ ᱵᱷᱳᱨ ᱠᱩᱠᱢᱩ ᱦᱚᱸ ᱛᱟᱦᱮᱱ ᱜᱮᱭᱟ᱾ ᱧᱮᱞ ᱦᱩᱭᱩᱜᱼᱟ ᱪᱮᱫ ᱞᱮᱠᱟᱱ ᱥᱤᱪᱩᱭᱮᱥᱚᱱ ᱛᱤᱸᱜᱩᱱ ᱠᱟᱱᱟ᱾ ᱡᱩᱫᱤ ᱚᱯᱥᱚᱱ ᱛᱟᱦᱮᱱᱟ ᱚᱱᱠᱟᱱᱟᱜ, ᱛᱟᱦᱚᱞᱮ ᱚᱱᱟ ᱚᱱᱩᱥᱟᱨ ᱛᱮ ᱵᱟᱹᱭ ᱵᱟᱹᱭ ᱛᱮ ᱚᱱᱟ ᱨᱮᱱᱟᱜ ᱦᱚᱸ ᱪᱤᱱᱛᱟᱹ ᱵᱷᱟᱵᱽᱱᱟ ᱦᱩᱭᱩᱜᱼᱟ᱾ ᱠᱩᱠᱢᱩ ᱧᱮᱞ ᱫᱚ ᱤᱧ ᱫᱩᱧ, ᱢᱟᱱᱮ, ᱵᱟᱹᱧ ᱵᱚᱱᱫᱚᱭ ᱜᱮᱭᱟ, ᱚᱱᱟ ᱫᱚ ᱢᱟᱱᱮ ᱤᱧᱟᱹᱜ ᱱᱤᱡᱮᱨᱟᱜ ᱵᱮᱠᱛᱤᱜᱚᱛᱚ ᱠᱟᱛᱷᱟ ᱠᱟᱱᱟ᱾ ᱦᱮᱸ, ᱩᱱᱤ ᱞᱟᱹᱭ ᱠᱮᱫ ᱠᱟᱛᱷᱟ, ᱛᱤᱱ ᱵᱷᱳᱨ ᱥᱟᱦᱮᱫ ᱢᱮᱱᱟᱜᱼᱟ, ᱩᱱ ᱵᱷᱳᱨ ᱠᱩᱠᱢᱩ ᱛᱟᱦᱮᱱᱟ᱾ ᱮᱵᱟᱨ ᱠᱩᱠᱢᱩ ᱵᱟᱥᱛᱚᱵᱟᱭᱤᱛᱚ ᱞᱟᱹᱜᱤᱫ ᱰᱟᱦᱟᱨ ᱯᱟᱸᱡᱟ ᱩᱰᱩᱠ ᱨᱮᱱᱟᱜ ᱪᱮᱥᱴᱟ ᱦᱩᱭᱩᱜᱼᱟ᱾ ᱫᱚᱢ ᱫᱟᱲᱮ ᱫᱚᱦᱚ ᱦᱩᱭᱩᱜᱼᱟ ᱛᱟᱲᱟᱢ ᱞᱟᱹᱜᱤᱫ ᱛᱮ᱾ ᱟᱹᱰᱤ ᱞᱟᱹᱠᱛᱤ ᱠᱟᱛᱷᱟ ᱠᱟᱱᱟ, ᱟᱹᱰᱤ ᱱᱟᱯᱟᱭ ᱠᱟᱛᱷᱟ᱾ ᱦᱮᱸ᱾ ᱛᱚ ᱥᱟᱹᱨᱤᱜᱮ ᱧᱮᱞ ᱟᱠᱟᱫᱟᱹᱧ, ᱤᱧ ᱟᱭᱢᱟ ᱦᱚᱲ ᱥᱟᱞᱟᱜ ᱤᱧ ᱢᱮᱥᱟ ᱟᱠᱟᱱᱟ, ᱟᱵᱚ ᱥᱮᱬᱟ ᱠᱩᱠᱢᱩ ᱧᱮᱞ ᱨᱮᱱᱟᱜ ᱠᱷᱩᱵ ᱡᱳᱨ ᱞᱟᱹᱠᱛᱤ ᱢᱮᱱᱟᱜᱼᱟ᱾ ᱪᱮᱫᱟᱜ ᱥᱮ ᱠᱩᱠᱢᱩ ᱧᱮᱞ ᱨᱮᱫᱚ ᱠᱟᱹᱭ ᱵᱟᱝ ᱠᱟᱱᱟ᱾ ᱡᱩᱫᱤ ᱤᱧ ᱱᱤᱱ ᱢᱟᱨᱟᱝ ᱠᱩᱠᱢᱩ ᱧᱮᱞ ᱢᱟ, ᱱᱤᱱᱟᱹᱜ ᱜᱟᱱ ᱦᱚᱸ ᱡᱩᱫᱤᱧ ᱥᱮᱴᱮᱨ ᱫᱟᱲᱮᱭᱟᱜᱼᱟ, ᱚᱱᱟᱜᱮ ᱟᱹᱰᱤ ᱢᱟᱨᱟᱝ ᱮᱪᱤᱵᱷᱢᱮᱱᱴ ᱠᱟᱱᱟ᱾ ᱛᱚ ᱟᱭᱢᱟ ᱥᱟᱨᱦᱟᱣ᱾ ᱟᱨ ᱚᱱᱟ ᱥᱟᱶ ᱥᱟᱶᱛᱮ ᱱᱚᱜᱼᱚᱭ ᱡᱟᱦᱟᱸ ᱦᱚᱨ ᱰᱟᱦᱟᱨ ᱢᱟᱜ ᱯᱷᱟᱫᱟ ᱤᱫᱤ ᱥᱮ ᱱᱚᱣᱟ ᱨᱮᱱᱟᱜ ᱜᱟᱞᱚᱪ ᱠᱚ ᱟᱸᱡᱚᱢ ᱠᱟᱛᱮ ᱱᱚᱣᱟ ᱨᱮᱱᱟᱜ ᱚᱨᱥᱚᱝ ᱛᱮ ᱟᱵᱚᱨᱮᱱ ᱟᱨᱦᱚᱸ ᱯᱟᱹᱴᱷᱩᱣᱟᱹ ᱠᱚ ᱞᱟᱦᱟ ᱦᱤᱡᱩᱜ ᱢᱟᱠᱚ ᱟᱨ ᱥᱟᱠᱥᱮᱥᱚᱜ ᱢᱟᱠᱚ, ᱱᱚᱣᱟ ᱜᱮ ᱟᱸᱥ ᱫᱚᱦᱚ ᱦᱩᱭᱩᱜ ᱠᱟᱱᱟ᱾ ᱚᱱᱟ ᱥᱟᱶ ᱥᱟᱶᱛᱮ ᱟᱹᱰᱤ ᱞᱚᱝ ᱴᱟᱭᱤᱢ ᱥᱮ ᱟᱹᱰᱤ ᱜᱷᱟᱹᱲᱤᱡ ᱜᱟᱞᱢᱟᱨᱟᱣ ᱞᱟᱹᱜᱤᱫ ᱛᱮ, ᱪᱮᱫᱟᱜ ᱥᱮ ᱱᱩᱱᱟᱹᱜ ᱫᱤᱱ ᱛᱟᱭᱚᱢ ᱟᱵᱚᱨᱮᱱ ᱚᱰᱤᱭᱮᱱᱥ ᱠᱚ ᱥᱮ ᱡᱟᱦᱟᱸᱭ ᱥᱮᱨᱮᱧ ᱨᱩᱥᱤᱠᱟ ᱠᱚ ᱥᱟᱢᱟᱝ ᱨᱮᱠᱚ ᱧᱟᱢ ᱠᱮᱫ ᱢᱮᱭᱟ, ᱛᱚ ᱩᱱᱠᱩ ᱦᱚᱸ ᱛᱮᱞᱟ ᱠᱚ ᱧᱟᱢ ᱠᱮᱜᱼᱟ᱾ ᱡᱟᱜᱮ ᱟᱹᱰᱤ ᱫᱤᱱ ᱦᱩᱭᱱᱟ, ᱟᱯᱮ ᱠᱚ ᱵᱟᱹᱧ ᱵᱟᱲᱟᱭ ᱦᱚᱪᱚ ᱞᱮᱫ ᱯᱮ ᱛᱟᱦᱮᱸᱫ, ᱛᱚ ᱱᱤᱛᱚᱜ ᱢᱟᱯᱮ ᱵᱟᱲᱟᱭ ᱧᱟᱢ ᱠᱮᱫ ᱜᱮᱭᱟ ᱡᱟᱦᱟᱸ ᱠᱟᱨᱚᱱ ᱛᱮ ᱟᱨᱠᱤ ᱟᱹᱰᱤ ᱫᱤᱱ ᱫᱟᱬᱟᱱ ᱨᱤᱧ ᱛᱟᱦᱮᱸ ᱞᱮᱱᱟ᱾ ᱛᱚ ᱱᱤᱛᱚᱜ ᱫᱚ ᱢᱚᱴᱟᱢᱩᱴᱤ ᱯᱨᱤᱯᱟᱨᱮᱥᱚᱱ ᱠᱚᱨᱮᱱᱟᱜ ᱵᱮᱯᱟᱨ ᱦᱚᱸ ᱵᱟᱹᱪᱩᱜ ᱟᱹᱱᱤᱡ, ᱯᱷᱟᱸᱠᱟ ᱜᱮ ᱦᱤᱱᱟᱹᱧᱟ᱾ ᱦᱚᱭᱛᱳ ᱡᱚᱵ ᱤᱧ ᱡᱚᱭᱮᱱ ᱞᱮᱠᱷᱟᱱ ᱦᱚᱭᱛᱳ ᱱᱟᱜ ᱛᱤᱱᱟᱹᱜ ᱴᱟ ᱟᱨᱦᱚᱸ ᱵᱤᱡᱤᱧ ᱛᱟᱦᱮᱱᱟ᱾ ᱛᱚᱵᱮ ᱟᱯᱮ ᱴᱷᱮᱱ ᱢᱟᱲᱟᱝ ᱨᱮᱜᱮᱧ ᱮᱯᱳᱞᱳᱡᱟᱭᱤᱡᱽ ᱟᱠᱟᱫᱼᱟ, ᱠᱚᱱᱯᱷᱮᱥᱚᱱ ᱟᱠᱟᱫᱟᱹᱧ ᱡᱮ ᱡᱟᱦᱟᱸ ᱟᱯᱮᱭᱟᱜ ᱮᱱᱴᱟᱨᱴᱮᱱ ᱮᱢ ᱨᱮᱱᱟᱜ ᱠᱟᱛᱷᱟ ᱵᱟᱹᱧ ᱮᱢ ᱫᱟᱲᱮ ᱟᱠᱟᱫ ᱯᱮ, ᱚᱱᱟ ᱠᱷᱟᱹᱛᱤᱨ ᱤᱧ ᱟᱹᱰᱤ ᱟᱹᱰᱤ ᱫᱩᱠᱤᱧ ᱟᱹᱭᱠᱟᱹᱣᱮᱫᱼᱟ᱾ ᱟᱥᱚᱜ ᱟᱹᱧ ᱯᱟᱪᱮ ᱡᱟᱦᱟᱸ ᱛᱤᱥᱚᱜ ᱥᱚᱢᱚᱭ ᱠᱚ ᱧᱟᱢ ᱠᱟᱛᱮ ᱢᱤᱫ ᱵᱟᱨ ᱯᱟᱪᱮ ᱟᱯᱮ ᱦᱚᱸ ᱫᱚᱦᱲᱟ ᱠᱟᱛᱮ ᱨᱟᱹᱥᱠᱟᱹᱧ ᱟᱹᱲᱛᱤ ᱫᱟᱲᱮ ᱟᱯᱮᱭᱟ᱾ ᱛᱚ ᱟᱹᱰᱤ ᱥᱟᱨᱦᱟᱣ ᱜᱮ᱾ ᱛᱚ ᱤᱧ ᱯᱟᱦᱴᱟ ᱠᱷᱚᱱᱟᱜ ᱥᱟᱶᱛᱮ ᱥᱟᱱᱟᱢ ᱦᱚᱲ ᱠᱚ ᱯᱟᱦᱴᱟ ᱠᱷᱚᱱᱟᱜ ᱜᱤᱧ ᱞᱟᱹᱭᱟ, ᱡᱟᱛᱮ ᱟᱢᱟᱜ ᱠᱟᱹᱢᱤ ᱦᱚᱨᱟ ᱥᱟᱨ ᱠᱚᱜ, ᱥᱟᱹᱜᱩᱱ ᱠᱚᱜ, ᱛᱟᱲᱟᱢ ᱰᱟᱦᱟᱨ ᱱᱟᱯᱟᱭ ᱠᱚᱜ ᱢᱟ, ᱟᱨ ᱡᱟᱦᱟᱸ ᱡᱟᱦᱟᱸ ᱟᱢ ᱴᱷᱮᱱ ᱨᱮᱥᱯᱚᱱᱥᱤᱵᱤᱞᱤᱴᱤ ᱠᱟᱹᱢᱤ ᱦᱚᱨᱟ ᱦᱤᱡᱩᱜ ᱠᱟᱱᱟ, ᱚᱱᱟ ᱠᱚ ᱡᱟᱛᱮ ᱟᱹᱰᱤ ᱥᱩᱜᱩᱲ ᱛᱮᱜᱮ ᱛᱚᱨᱟᱣ ᱤᱫᱤ ᱫᱟᱲᱮᱭᱟᱜ ᱢᱟᱢ, ᱟᱨ ᱥᱟᱶᱛᱮ ᱱᱚᱝᱠᱟ ᱜᱮ ᱞᱟᱦᱟ ᱥᱮᱱ ᱪᱟᱞᱟᱣ ᱫᱟᱲᱮ ᱞᱟᱹᱜᱤᱫ ᱦᱚᱸ ᱦᱚᱨ ᱰᱟᱦᱟᱨ ᱠᱷᱩᱞᱟᱹᱜ ᱢᱟ, ᱪᱟᱸᱫᱚ ᱵᱚᱸᱜᱟ ᱴᱷᱮᱱ ᱟᱸᱥ ᱛᱟᱦᱮᱱ ᱠᱟᱱᱟ᱾ ᱢᱟ ᱮᱱᱠᱷᱟᱱ ᱵᱟᱹᱭ ᱵᱟᱹᱭ ᱛᱮ ᱛᱟᱲᱟᱢ ᱰᱟᱦᱟᱨ ᱵᱚᱱ ᱠᱷᱟᱴᱚ ᱤᱫᱤᱭᱟ, ᱟᱫᱚ ᱱᱚᱣᱟ ᱯᱨᱳᱜᱨᱟᱢ ᱵᱚᱱ ᱢᱩᱪᱟᱹᱫ ᱤᱫᱤᱭᱟ᱾ ᱛᱚ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ᱾